ᱜᱟᱞᱢᱟᱨᱟᱣ ᱟᱵᱚᱱ ᱱᱚᱣᱟ ᱴᱤᱵᱤ ᱢᱟᱦᱟ ᱵᱟᱵᱚᱛ ᱛᱮ᱾ ᱛᱮᱦᱮᱧ ᱞᱮᱠᱟᱱ ᱫᱤᱱ ᱨᱮ ᱡᱩᱫᱤ ᱧᱮᱞ ᱦᱩᱭᱩᱜᱚᱜᱼᱟ, ᱱᱚᱣᱟ ᱴᱤᱵᱤ ᱡᱟᱦᱟᱸ ᱠᱟᱱᱟ, ᱱᱚᱣᱟ ᱱᱩᱱᱟᱹᱜ ᱢᱤᱫᱴᱟᱝ ᱵᱚᱛᱚᱨᱟᱱ ᱟᱡᱟᱨ ᱠᱟᱱᱟ, ᱚᱱᱟ ᱠᱷᱟᱹᱛᱤᱨ ᱛᱮ ᱟᱹᱰᱤ ᱢᱟᱲᱟᱝ ᱠᱷᱚᱱᱟᱜ ᱜᱮ ᱣᱟᱨᱞᱰ ᱦᱮᱞᱛᱷ ᱚᱨᱜᱟᱱᱟᱭᱡᱮᱥᱚᱱ ᱱᱚᱣᱟ ᱪᱤᱠᱟᱹ ᱞᱮᱠᱟᱨᱮ ᱪᱟᱵᱟᱭ ᱦᱩᱭᱩᱜᱼᱟ ᱫᱤᱥᱚᱢ ᱠᱷᱚᱱ, ᱚᱱᱟ ᱨᱮᱱᱟᱜ ᱠᱩᱨᱩᱢᱩᱴᱩ ᱨᱮ ᱪᱷᱩᱴᱟᱹᱣ ᱟᱠᱟᱱᱟᱭ᱾ ᱟᱨ ᱚᱱᱟ ᱵᱟᱵᱚᱛ ᱛᱮᱜᱮ ᱡᱟᱣ ᱥᱮᱨᱢᱟ ᱜᱮ ᱛᱮᱦᱮᱧ ᱞᱮᱠᱟᱱ ᱫᱤᱱ ᱨᱮ ᱢᱟᱱᱟᱣ ᱵᱟᱛᱟᱣ ᱦᱤᱡᱩᱜ ᱠᱟᱱᱟ᱾ ᱢᱮᱱᱠᱷᱟᱱ ᱵᱟᱰᱟᱭ ᱨᱮᱱᱟᱜ ᱢᱮᱱᱟᱜ ᱟᱠᱟᱫᱟ ᱡᱮ ᱪᱮᱫᱟᱜ ᱱᱚᱣᱟ ᱢᱟᱦᱟ ᱟᱵᱚ ᱣᱟᱨᱞᱰ ᱴᱤᱵᱤ ᱰᱮ ᱢᱮᱱᱛᱮ ᱵᱚᱱ ᱢᱟᱱᱟᱣ ᱵᱟᱛᱟᱣᱟ, ᱚᱱᱟ ᱵᱟᱰᱟᱭ ᱦᱚᱸ ᱞᱟᱹᱠᱛᱤ ᱠᱟᱱᱟ᱾ ᱧᱮᱞ ᱞᱮᱜᱮ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ᱾ ᱛᱮᱦᱮᱧ ᱫᱚ ᱣᱟᱨᱞᱰ ᱴᱤᱵᱤ ᱰᱮ ᱠᱟᱱᱟ᱾ ᱱᱮᱥᱟᱜ ᱱᱚᱣᱟ ᱣᱟᱨᱞᱰ ᱴᱤᱵᱤ ᱰᱮ ᱨᱮᱱᱟᱜ ᱛᱷᱤᱢ ᱫᱚ ᱦᱩᱭᱩᱜ ᱠᱟᱱᱟ Invest to End TB, Save Lives, ᱢᱮᱱᱫᱚ ᱴᱤᱵᱤ ᱢᱩᱪᱟᱹᱫ ᱞᱟᱹᱜᱤᱫ ᱛᱮ ᱤᱱᱵᱷᱮᱥᱴ ᱟᱨ ᱡᱤᱣᱤ ᱵᱟᱧᱪᱟᱣ᱾ ᱵᱤᱪᱷᱱᱟᱹᱣ ᱥᱟᱺᱦᱤᱡ ᱢᱮᱱ ᱞᱮᱠᱷᱟᱱ, ᱴᱤᱵᱤ ᱢᱩᱪᱟᱹᱫ ᱞᱟᱹᱜᱤᱫ ᱛᱮ ᱡᱮᱜᱮᱛᱟᱹᱨᱤ ᱟᱹᱜᱩᱣᱟᱹᱱ ᱠᱚ ᱡᱟᱦᱟᱸ ᱡᱚᱥ ᱠᱚ ᱩᱫᱩᱜ ᱥᱚᱫᱚᱨ ᱟᱠᱟᱫᱟ, ᱚᱱᱟ ᱯᱩᱨᱟᱹᱣ ᱠᱟᱜ᱾ देश के यशस्वी प्रधानमंत्री के मार्गदर्शन में आगामी 2025 तक विश्व में टीबी मुक्त अभियान चलाने का जो निश्चय, एक प्रतिबद्धता के साथ पूरा करने का लक्ष्य को लेकर भारत सरकार ने कार्य प्रारंभ किया है और इसी कड़ी में भारत सरकार का जनजातीय मंत्रालय स्वास्थ्य मंत्रालय के साथ मिलकर टीबी पूर्ण रूप से समाप्त हो, जनजातीय क्षेत्रों में टीबी के ऐसे जितने भी मामले आए, उसका जड़ से उन्मूलन हो, इसी कार्य को गति देने के लिए एक समझौता ट्राइबल अफेयर्स मिनिस्ट्री और हेल्थ मिनिस्ट्री ने पिछले दिनों किया है। इस संकल्प के साथ टीबी हारेगा, देश जीतेगा। ᱵᱟᱰᱟᱭ ᱠᱟᱜ ᱞᱟᱹᱠ ᱠᱟᱱᱟ, ᱛᱮᱦᱮᱧ ᱫᱚ ᱚᱱᱟ ᱢᱟᱦᱟ ᱠᱟᱱᱟ, ᱡᱟᱦᱟᱸ ᱚᱠᱛᱚ ᱰᱟᱠᱛᱟᱨ ᱨᱚᱵᱟᱨᱴ ᱠᱳᱪ ᱱᱚᱣᱟ ᱴᱤᱵᱤ ᱯᱟᱥᱱᱟᱣ ᱨᱮᱱ ᱵᱮᱠᱴᱮᱨᱤᱭᱟ ᱯᱟᱸᱡᱟ ᱧᱟᱢ ᱨᱮᱱᱟᱜ ᱠᱟᱛᱷᱟᱭ ᱩᱪᱷᱟᱹᱱ ᱥᱚᱫᱚᱨ ᱞᱮᱫᱟ᱾ 1982 ᱥᱟᱹᱦᱤᱛ ᱨᱮᱱᱟᱜ ᱱᱚᱣᱟ ᱟᱵᱤᱥᱠᱟᱨ ᱩᱱᱩᱭᱦᱟᱹᱨ ᱛᱮᱜᱮ ᱡᱮᱜᱮᱛ ᱡᱟᱠᱟᱛ ᱨᱮ ᱛᱤᱦᱤᱧᱟᱜ ᱫᱤᱱ ᱫᱚ ᱴᱤᱵᱤ ᱰᱮ ᱢᱮᱱᱛᱮ ᱠᱚ ᱢᱟᱱᱟᱣ ᱵᱟᱛᱟᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱮᱱᱛᱮᱠᱷᱟᱱ ᱟᱵᱚ ᱵᱚᱱ ᱵᱟᱰᱟᱭ ᱠᱮᱫ ᱜᱮᱭᱟ, ᱰᱚᱠᱴᱚᱨ ᱨᱚᱵᱟᱨᱴ ᱠᱳᱪ, ᱡᱟᱦᱟᱸᱭ ᱫᱚ ᱱᱩᱭ ᱵᱮᱠᱴᱮᱨᱤᱭᱟᱭ ᱯᱟᱸᱡᱟ ᱧᱟᱢ ᱨᱮᱱᱟᱜ ᱠᱟᱛᱷᱟᱭ ᱩᱪᱷᱟᱹᱱ ᱞᱮᱫᱟ ᱛᱤᱦᱤᱧ ᱞᱮᱠᱟᱱ ᱫᱤᱱ ᱨᱮ, ᱟᱨ ᱚᱱᱟ ᱠᱷᱟᱹᱛᱤᱨ ᱛᱮᱜᱮ ᱛᱤᱦᱤᱧ ᱞᱮᱠᱟᱱ ᱫᱤᱱ ᱫᱚ ᱱᱚᱣᱟ ᱴᱤᱵᱤ ᱰᱮ ᱢᱮᱱᱛᱮ ᱢᱟᱱᱟᱣ ᱵᱟᱛᱟᱜ ᱠᱟᱱᱟ᱾ ᱟᱵᱚ ᱵᱚᱱ ᱜᱟᱞᱢᱟᱨᱟᱣᱟ, ᱚᱠᱛᱚ ᱵᱟᱵᱚᱱ ᱯᱚᱞᱚᱢᱟ, ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱰᱚᱠᱴᱚᱨ ᱥᱚᱯᱚᱱ ᱥᱚᱨᱮᱱ ᱟᱨ ᱢᱮᱱᱟᱭ ᱠᱟᱫᱮᱭᱟ ᱰᱚᱠᱴᱚᱨ ᱥᱚᱠᱛᱤᱯᱚᱫᱚ ᱢᱟᱱᱰᱤ, ᱡᱟᱦᱟᱸᱭ ᱫᱚ DTO, ᱢᱮᱱᱫᱚ ᱰᱤᱥᱴᱨᱤᱠᱴ ᱴᱤᱭᱩᱵᱟᱨᱠᱩᱞᱳᱥᱤᱥ ᱚᱯᱷᱤᱥᱟᱨ, ᱯᱚᱥᱪᱤᱢ ᱢᱮᱫᱽᱱᱤᱯᱩᱨ ᱠᱷᱚᱱ ᱢᱮᱱᱟᱭ ᱠᱟᱫᱮᱭᱟ᱾ ᱨᱚᱯᱚᱲᱟᱵᱚᱱ ᱵᱟᱱᱟᱨ ᱜᱚᱢᱠᱮ, ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱛᱤᱦᱤᱧ ᱞᱮᱠᱟᱱ ᱫᱤᱱ ᱨᱮ ᱱᱚᱣᱟ ᱴᱤᱵᱤ ᱵᱟᱵᱚᱫ ᱛᱮ ᱟᱭᱢᱟ ᱠᱤᱪᱷᱩ ᱵᱟᱰᱟᱭ ᱨᱮᱱᱟᱜ ᱢᱮᱱᱟᱜ ᱟᱠᱟᱫᱟ᱾ ᱮᱱᱛᱮᱠᱷᱟᱱ ᱚᱠᱛᱚ ᱵᱟᱝ ᱯᱟᱞᱚᱢ ᱠᱟᱛᱮ ᱯᱳᱭᱞᱳ ᱨᱮᱜᱮ ᱤᱧ ᱥᱚᱯᱚᱱ ᱜᱚᱢᱠᱮ ᱴᱷᱮᱱᱤᱧ ᱪᱟᱞᱟᱜᱼᱟ᱾ ᱥᱚᱯᱚᱱ ᱜᱚᱢᱠᱮ, ᱪᱮᱫ ᱠᱟᱱᱟ ᱴᱤᱵᱤ? ᱪᱤᱠᱟᱹᱛᱮ, ᱪᱮᱫ ᱠᱷᱟᱹᱛᱤᱨ ᱦᱩᱭᱩᱜ ᱠᱟᱱᱟ ᱱᱚᱣᱟ ᱴᱤᱵᱤ? ᱚᱱᱟ ᱵᱟᱵᱚᱫ ᱛᱮ ᱱᱟᱥᱮᱱᱟᱜ ᱞᱟᱹᱭ ᱥᱚᱫᱚᱨ ᱛᱟᱵᱚᱱ ᱢᱮ᱾ ᱴᱤᱵᱤ ᱫᱚ ᱢᱤᱫᱴᱮᱱ ᱟᱡᱟᱨ ᱠᱟᱱ ᱜᱮᱭᱟ᱾ ᱡᱟᱦᱟᱸ ᱞᱮᱠᱟᱱ ᱟᱡᱟᱨ, ᱮᱴᱟᱜ ᱟᱡᱟᱨ ᱠᱚ ᱞᱮᱠᱟᱱ, ᱱᱚᱣᱟ ᱦᱚᱸ ᱢᱤᱫᱴᱮᱱ ᱟᱡᱟᱨ ᱠᱟᱱᱟ᱾ ᱱᱚᱣᱟ ᱫᱚ ᱵᱮᱠᱴᱮᱨᱤᱭᱟ ᱜᱷᱚᱴᱤᱛᱚ, ᱢᱟᱱᱮ ᱢᱤᱫᱴᱮᱱ ᱡᱤᱵᱟᱱᱩ, ᱢᱟᱱᱮ ᱠᱟᱹᱴᱤᱡ ᱢᱟᱨᱟᱝ ᱡᱤᱵᱟᱱᱩ ᱡᱟᱦᱟᱸ ᱵᱟᱝ ᱧᱮᱞᱚᱜᱚᱜᱼᱟ ᱠᱷᱟᱹᱞᱤ ᱢᱮᱫ ᱛᱮ, ᱚᱱᱩᱵᱤᱠᱠᱷᱚᱱ ᱡᱚᱱᱛᱨᱚ ᱪᱷᱟᱲᱟ ᱵᱟᱝ ᱧᱮᱞᱚᱜᱚᱜᱼᱟ, ᱚᱱᱟ ᱜᱮ ᱦᱩᱭᱩᱜ ᱠᱟᱱᱟ ᱵᱮᱠᱴᱮᱨᱤᱭᱟ, ᱢᱟᱭᱠᱳᱵᱮᱠᱴᱮᱨᱤᱭᱟᱢ ᱴᱤᱭᱩᱵᱟᱨᱠᱩᱞᱳᱥᱤᱥ, ᱡᱟᱦᱟᱸᱭ ᱠᱚᱪ ᱥᱟᱦᱮᱵᱮ 1882 ᱥᱟᱞ ᱨᱮ ᱧᱟᱢ ᱩᱰᱩᱠ ᱞᱮᱜᱼᱟ᱾ ᱚᱱᱟ ᱠᱷᱟᱹᱛᱤᱨ ᱜᱮ ᱛᱮᱦᱮᱧ ᱱᱚᱣᱟ 24 ᱢᱟᱨᱪ ᱵᱚᱱ ᱯᱟᱞᱚᱱᱮᱜᱼᱟ᱾ ᱮᱵᱚᱝ ᱱᱩᱭ ᱜᱮ ᱱᱚᱣᱟ ᱫᱚ ᱟᱡᱟᱨᱮ ᱥᱨᱤᱥᱴᱤᱭᱟ᱾ ᱟᱨ ᱱᱚᱣᱟ ᱟᱡᱟᱨ ᱫᱚ ᱦᱚᱭ ᱛᱮᱦᱚᱸ, ᱠᱷᱳᱜ ᱥᱟᱞᱟᱜ ᱛᱮ ᱦᱚᱭ ᱛᱮᱦᱚᱸ ᱢᱮᱥᱟᱜᱼᱟ, ᱚᱱᱠᱟ ᱠᱟᱛᱮ ᱜᱮ ᱪᱷᱟᱨᱟᱜᱼᱟ᱾ ᱮᱸᱰᱮᱠᱷᱟᱱ ᱞᱟᱹᱭ ᱜᱟᱱᱚᱜᱼᱟ ᱡᱮ ᱱᱚᱣᱟ ᱟᱹᱰᱤ ᱵᱚᱛᱚᱨᱟᱱᱟᱜ ᱢᱤᱫᱴᱟᱝ ᱟᱡᱟᱨ ᱠᱟᱱᱟ᱾ ᱠᱳᱵᱷᱤᱰ-19 ᱟᱨ ᱱᱚᱣᱟ ᱴᱤᱵᱤ ᱡᱩᱫᱤ ᱛᱩᱞᱟᱹ ᱡᱚᱠᱷᱟᱭ ᱦᱩᱭᱩᱜᱼᱟ, ᱚᱠᱟᱴᱟᱜ ᱟᱡᱟᱨ ᱛᱟᱦᱚᱞᱮ ᱡᱟᱹᱥᱛᱤ ᱵᱚᱛᱚᱨᱟᱱᱟᱜ ᱞᱮᱠᱟ ᱢᱚᱱᱮ ᱦᱩᱭᱩᱜᱚᱜᱼᱟ, ᱥᱚᱯᱚᱱ ᱜᱚᱢᱠᱮ? ᱠᱳᱵᱷᱤᱰ ᱫᱚ ᱡᱚᱠᱷᱚᱱ ᱦᱮᱡ ᱞᱮᱱᱟ, ᱱᱟᱣᱟ ᱡᱟᱦᱟᱸ ᱡᱤᱱᱤᱥ ᱜᱮ ᱵᱚᱛᱚᱨᱟᱱ ᱠᱟᱱᱟ, ᱡᱟᱦᱟᱸ ᱵᱟᱵᱚᱱ ᱵᱟᱲᱟᱭᱟ ᱚᱱᱟ ᱜᱮ ᱵᱚᱛᱚᱨᱟᱱ ᱠᱟᱱᱟ᱾ ᱢᱮᱱᱠᱷᱟᱱ ᱱᱚᱣᱟ ᱴᱤᱵᱤ ᱫᱚ ᱚᱱᱟ ᱠᱷᱚᱱᱟᱜ ᱦᱚᱸ ᱠᱚᱢ ᱵᱚᱛᱚᱨᱟᱱ ᱫᱚ ᱵᱟᱝ ᱠᱟᱱᱟ᱾ ᱠᱟᱨᱚᱱ ᱱᱚᱣᱟ ᱫᱚ ᱥᱚᱢᱚᱭ ᱢᱚᱛᱚ ᱵᱟᱝ ᱪᱤᱠᱤᱛᱥᱟ ᱦᱚᱪᱚ ᱞᱮᱱᱠᱷᱟᱱ ᱜᱚᱡ ᱦᱚᱸᱠᱚ ᱜᱩᱡᱩᱜ ᱠᱟᱱᱟ᱾ ᱱᱚᱣᱟ ᱥᱚᱢᱚᱭ ᱢᱚᱛᱚ ᱡᱩᱫᱤ ᱴᱷᱤᱠ ᱢᱚᱛᱚ ᱪᱤᱠᱤᱛᱥᱟ ᱵᱟᱵᱚᱱ ᱦᱟᱛᱟᱣᱟ, ᱪᱤᱠᱤᱛᱥᱟ ᱵᱟᱵᱚᱱ ᱯᱩᱨᱟᱹᱣᱟ, ᱛᱟᱦᱚᱞᱮ ᱨᱮᱡᱤᱥᱴᱮᱱᱥ ᱴᱤᱵᱤ, ᱡᱟᱦᱟᱸ ᱟᱨᱚ ᱢᱟᱨᱟᱛᱛᱚᱠ ᱠᱟᱱᱟ, ᱚᱱᱟ ᱴᱤᱵᱤ ᱛᱮᱠᱚ ᱥᱟᱨᱟᱣ ᱛᱮ ᱥᱚᱢᱚᱭ ᱞᱟᱜᱟᱜ ᱠᱟᱱᱟ᱾ ᱢᱮᱱᱠᱷᱟᱱ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱵᱤᱜᱽᱜᱟᱱᱤ ᱠᱚ ᱡᱟᱦᱟᱸ ᱠᱚ ᱛᱮᱭᱟᱨ ᱟᱠᱟᱫᱼᱟ, ᱡᱷᱚᱛᱚ ᱨᱮᱱᱟᱜ ᱜᱮ ᱨᱟᱱ ᱢᱮᱱᱟᱜᱼᱟ, ᱢᱩᱨᱜᱟᱹᱱ ᱢᱮᱱᱟᱜᱼᱟ, ᱟᱨ ᱡᱷᱚᱛᱚ ᱜᱮ ᱥᱚᱢᱚᱭ ᱢᱚᱛᱚ ᱪᱤᱠᱤᱛᱥᱟ ᱦᱩᱭ ᱞᱮᱱᱠᱷᱟᱱ ᱫᱚ ᱮᱠᱮᱵᱟᱨᱮ ᱛᱮᱜᱮ ᱵᱚᱱ ᱵᱷᱟᱜᱮ ᱩᱛᱟᱹᱨᱚᱜᱼᱟ᱾ ᱚᱱᱟ ᱠᱷᱟᱹᱛᱤᱨ ᱫᱚ ᱱᱤᱭᱟᱹ ᱚᱠᱛᱚ ᱫᱚ ᱠᱳᱵᱷᱤᱰ ᱠᱷᱚᱱᱟᱜ ᱫᱚ ᱠᱚᱢ ᱵᱚᱛᱚᱨᱟᱱ ᱜᱮᱵᱚᱱ ᱢᱚᱱᱮᱭᱟ, ᱠᱟᱨᱚᱱ ᱠᱳᱵᱷᱤᱰ ᱫᱚ ᱵᱮᱥᱤ ᱵᱟᱵᱚᱱ ᱵᱟᱲᱟᱭᱟ, ᱱᱚᱣᱟ ᱫᱚ ᱟᱹᱰᱤ ᱠᱤᱪᱷᱩ ᱵᱚᱱ ᱵᱟᱲᱟᱭ ᱠᱟᱜᱼᱟ ᱟᱨ ᱟᱹᱰᱤ ᱠᱤᱪᱷᱩ ᱵᱮᱵᱚᱥᱛᱷᱟ ᱵᱚᱱ ᱦᱟᱛᱟᱣ ᱫᱟᱲᱮᱭᱟᱜᱼᱟ᱾ ᱮᱠᱟᱞ, ᱮᱱᱛᱮ ᱠᱷᱟᱱ ᱠᱳᱵᱷᱤᱰ ᱟᱡᱟᱨ ᱠᱷᱚᱱ ᱚᱠᱟ ᱴᱷᱮᱱ ᱛᱮᱦᱚᱸ ᱵᱟᱝ ᱠᱚᱢᱟ ᱱᱚᱣᱟ ᱴᱤᱵᱤ ᱟᱡᱟᱨ᱾ ᱱᱚᱰᱮ ᱠᱷᱚᱱ ᱵᱟᱧᱪᱟᱜ ᱞᱟᱹᱜᱤᱫ ᱛᱮᱜᱮ ᱫᱤᱥᱚᱢ ᱨᱮᱱ ᱢᱟᱨᱟᱝ ᱢᱟᱨᱟᱝ ᱟᱹᱜᱩᱣᱟᱹᱱ ᱠᱚᱠᱚ ᱠᱷᱚᱡᱽ ᱠᱟᱱᱟ ᱫᱤᱥᱚᱢ ᱠᱷᱚᱱ ᱯᱩᱨᱟᱹ ᱪᱟᱵᱟ ᱩᱛᱟᱹᱨ ᱠᱟᱜ ᱨᱮᱱᱟᱜ ᱠᱟᱛᱷᱟ, ᱴᱤᱵᱤ ᱟᱡᱟᱨ ᱪᱟᱵᱟ ᱩᱛᱟᱹᱨᱚᱜ ᱢᱟ᱾ ᱚᱱᱟ ᱞᱮᱠᱟ ᱨᱮᱜᱮ ᱱᱤᱭᱟᱹ ᱵᱟᱨᱟᱜ ᱡᱟᱦᱟᱸ ᱡᱚᱥ ᱠᱟᱱᱟ, ᱱᱤᱭᱟᱹ ᱵᱟᱨᱟᱜ ᱡᱟᱦᱟᱸ ᱛᱷᱤᱢ ᱠᱟᱱᱟ, ᱢᱮᱱᱫᱚ Invest to End TB, Save Lives, ᱱᱤᱭᱟᱹ ᱵᱟᱨ ᱡᱟᱦᱟᱸ 2022 ᱴᱤᱵᱤ ᱨᱮᱱᱟᱜ ᱛᱷᱤᱢ ᱞᱮᱠᱟᱛᱮ ᱫᱚᱦᱚ ᱟᱠᱟᱱᱟ᱾ ᱤᱧ ᱪᱟᱞᱟᱜ ᱟᱹᱧ, ᱟᱵᱚ ᱥᱟᱞᱟᱜ ᱢᱮᱱᱟᱭ ᱠᱟᱫᱮᱭᱟ DTO ᱜᱚᱢᱠᱮ᱾ ᱜᱚᱢᱠᱮ, ᱦᱚᱸᱜᱼᱚᱭ ᱡᱮ ᱴᱤᱵᱤ ᱟᱡᱟᱨ ᱠᱟᱱᱟ, ᱱᱚᱣᱟ ᱨᱮᱱᱟᱜ ᱩᱨᱜᱟᱹᱱ ᱠᱚᱫᱚ ᱪᱮᱫ ᱪᱮᱫ ᱠᱟᱱᱟ? ᱱᱚᱣᱟ ᱨᱮᱱᱟᱜ ᱵᱳᱭᱥᱤᱥᱴᱚ ᱪᱮᱫ ᱠᱟᱱᱟ? ᱪᱤᱠᱟᱹ ᱞᱮᱠᱟᱨᱮ ᱵᱩᱡᱩᱜᱚᱜᱼᱟ? ᱪᱮᱫ ᱥᱤᱢᱴᱚᱢᱥ ᱧᱮᱞ ᱠᱟᱛᱮ ᱵᱩᱡᱩᱜᱚᱜᱼᱟ ᱡᱮ ᱢᱤᱫᱴᱟᱝ ᱦᱚᱲ ᱴᱤᱵᱤ ᱟᱡᱟᱨ ᱨᱮ ᱧᱩᱨ ᱟᱠᱟᱱᱟᱭ ᱢᱮᱱᱛᱮ? ᱦᱮᱸ, ᱟᱹᱰᱤ ᱱᱟᱯᱟᱭ ᱠᱩᱠᱞᱤ᱾ ᱟᱫᱚ ᱱᱚᱣᱟ ᱟᱹᱰᱤ ᱜᱮ ᱟᱵᱚ ᱫᱚ ᱵᱟᱲᱟᱭ ᱞᱟᱹᱠᱛᱤ ᱠᱟᱱ ᱛᱟᱵᱚᱱᱟ᱾ ᱪᱮᱫ ᱞᱮᱠᱟ, ᱢᱟᱱᱮ ᱡᱮ ᱠᱳᱱᱳ ᱨᱳᱜᱽ ᱨᱮᱱᱟᱜ ᱜᱮ ᱟᱨ ᱡᱮ ᱠᱳᱱᱳ ᱟᱡᱟᱨ ᱨᱮᱱᱟᱜ ᱜᱮ ᱱᱤᱨᱫᱤᱥᱴᱚ ᱢᱤᱫᱴᱟᱝ ᱥᱤᱢᱴᱚᱢ ᱥᱮ ᱞᱚᱠᱠᱷᱚᱱ ᱵᱚᱱ ᱞᱟᱹᱭ ᱮᱫᱟ, ᱚᱱᱟ ᱠᱚ ᱢᱮᱱᱟᱜᱼᱟ᱾ ᱟᱨ ᱡᱚᱠᱠᱷᱟ ᱥᱮ ᱡᱟᱦᱟᱸ ᱴᱤᱵᱤ ᱨᱳᱜᱽ ᱥᱮ ᱚᱱᱟ ᱠᱷᱩ ᱟᱡᱟᱨ ᱵᱚᱱ ᱢᱮᱱ ᱮᱫᱟ, ᱱᱚᱣᱟ ᱨᱮᱱᱟᱜ ᱦᱚᱸ ᱱᱤᱨᱫᱤᱥᱴᱚ ᱢᱤᱫᱴᱟᱝ ᱞᱚᱠᱠᱷᱚᱱ ᱢᱮᱱᱟᱜᱼᱟ, ᱡᱟᱦᱟᱸ ᱫᱚ ᱢᱟᱱᱮ ᱟᱥᱚᱞ ᱨᱳᱜᱽ ᱦᱩᱭᱩᱜ ᱢᱟᱲᱟᱝ ᱟᱵᱚ ᱯᱩᱨᱵᱟᱵᱷᱟᱥ ᱮ ᱮᱢᱟ ᱵᱚᱱᱟ ᱡᱮ ᱦᱮᱸ, ᱱᱚᱣᱟ ᱫᱚ ᱴᱤᱵᱤ ᱥᱮ ᱠᱷᱩ ᱟᱡᱟᱨ ᱦᱩᱭ ᱫᱟᱲᱮᱭᱟᱜᱼᱟ᱾ ᱡᱮᱞᱮᱠᱟ ᱱᱚᱣᱟ ᱫᱚ ᱯᱮ ᱨᱚᱠᱚᱢ ᱠᱟᱛᱷᱟ ᱢᱮᱱ ᱜᱟᱱᱚᱜᱼᱟ᱾ ᱯᱳᱭᱞᱳ ᱨᱮᱫᱚ ᱦᱩᱭᱩᱜ ᱠᱟᱱᱟ ᱠᱷᱩᱜ, 2 ᱥᱚᱯᱛᱟᱦᱚ ᱞᱮᱠᱟ ᱠᱷᱩᱜ, ᱠᱤᱝᱵᱟ ᱚᱱᱟ ᱠᱷᱚᱱ ᱵᱟᱹᱲᱛᱤ ᱫᱚ ᱦᱮᱸ ᱠᱟᱱ ᱜᱮᱭᱟ, ᱢᱤᱱᱤᱢᱟᱢ 2 ᱥᱚᱯᱛᱟᱦᱚ ᱠᱷᱩᱜ, ᱟᱨ ᱚᱱᱟ ᱥᱟᱶᱛᱮ ᱨᱩᱣᱟᱹ, ᱵᱮᱥᱤᱨ ᱵᱷᱟᱜᱽ ᱥᱚᱢᱚᱭ ᱚᱱᱟ ᱫᱚ ᱧᱤᱫᱟᱹ ᱥᱚᱢᱚᱭ ᱨᱩᱣᱟᱹ, ᱚᱱᱟ ᱥᱟᱶᱛᱮ ᱩᱫᱽᱜᱟᱹᱨ ᱟᱨ ᱳᱡᱚᱱ ᱠᱚᱢᱚᱜᱼᱟ᱾ ᱟᱫᱚ ᱳᱡᱚᱱ ᱠᱚᱢᱚᱱ, ᱳᱡᱚᱱ ᱫᱚ ᱪᱤᱠᱟᱹᱛᱮ ᱠᱚᱢ ᱵᱚᱱ ᱵᱩᱡᱟ? ᱚᱱᱟ ᱫᱚ ᱡᱟᱦᱟᱸ ᱡᱟᱢᱟ ᱠᱚ ᱵᱟ ᱦᱚᱨᱚᱜ ᱠᱚᱵᱚᱱ ᱦᱚᱨᱚᱜᱟ, ᱚᱱᱟ ᱠᱚ ᱡᱩᱫᱤ ᱞᱩᱡᱽ ᱵᱟ ᱵᱩᱡᱩᱜᱼᱟ, ᱛᱟᱦᱚᱞᱮ ᱠᱷᱟᱱ ᱵᱩᱡᱽ ᱫᱟ ᱡᱮ ᱱᱚᱣᱟ ᱫᱚ ᱳᱡᱚᱱ ᱠᱚᱢᱚᱜ ᱠᱟᱱᱟ᱾ ᱛᱟᱦᱚᱞᱮ ᱢᱮᱱᱞᱤ ᱦᱩᱭᱩᱜ ᱠᱟᱱᱟ ᱠᱷᱩᱜ, ᱚᱱᱟ ᱥᱟᱶᱛᱮ ᱨᱩᱣᱟᱹ, ᱳᱡᱚᱱ ᱠᱚᱢ, ᱟᱨ ᱱᱚᱣᱟ ᱜᱮ ᱯᱳᱭᱞᱳ ᱨᱮ ᱟᱵᱚ ᱫᱚᱵᱚᱱ, ᱱᱚᱣᱟ ᱠᱚ ᱛᱟᱦᱮᱱ ᱠᱷᱟᱱ ᱵᱚᱱ ᱢᱮᱱᱟ ᱡᱮ ᱱᱚᱣᱟ ᱫᱚ ᱦᱮᱸ, ᱠᱷᱩᱜ ᱟᱡᱟᱨ ᱥᱮ ᱴᱤᱵᱤ ᱦᱟᱸᱜ ᱦᱩᱭᱩᱜ ᱠᱟᱱᱟ᱾ ᱟᱫᱚ ᱯᱚᱨᱚᱵᱚᱨᱛᱤ ᱠᱟᱞᱮ ᱚᱱᱟ ᱫᱚ ᱠᱚᱱᱯᱷᱟᱨᱢ ᱞᱟᱹᱜᱤᱫ ᱛᱮ ᱟᱨᱚ ᱠᱤᱪᱷᱩ ᱯᱚᱨᱤᱠᱠᱷᱟ ᱱᱤᱨᱤᱠᱠᱷᱟ ᱦᱮᱱᱟᱜᱼᱟ, ᱟᱨᱚ ᱰᱟᱠᱛᱟᱨ ᱵᱟᱹᱵᱩ ᱠᱚ ᱚᱱᱟ ᱠᱚᱫᱚ ᱠᱚ ᱯᱚᱨᱤᱠᱠᱷᱟᱭᱟᱠᱚ᱾ ᱟᱫᱚ ᱟᱵᱚ ᱠᱚᱫᱚ ᱱᱤᱭᱟᱹ ᱠᱚ ᱡᱩᱫᱤ ᱥᱤᱢᱴᱚᱢ ᱵᱚᱱ ᱵᱩᱡᱟ, ᱛᱟᱦᱚᱞᱮ ᱵᱚᱱ ᱢᱮᱱᱟ ᱡᱮ ᱵᱟᱝ, ᱱᱚᱣᱟ ᱫᱚ ᱟᱹᱰᱤ ᱵᱚᱛᱚᱨᱟᱱᱟᱜ ᱨᱩᱣᱟᱹ ᱜᱮ ᱦᱚᱭᱛᱳ ᱦᱟᱸᱜ ᱦᱤᱡᱩᱜ ᱠᱟᱱᱟ᱾ ᱟᱫᱚ ᱵᱟᱝ ᱵᱤᱞᱚᱢ ᱠᱟᱛᱮ ᱰᱟᱠᱛᱟᱨ ᱵᱟᱹᱵᱩ ᱴᱷᱮᱱ ᱥᱮᱱ ᱞᱮᱱᱠᱷᱟᱱ ᱩᱱᱤ ᱜᱮ ᱦᱟᱸᱜ ᱚᱱᱟ ᱫᱚ ᱪᱮᱫ ᱠᱚ ᱯᱚᱨᱤᱠᱠᱷᱟ ᱦᱩᱭᱩᱜᱼᱟ ᱥᱮ ᱵᱟᱝ ᱯᱚᱨᱤᱠᱠᱷᱟ ᱦᱩᱭᱩᱜᱼᱟ, ᱚᱱᱟ ᱜᱮ ᱦᱟᱸᱜ ᱮ ᱵᱟᱠᱷᱮᱲ ᱟᱵᱚᱱᱟ᱾ ᱮᱠᱟᱞ᱾ ᱟᱫᱚ ᱦᱚᱸᱜᱼᱚᱭ ᱡᱮ ᱢᱤᱫᱴᱟᱝ ᱱᱚᱰᱮ ᱩᱨᱜᱟᱹᱱᱮᱢ ᱞᱟᱹᱭ ᱠᱮᱫᱟ, ᱡᱟᱦᱟᱸ ᱞᱚᱠᱠᱷᱚᱱᱮᱢ ᱢᱮᱱ ᱠᱮᱫᱟ ᱡᱮ ᱠᱷᱩᱜ ᱟᱨ ᱧᱤᱫᱟᱹ ᱧᱤᱫᱟᱹ ᱨᱩᱣᱟᱹ ᱩᱫᱽᱜᱟᱹᱨ, ᱦᱚᱸᱜᱼᱚᱭ ᱱᱚᱣᱟ ᱞᱚᱠᱠᱷᱚᱱ ᱫᱚ ᱟᱹᱰᱤᱴᱟᱜ ᱮᱰᱥ ᱨᱮᱱᱟᱜ ᱞᱚᱠᱠᱷᱚᱱ ᱞᱮᱠᱟ ᱦᱚᱸ ᱵᱟᱰᱟᱭ ᱧᱟᱢᱚᱜᱚᱜ ᱠᱟᱱᱟ᱾ ᱚᱱᱟ ᱨᱮᱱᱟᱜ ᱞᱚᱠᱠᱷᱚᱱ ᱦᱚᱸ ᱱᱤᱝᱠᱟᱹ ᱧᱚᱜ ᱜᱮᱠᱚ ᱞᱟᱹᱭᱟ᱾ ᱛᱟᱦᱚᱞᱮ ᱮᱰᱥ ᱨᱳᱜᱽ ᱥᱟᱞᱟᱜ ᱦᱚᱸ ᱠᱤ ᱴᱤᱵᱤ ᱨᱳᱜᱽ ᱨᱮᱱᱟᱜ ᱡᱟᱦᱟᱱᱟᱜ ᱥᱟᱹᱜᱟᱹᱭ ᱢᱮᱱᱟᱜ ᱟᱠᱟᱫᱟ? ᱟᱫᱚ ᱱᱟᱦᱟᱜ ᱡᱟᱦᱟᱸ ᱵᱚᱱ ᱢᱮᱱᱫᱟ, ᱮᱰᱥ ᱫᱚᱠᱚ ᱞᱟᱹᱭᱫᱟ ᱮᱠᱣᱟᱭᱟᱨᱰ ᱤᱢᱤᱭᱩᱱᱳ ᱰᱮᱯᱷᱤᱥᱤᱭᱮᱱᱥᱤ ᱥᱤᱱᱰᱨᱳᱢ᱾ ᱛᱚ ᱟᱫᱚ ᱮᱵᱚᱝ ᱚᱱᱟ ᱦᱚᱸ, ᱚᱱᱟ ᱫᱚ ᱢᱤᱫᱴᱟᱝ ᱵᱷᱟᱭᱨᱟᱥ ᱜᱷᱚᱴᱤᱛᱚ ᱢᱤᱫᱴᱟᱝ ᱨᱳᱜᱽ, ᱡᱟᱦᱟᱸ ᱫᱚ ᱮᱠᱮᱱ ᱢᱮᱫ ᱛᱮᱫᱚ ᱵᱟᱝ, ᱮᱠᱮᱵᱟᱨᱮ ᱤᱞᱮᱠᱴᱨᱚᱱ ᱢᱟᱭᱠᱨᱳᱥᱠᱳᱯ ᱪᱷᱟᱲᱟ ᱩᱱᱤ ᱵᱷᱟᱭᱨᱟᱥ ᱫᱚ ᱵᱟᱝ ᱧᱮᱞ ᱧᱟᱢᱚᱜᱼᱟ, ᱚᱱᱠᱟᱱ ᱵᱷᱟᱭᱨᱟᱥ᱾ ᱚᱱᱟ ᱫᱚ ᱟᱵᱟᱨ ᱵᱚᱱ, ᱮᱵᱚᱝ ᱚᱱᱟ ᱦᱚᱸ ᱴᱨᱟᱱᱥᱢᱤᱴᱮᱰ ᱰᱤᱡᱤᱡᱽ, ᱵᱤᱵᱷᱤᱱᱱᱚ ᱢᱟᱫᱽᱫᱷᱚᱢ ᱛᱮ ᱚᱱᱟ ᱫᱚ ᱟᱵᱚᱣᱟᱜ ᱦᱚᱲᱢᱚ ᱨᱮ ᱦᱤᱡᱩᱜᱼᱟ᱾ ᱟᱫᱚ ᱮᱰᱥ, HIV virus ᱠᱷᱟᱹᱛᱤᱨ ᱡᱩᱫᱤ ᱮᱰᱥ ᱦᱩᱭᱩᱜᱼᱟ, ᱮᱰᱥ ᱢᱟᱱᱮ ᱮᱠᱣᱟᱭᱟᱨᱰ ᱤᱢᱤᱭᱩᱱᱳ ᱰᱮᱯᱷᱤᱥᱤᱭᱮᱱᱥᱤ, ᱟᱵᱚ ᱫᱚ ᱟᱵᱚᱣᱟᱜ ᱦᱚᱲᱢᱚ ᱨᱮ ᱱᱤᱨᱫᱤᱥᱴᱚ ᱢᱤᱫᱴᱟᱝ ᱨᱳᱜᱽ ᱡᱤᱵᱟᱱᱩ ᱥᱮ ᱨᱳᱜᱽ ᱴᱮᱠᱟᱣ ᱫᱟᱨᱟᱢ ᱠᱷᱚᱢᱚᱛᱟ ᱛᱟᱦᱮᱱ ᱛᱟᱵᱚᱱᱟ᱾ ᱟᱫᱚ ᱠᱳᱱᱳ ᱠᱟᱨᱚᱱ ᱛᱮ, ᱵᱤᱵᱷᱤᱱᱱᱚ ᱠᱟᱨᱚᱱ ᱛᱮ ᱦᱩᱭ ᱫᱟᱲᱮᱭᱟᱜᱼᱟ ᱟᱵᱚᱣᱟᱜ ᱚᱱᱟ ᱨᱳᱜᱽ ᱴᱮᱠᱟᱣ ᱫᱟᱨᱟᱢ ᱠᱷᱚᱢᱚᱛᱟ᱾ ᱡᱮᱢᱚᱱ ᱟᱵᱚ ᱡᱩᱫᱤ ᱵᱚᱭᱚᱥᱠᱚ ᱦᱚᱲ ᱫᱚ ᱵᱚᱭᱚᱥ ᱡᱚᱱᱤᱛᱚ ᱠᱳᱱᱳ ᱠᱟᱨᱚᱱ ᱛᱮᱦᱚᱸ ᱟᱵᱟᱨ ᱨᱳᱜᱽ ᱴᱮᱠᱟᱣ ᱫᱟᱨᱟᱢ ᱠᱷᱚᱢᱚᱛᱟ᱾ ᱜᱤᱫᱽᱨᱟᱹ ᱠᱚ ᱡᱟᱦᱟᱸᱭ ᱢᱮᱱᱟᱜ ᱠᱚᱣᱟ, 7 ᱠᱤ 8 ᱵᱚᱪᱷᱚᱨ, ᱚᱱᱟ ᱠᱤᱝᱵᱟ ᱚᱱᱟ ᱠᱷᱚᱱ ᱞᱟᱛᱟᱨ ᱵᱚᱭᱚᱥ ᱨᱮᱱ ᱡᱟᱦᱟᱸᱭ ᱢᱮᱱᱟᱜ ᱠᱚᱣᱟ, ᱩᱱᱠᱩ ᱫᱚ ᱩᱱᱠᱩᱣᱟᱜ ᱥᱟᱵᱷᱟᱵᱤᱠ ᱨᱳᱜᱽ ᱯᱨᱚᱛᱤᱨᱳᱫᱷ ᱠᱷᱚᱢᱚᱛᱟ ᱫᱚ ᱠᱷᱩᱵ ᱮᱠᱴᱟ ᱵᱟᱝ ᱛᱟᱦᱮᱱᱟ᱾ ᱱᱚᱣᱟ ᱠᱚᱫᱚ ᱱᱮᱪᱟᱨᱟᱞ᱾ ᱠᱤᱱᱛᱩ ᱠᱤᱪᱷᱩ ᱠᱤᱪᱷᱩ ᱡᱟᱦᱟᱸ ᱦᱮᱱᱟᱜᱼᱟ, ᱡᱟᱦᱟᱸ ᱵᱮᱱ ᱞᱟᱹᱭ ᱠᱮᱜᱼᱟ ᱮᱰᱥ, ᱱᱚᱣᱟ ᱫᱚ ᱚᱨᱡᱤᱛᱚ ᱟᱨᱠᱤ, ᱚᱨᱛᱷᱟᱛ ᱮᱠᱣᱟᱭᱟᱨᱰ ᱤᱢᱤᱭᱩᱱᱳ ᱰᱮᱯᱷᱤᱥᱤᱭᱮᱱᱥᱤ ᱥᱤᱱᱰᱨᱳᱢ᱾ ᱱᱚᱣᱟ ᱠᱷᱟᱹᱛᱤᱨ ᱛᱮ ᱡᱮᱢᱚᱱ ᱱᱚᱣᱟ ᱡᱩᱫᱤ ᱟᱵᱚᱣᱟᱜ ᱨᱳᱜᱽ ᱯᱨᱚᱛᱤᱨᱳᱫᱷ ᱠᱷᱚᱢᱚᱛᱟ ᱡᱩᱫᱤ ᱠᱚᱢᱚᱜᱼᱟ, ᱛᱟᱦᱚᱞᱮ ᱠᱷᱟᱱ ᱡᱮ ᱠᱳᱱᱳ ᱨᱳᱜᱽ ᱜᱮ ᱟᱵᱚᱣᱟᱜ ᱦᱚᱲᱢᱚ ᱨᱮ ᱩᱪᱟᱹᱲ ᱫᱟᱲᱮᱭᱟᱜᱼᱟ, ᱡᱮ ᱠᱳᱱᱳ ᱤᱱᱯᱷᱮᱠᱥᱟᱥ ᱰᱤᱡᱤᱡᱽ ᱟᱵᱚᱣᱟᱜ ᱦᱚᱲᱢᱚ ᱨᱮ ᱩᱪᱟᱹᱲ ᱫᱟᱲᱮᱭᱟᱜᱼᱟ, ᱚᱱᱟ ᱥᱚᱢᱵᱷᱟᱵᱚᱱᱟ ᱫᱚ ᱠᱷᱩᱵ ᱵᱟᱹᱲᱛᱤ ᱛᱟᱦᱮᱱᱟ᱾ ᱟᱨ ᱚᱱᱟ ᱡᱟᱦᱟᱸ ᱨᱳᱜᱽ ᱢᱟᱲᱟᱝ ᱛᱮ ᱦᱩᱭᱩᱜᱼᱟ, ᱚᱱᱟ ᱫᱚ ᱦᱩᱭᱩᱜ ᱠᱟᱱᱟ ᱴᱤᱵᱤ, ᱚᱨᱛᱷᱟᱛ ᱡᱟᱦᱟᱸ ᱵᱚᱱ ᱞᱟᱹᱭᱫᱟ ᱠᱷᱩᱜ ᱟᱡᱟᱨ, ᱢᱟᱱᱮ ᱴᱤᱵᱤ ᱜᱮ᱾ ᱡᱟᱦᱟᱸᱭᱟᱜ ᱮᱰᱥ ᱨᱩᱣᱟᱹ ᱞᱟᱹᱭᱛᱮ ᱢᱮᱱᱟᱭᱟ, ᱪᱤᱠᱤᱛᱥᱟ ᱦᱚᱸ ᱪᱟᱞᱟᱜ ᱠᱟᱱ ᱛᱟᱭᱟ, ᱚᱱᱟ ᱮᱰᱥ ᱨᱮᱱᱟᱜ ᱪᱤᱠᱤᱛᱥᱟ, ᱛᱟ ᱥᱚᱛᱛᱮᱣ ᱡᱟᱦᱟᱸ ᱨᱳᱜᱽ ᱯᱳᱭᱞᱳ ᱨᱮ ᱦᱩᱭᱩᱜᱼᱟ, ᱚᱱᱟ ᱫᱚ ᱠᱷᱩᱜ ᱟᱡᱟᱨ ᱥᱮ ᱴᱤᱭᱩᱵᱟᱨᱠᱩᱞᱳᱥᱤᱥ, ᱚᱱᱟᱜᱮ ᱢᱟᱲᱟᱝ ᱛᱮ ᱦᱩᱭᱩᱜᱼᱟ᱾ ᱮᱨᱯᱚᱨᱮ ᱯᱚᱨᱚᱵᱚᱨᱛᱤ ᱠᱟᱞᱮ ᱮᱴᱟᱜ ᱮᱴᱟᱜ ᱨᱳᱜᱽ ᱦᱚᱸ ᱦᱩᱭ ᱫᱟᱲᱮᱭᱟᱜᱼᱟ᱾ ᱚᱱᱟ ᱦᱚᱛᱮᱡ ᱛᱮ ᱱᱚᱣᱟ ᱫᱚ ᱞᱟᱹᱭ ᱫᱟᱠᱚ ᱮᱠᱣᱟᱭᱟᱨᱰ ᱤᱢᱤᱭᱩᱱᱳ ᱰᱮᱯᱷᱤᱥᱤᱭᱮᱱᱥᱤ ᱥᱤᱱᱰᱨᱳᱢ᱾ ᱱᱤᱭᱟᱹ ᱜᱮ ᱥᱟᱹᱜᱟᱹᱭ HIV AIDS ᱥᱟᱶ ᱴᱤᱵᱤ ᱨᱮᱱᱟᱜ ᱥᱟᱹᱜᱟᱹᱭ ᱫᱚ᱾ ᱮᱠᱟᱞ, ᱮᱱᱛᱮᱠᱷᱟᱱ ᱟᱵᱚ ᱵᱚᱱ ᱵᱟᱲᱟᱭ ᱧᱟᱢ ᱠᱮᱫ ᱜᱮᱭᱟ, ᱮᱰᱥ ᱥᱟᱞᱟᱜ ᱥᱟᱹᱜᱟᱹᱭ ᱱᱟᱥᱮ ᱱᱟᱥᱮ ᱫᱚ ᱢᱮᱱᱟᱜ ᱟᱠᱟᱫ ᱜᱮᱭᱟ, ᱢᱮᱱᱫᱚ ᱮᱠᱣᱟᱭᱟᱨᱰ ᱤᱢᱤᱭᱩᱱᱳ ᱰᱮᱯᱷᱤᱥᱤᱭᱮᱱᱥᱤ ᱥᱤᱱᱰᱨᱳᱢ ᱡᱟᱦᱟᱸ ᱵᱚᱱ ᱢᱮᱱᱟ, ᱮᱰᱥ ᱨᱮᱱᱟᱜ ᱯᱩᱨᱟᱹ ᱧᱩᱛᱩᱢ, ᱟᱨ ᱡᱟᱦᱟᱸ ᱵᱷᱟᱭᱨᱟᱥ ᱠᱷᱟᱹᱛᱤᱨ ᱦᱩᱭᱩᱜᱚᱜ ᱠᱟᱱᱟ, HIV virus, ᱢᱮᱱᱫᱚ ᱦᱤᱭᱩᱢᱮᱱ ᱤᱢᱤᱭᱩᱱᱤᱴᱤ ᱵᱷᱟᱭᱨᱟᱥ, ᱱᱚᱣᱟ ᱠᱷᱟᱹᱛᱤᱨ ᱦᱩᱭᱩᱜᱚᱜ ᱠᱟᱱᱟ᱾ ᱱᱚᱣᱟ ᱫᱚ ᱵᱷᱟᱭᱨᱟᱥ ᱜᱷᱚᱴᱤᱛᱚ ᱨᱳᱜᱽ ᱠᱟᱱᱟ, ᱢᱮᱱᱠᱷᱟᱱ ᱡᱟᱦᱟᱸ ᱴᱤᱵᱤ ᱵᱟᱵᱚᱫ ᱵᱚᱱ ᱜᱟᱞᱢᱟᱨᱟᱣ ᱮᱫᱟ, ᱱᱚᱣᱟ ᱫᱚ ᱢᱤᱫ ᱪᱷᱚᱛᱨᱟᱠ ᱜᱷᱚᱴᱤᱛᱚ ᱨᱳᱜᱽ ᱠᱟᱱᱟ᱾ ᱟᱫᱚ ᱦᱩᱜᱼᱩ ᱱᱩᱭ ᱪᱷᱚᱛᱨᱟᱠ ᱛᱤᱱᱟᱹᱜ ᱵᱚᱛᱚᱨᱟᱱ ᱠᱟᱱᱟᱭ, ᱚᱱᱟ ᱢᱟᱵᱚᱱ ᱵᱟᱰᱟᱭ ᱧᱟᱢᱮᱫ ᱜᱮᱭᱟ᱾ ᱢᱮᱱᱠᱷᱟᱱ ᱥᱚᱯᱚᱱ ᱜᱚᱢᱠᱮ ᱴᱷᱮᱱ ᱱᱚᱣᱟ ᱠᱩᱠᱞᱤᱧ ᱫᱚᱦᱚᱭᱟ ᱡᱮ ᱦᱚᱸᱜᱼᱚᱭ ᱡᱮ ᱪᱷᱚᱛᱨᱟᱠ ᱡᱟᱦᱟᱸᱭ ᱠᱟᱱᱟᱭ, ᱱᱩᱭ ᱚᱠᱟ ᱞᱮᱠᱟ ᱠᱟᱛᱮ ᱮ ᱯᱟᱥᱱᱟᱜ ᱠᱟᱱᱟ, ᱱᱩᱭᱟᱜ ᱠᱟᱹᱢᱤ ᱦᱚᱨᱟ ᱪᱮᱫ ᱞᱮᱠᱟ, ᱚᱱᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ᱾ ᱡᱟᱦᱟᱸ ᱦᱩᱭᱩᱜ ᱠᱟᱱᱟ, ᱪᱷᱚᱛᱨᱟᱠ ᱫᱚ ᱵᱟᱝ ᱠᱟᱱᱟ, ᱱᱚᱣᱟ ᱫᱚ ᱵᱮᱠᱴᱮᱨᱤᱭᱟ᱾ ᱵᱮᱠᱴᱮᱨᱤᱭᱟ, ᱦᱮᱸ, ᱵᱮᱠᱴᱮᱨᱤᱭᱟ, ᱵᱮᱠᱴᱮᱨᱤᱭᱟ, ᱵᱮᱠᱴᱮᱨᱤᱭᱟ᱾ ᱪᱷᱚᱛᱨᱟᱠ ᱫᱚ ᱯᱷᱟᱝᱜᱟᱥ ᱠᱚ ᱞᱟᱹᱭᱟ, ᱱᱚᱣᱟ ᱫᱚ ᱵᱮᱠᱴᱮᱨᱤᱭᱟ ᱠᱟᱱᱟ᱾ ᱟᱫᱚ ᱱᱚᱣᱟ ᱫᱚ ᱦᱩᱭᱩᱜ ᱠᱟᱱᱟ ᱰᱨᱚᱯᱞᱮᱴ ᱤᱱᱯᱷᱮᱠᱥᱚᱱ, ᱢᱟᱱᱮ ᱠᱷᱳᱜ ᱛᱮ ᱟᱨ ᱦᱚᱭ ᱛᱮᱦᱚᱸ ᱱᱚᱣᱟ ᱯᱟᱥᱱᱟᱜᱼᱟ᱾ ᱚᱱᱟ ᱦᱚᱛᱮᱡ ᱛᱮ ᱠᱚ ᱞᱟᱹᱭᱮᱜᱼᱟ ᱡᱮ ᱢᱤᱫᱴᱮᱱ ᱴᱤᱵᱤ ᱨᱩᱜᱤ ᱡᱩᱫᱤ ᱪᱤᱠᱤᱛᱥᱟ ᱵᱟᱝ ᱦᱩᱭᱩᱜᱼᱟ, ᱛᱟᱦᱚᱞᱮ ᱠᱷᱟᱱ ᱫᱚ ᱥᱮᱨᱢᱟ ᱨᱮ ᱩᱱᱤ ᱟᱨ 15 ᱡᱚᱱᱮ ᱪᱷᱟᱲᱟᱣ ᱟᱠᱚᱣᱟᱭ᱾ ᱢᱟᱱᱮ ᱦᱚᱸᱜᱼᱚ ᱱᱚᱝᱠᱟᱱ ᱜᱮ ᱵᱚᱛᱚᱨᱟᱱ ᱠᱟᱱᱟ᱾ ᱛᱟᱦᱚᱞᱮ ᱚᱱᱟ ᱦᱚᱛᱮᱡ ᱛᱮ ᱠᱚ ᱞᱟᱹᱭᱮᱜᱼᱟ ᱡᱮ ᱟᱢᱟᱜ ᱦᱚᱸᱜᱼᱚᱭ ᱞᱚᱠᱠᱷᱚᱱ ᱡᱚᱠᱷᱚᱱ ᱜᱮ ᱧᱟᱢᱮᱱ ᱛᱟᱢᱟ, ᱥᱚᱨᱠᱟᱨᱤ ᱡᱚᱛᱚ ᱨᱚᱠᱚᱢ ᱵᱮᱵᱚᱥᱛᱷᱟ ᱢᱮᱱᱟᱜᱼᱟ ᱮᱵᱚᱝ ᱚᱱᱟ ᱫᱚ ᱮᱠᱮᱱ ᱵᱤᱱᱟᱹ ᱯᱚᱭᱥᱟ ᱛᱮᱜᱮ ᱧᱟᱢᱚᱜᱚᱜ ᱠᱟᱱᱟ᱾ ᱢᱮᱱᱠᱷᱟᱱ ᱟᱵᱚ ᱟᱛᱳ ᱫᱤᱥᱚᱢ ᱠᱚᱨᱮ ᱥᱮ ᱵᱤᱥᱮᱥ ᱠᱚᱨᱮ ᱟᱹᱫᱤᱵᱟᱹᱥᱤ ᱴᱨᱟᱭᱤᱵᱥ ᱠᱚᱨᱮ ᱡᱟᱦᱟᱸ ᱢᱮᱱᱟᱜᱼᱟ ᱡᱮ ᱱᱚᱣᱟ ᱫᱚᱵᱚᱱ ᱚᱵᱚᱦᱮᱞᱟᱭᱟ, ᱟᱨ ᱱᱚᱣᱟ ᱱᱟᱥᱮᱱᱟᱜ ᱨᱩᱣᱟᱹ ᱠᱟᱱᱟ, ᱱᱟᱥᱮᱱᱟᱜ ᱠᱷᱩᱜ ᱠᱟᱱᱟ, ᱵᱟᱝ ᱪᱟᱞᱟᱜ ᱠᱟᱱᱟ᱾ ᱢᱮᱱᱠᱷᱟᱱ ᱩᱱᱤ ᱫᱚ ᱤᱱᱟᱹ ᱵᱷᱤᱛᱨᱤ ᱨᱮᱜᱮ ᱩᱱᱤ ᱦᱚᱲᱮ ᱪᱷᱟᱲᱟᱣ ᱠᱚᱣᱟᱭ᱾ ᱟᱨ ᱢᱤᱫᱴᱮᱱ ᱠᱟᱛᱷᱟ ᱦᱩᱭᱩᱜ ᱠᱟᱱᱟ ᱡᱮ ᱱᱚᱜᱼᱚᱭ ᱡᱮ ᱴᱤᱵᱤ, ᱛᱚ ᱯᱨᱟᱭ ᱟᱵᱚᱣᱟᱜ 40% ᱦᱚᱲᱟᱜ ᱦᱩᱭᱩᱜᱼᱟ ᱤᱱᱯᱷᱮᱠᱥᱚᱱ, ᱡᱟᱦᱟᱸ ᱠᱚ ᱤᱱᱯᱷᱮᱠᱥᱚᱱ ᱢᱟᱱᱮ ᱦᱚᱲᱢᱚ ᱨᱮ ᱛᱤᱡᱩᱭ ᱵᱚᱞᱚᱭᱮᱱ ᱛᱟᱢᱟ, ᱟᱫᱚ ᱚᱱᱟ ᱫᱚ ᱤᱱᱯᱷᱮᱠᱥᱚᱱ ᱠᱚ ᱞᱟᱹᱭᱟ᱾ ᱢᱮᱱᱠᱷᱟᱱ ᱡᱷᱚᱛᱚ ᱦᱚᱲᱟᱜ ᱫᱚ ᱨᱳᱜᱽ ᱫᱚ ᱵᱟᱝ ᱦᱩᱭᱩᱜ ᱛᱟᱠᱚᱣᱟ᱾ ᱢᱟᱱᱮ ᱡᱟᱦᱟᱸᱭ ᱠᱚᱣᱟᱜ ᱤᱢᱤᱭᱩᱱᱤᱴᱤ, ᱡᱟᱦᱟᱸᱭ ᱰᱚᱠᱴᱚᱨ ᱢᱟᱱᱰᱤ ᱞᱟᱹᱭ ᱠᱮᱜᱼᱟ, ᱤᱢᱤᱭᱩᱱᱤᱴᱤ ᱵᱷᱟᱜᱮ ᱛᱟᱠᱚᱣᱟ, ᱡᱟᱦᱟᱸᱭᱟᱜ ᱦᱚᱲᱢᱚ ᱨᱮ ᱠᱷᱚᱢᱚᱛᱟ ᱢᱮᱱᱟᱜ ᱛᱟᱠᱚᱣᱟ, ᱩᱱᱠᱩ ᱫᱚ ᱩᱱᱠᱩ ᱡᱟᱹᱯᱤᱫ ᱨᱮᱜᱮ ᱛᱟᱦᱮᱱ ᱱᱟᱠᱚ᱾ ᱟᱨ ᱦᱚᱸᱜᱼᱚ ᱡᱟᱦᱟᱸ HIV ᱥᱟᱞᱟᱜ ᱡᱟᱦᱟᱸ ᱡᱳᱜᱽ ᱵᱚᱱ ᱞᱟᱹᱭᱮᱜᱼᱟ, ᱚᱱᱟ ᱫᱚ ᱦᱩᱭᱩᱜ ᱠᱟᱱᱟ ᱮᱠᱫᱚᱢ ᱢᱟᱨᱟᱛᱛᱚᱠ ᱮᱠ ᱢᱤᱫᱴᱟᱝ ᱠᱚᱢᱵᱤᱱᱮᱥᱚᱱ ᱠᱟᱱᱟ, ᱰᱮᱰᱞᱤ ᱠᱚᱢᱵᱤᱱᱮᱥᱚᱱ ᱡᱟᱦᱟᱸ ᱠᱚ ᱞᱟᱹᱭᱟ᱾ ᱚᱱᱟ ᱡᱟᱦᱟᱸ ᱡᱟᱹᱯᱤᱫ ᱟᱠᱟᱱ ᱡᱤᱵᱟᱱᱩ ᱠᱚ ᱢᱮᱱᱟᱜ ᱠᱚᱣᱟ, ᱡᱮ ᱢᱩᱦᱩᱨᱛᱮ ᱚᱱᱟ HIV ᱥᱟᱝ ᱡᱚᱲᱟᱜᱼᱟᱭ, ᱚᱱᱟ ᱡᱟᱹᱯᱤᱫ ᱟᱠᱟᱱ ᱤᱭᱟᱹ ᱜᱮ, ᱡᱤᱵᱟᱱᱩ ᱠᱚ ᱟᱨᱚ ᱠᱚ ᱵᱮᱨᱮᱫ ᱨᱟᱠᱟᱵᱚᱜᱼᱟ ᱮᱵᱚᱝ ᱚᱱᱟ ᱦᱚᱛᱮᱡ ᱛᱮ 10 to 20% ᱵᱮᱥᱤ ᱠᱚ, ᱢᱟᱱᱮ ᱠᱚ ᱴᱤᱵᱤ ᱦᱩᱭᱩᱜ ᱛᱟᱠᱚᱣᱟ᱾ ᱮᱢᱱᱤ ᱦᱚᱲᱟᱜ ᱤᱧᱟᱹᱜ ᱦᱚᱸ ᱴᱤᱵᱤ ᱢᱮᱱᱟᱜᱼᱟ, ᱤᱱᱯᱷᱮᱠᱥᱚᱱ ᱢᱮᱱᱟᱜᱼᱟ, ᱢᱮᱱᱠᱷᱟᱱ ᱴᱤᱵᱤ ᱨᱳᱜᱽ ᱫᱚ ᱵᱟᱹᱱᱩᱜ ᱛᱤᱧᱟᱹ᱾ ᱢᱮᱱᱠᱷᱟᱱ ᱡᱟᱦᱟᱸᱭ ᱴᱤᱵᱤ, ᱢᱟᱱᱮ ᱴᱤᱵᱤ ᱥᱟᱝ HIV ᱛᱟᱦᱮᱱ ᱛᱟᱠᱚᱣᱟ, ᱩᱱᱠᱩᱣᱟᱜ ᱫᱚ ᱟᱨᱚ ᱞᱚᱜᱚᱱ ᱛᱮ ᱱᱚᱣᱟ ᱴᱤᱵᱤ ᱦᱩᱭᱩᱜ ᱛᱟᱠᱚᱣᱟ᱾ ᱟᱨ ᱱᱚᱝᱠᱟ ᱜᱮ ᱡᱟᱦᱟᱸ ᱵᱚᱱ ᱞᱟᱹᱭᱮᱫ ᱛᱟᱦᱮᱱᱟ ᱡᱮ ᱟᱨᱚ ᱮᱴᱟᱜ ᱰᱤᱡᱤᱡᱽ ᱠᱚ, ᱰᱟᱭᱟᱵᱮᱴᱤᱥ ᱡᱟᱦᱟᱸᱭ ᱠᱚᱣᱟᱜ ᱢᱮᱱᱟᱜ ᱛᱟᱠᱚᱣᱟ, ᱩᱱᱠᱩᱣᱟᱜ ᱦᱚᱸ ᱱᱚᱣᱟ ᱫᱚ ᱵᱮᱥᱤ ᱵᱚᱛᱚᱨᱟᱱ ᱠᱟᱱᱟ, ᱡᱮ ᱟᱨᱚ ᱵᱮᱥᱤ ᱠᱚᱨᱮ ᱠᱟᱭᱛᱮ ᱦᱩᱭᱩᱜ ᱛᱟᱠᱚᱣᱟ᱾ ᱡᱟᱦᱟᱸᱭ ᱠᱚ ᱩᱱᱠᱩ ᱡᱤᱵᱟᱱᱩ ᱠᱚ ᱞᱮᱴᱮᱱᱴ ᱚᱵᱚᱥᱛᱷᱟ ᱨᱮ ᱢᱮᱱᱟᱜ ᱠᱚᱣᱟ ᱥᱮ ᱡᱟᱹᱯᱤᱫ ᱚᱵᱚᱥᱛᱷᱟ ᱨᱮ ᱢᱮᱱᱟᱜ ᱠᱚᱣᱟ, ᱩᱱᱠᱩ ᱦᱚᱸ ᱟᱨᱚ ᱠᱚ ᱨᱩᱣᱟᱹᱲ ᱫᱟᱲᱮᱭᱟᱜᱼᱟ ᱠᱚ᱾ ᱚᱱᱟ ᱦᱚᱛᱮᱡ ᱛᱮ ᱱᱮᱛᱟᱨ ᱫᱚᱠᱚ ᱡᱷᱚᱛᱚ ᱨᱚᱠᱚᱢ ᱜᱮ ᱡᱟᱦᱟᱸ ᱨᱮᱜᱮ ᱠᱚ ᱪᱟᱞᱟᱜ ᱠᱟᱱᱟ, ᱡᱩᱫᱤ HIV treatment ᱮᱢ ᱪᱟᱞᱟᱜᱼᱟ, ᱛᱟᱦᱞᱮ ᱠᱮ ᱯᱷᱳᱨ ᱥᱤᱢᱴᱚᱢ ᱡᱟᱦᱟᱱᱟᱜ ᱰᱚᱠᱴᱚᱨ ᱢᱟᱱᱰᱤ ᱞᱟᱹᱭ ᱠᱮᱫ, ᱚᱸᱰᱮ ᱦᱚᱸᱠᱚ ᱠᱩᱠᱞᱤ ᱠᱚᱣᱟ ᱡᱮ, "ᱵᱟᱹᱵᱩ, ᱟᱢᱟᱜ ᱫᱚ ᱨᱩᱣᱟᱹ ᱢᱮᱱᱟᱜ ᱛᱟᱢᱟ ᱥᱮ ᱵᱟᱝ? ᱠᱷᱳᱜ ᱢᱮᱱᱟᱜ ᱛᱟᱢᱟ ᱥᱮ ᱵᱟᱝ? ᱟᱢ ᱳᱡᱚᱱ ᱠᱚ ᱠᱚᱢᱚᱜ ᱠᱟᱱ ᱛᱟᱢᱟ ᱥᱮ ᱵᱟᱝ?" ᱱᱚᱣᱟ ᱠᱚᱫᱚ ᱚᱸᱰᱮ ᱦᱚᱸᱠᱚ ᱠᱩᱠᱞᱤ ᱠᱟᱛᱮ ᱠᱚ ᱩᱰᱩᱝ ᱠᱚᱣᱟ᱾ ᱢᱟᱱᱮ ᱱᱤᱛ ᱡᱮᱦᱮᱛᱩ ᱟᱵᱚ NTB ᱨᱮᱵᱚᱱ ᱪᱟᱞᱟᱜ ᱠᱟᱱᱟ, ᱛᱟᱲᱟᱛᱟᱲᱤ ᱢᱩᱪᱟᱹᱫ ᱦᱩᱭᱩᱜᱼᱟ᱾ ᱚᱱᱟᱛᱮ ᱡᱟᱦᱟᱸ ᱨᱮᱜᱮ ᱥᱩᱡᱳᱜᱽ ᱧᱟᱢᱚᱜ ᱠᱟᱱᱟ ᱥᱚᱨᱠᱟᱨᱤ ᱵᱮᱵᱚᱥᱛᱷᱟ, ᱡᱮᱢᱚᱱ ᱰᱟᱭᱟᱵᱮᱴᱤᱥ, ᱱᱮᱛᱟᱨ ᱫᱚ ᱰᱟᱭᱟᱵᱮᱴᱤᱥ ᱨᱮᱱᱟᱜ ᱯᱨᱳᱜᱨᱟᱢ ᱢᱮᱱᱟᱜᱼᱟ, National Program for Control of Diabetes, Stroke and Heart Disease᱾ ᱛᱚ ᱱᱚᱰᱮ ᱦᱚᱸ ᱪᱟᱞᱟᱣ ᱞᱮᱱᱠᱷᱟᱱ ᱩᱱᱠᱩ ᱦᱚᱸᱠᱚ ᱠᱩᱞᱤᱭᱟ ᱡᱮ, "ᱵᱟᱹᱵᱩ, ᱟᱢᱟᱜ ᱛᱚ ᱱᱚᱝᱠᱟ ᱨᱩᱣᱟᱹ ᱠᱚ ᱫᱚ ᱵᱟᱝ ᱦᱤᱡᱩᱜ ᱠᱟᱱ ᱛᱟᱢᱟ, ᱥᱮ ᱠᱷᱳᱜ ᱴᱳᱜ ᱫᱚ ᱵᱟᱹᱱᱩᱜ ᱛᱟᱢᱟ, ᱥᱮ ᱳᱡᱚᱱ ᱠᱚᱢᱚᱜ ᱠᱟᱱ ᱛᱟᱢᱟ?" ᱛᱚ ᱱᱚᱝᱠᱟ ᱠᱟᱛᱮ ᱜᱮ ᱱᱮᱛᱟᱨ ᱫᱚ ᱟᱵᱚ ᱵᱚᱱ ᱞᱟᱦᱟ ᱤᱫᱤᱜ ᱠᱟᱱᱟ, ᱡᱟᱛᱮ ᱴᱤᱵᱤ ᱫᱚᱵᱚᱱ ᱥᱟᱵᱮ ᱜᱮᱭᱟ ᱞᱟᱦᱟᱛᱮ᱾ ᱚᱱᱟ ᱦᱚᱛᱮᱡ ᱛᱮ ᱱᱚᱝᱠᱟ ᱠᱟᱛᱮ ᱵᱚᱱ ᱞᱟᱦᱟᱜ ᱠᱟᱱᱟ᱾ ᱮᱠᱟᱞ᱾ ᱮᱱᱛᱮ ᱠᱷᱟᱱ ᱱᱚᱣᱟ ᱨᱮᱱᱟᱜ ᱛᱤᱠᱪᱷᱟᱹ ᱵᱟᱵᱚᱫ ᱛᱮ, ᱱᱚᱣᱟ ᱵᱟᱵᱚᱫ ᱛᱮᱦᱚᱸ ᱜᱟᱞᱢᱟᱨᱟᱣ ᱦᱩᱭᱩᱜᱼᱟ, ᱪᱮᱫ ᱞᱮᱠᱟ ᱠᱟᱛᱮ ᱪᱤᱠᱤᱛᱥᱟ ᱠᱚ ᱦᱩᱭᱩᱜᱼᱟ, ᱟᱭᱢᱟ ᱠᱤᱪᱷᱩ ᱠᱟᱛᱷᱟ ᱢᱮᱱᱟᱜ ᱟᱠᱟᱫᱟ᱾ ᱚᱱᱟ ᱠᱚ ᱜᱟᱞᱢᱟᱨᱟᱣ ᱢᱟᱲᱟᱝ ᱨᱮ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱛᱤᱦᱤᱧ ᱴᱤᱵᱤ ᱵᱟᱵᱚᱫ ᱛᱮ, ᱢᱮᱱᱫᱚ ᱛᱤᱦᱤᱧ ᱫᱚ ᱦᱩᱭᱩᱜ ᱠᱟᱱᱟ ᱣᱟᱨᱞᱰ ᱴᱤᱵᱤ ᱰᱮ᱾ ᱟᱨ ᱚᱱᱟ ᱵᱟᱵᱚᱫ ᱛᱮᱵᱚᱱ ᱜᱟᱞᱢᱟᱨᱟᱣ ᱮᱫᱟ᱾ ᱟᱨ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱰᱚᱠᱴᱚᱨ ᱥᱚᱯᱚᱱ ᱥᱚᱨᱮᱱ ᱟᱨ ᱢᱮᱱᱟᱭ ᱠᱟᱫᱮᱭᱟ ᱰᱚᱠᱴᱚᱨ ᱥᱚᱠᱛᱤᱯᱚᱫᱚ ᱢᱟᱱᱰᱤ᱾ ᱮᱸᱰᱮᱠᱷᱟᱱ ᱨᱚᱯᱚᱲ ᱠᱟᱱ ᱛᱟᱦᱮᱸᱫ, ᱟᱨ ᱨᱚᱯᱚᱲ ᱨᱚᱯᱚᱲ ᱛᱮ ᱟᱭᱢᱟ ᱠᱤᱪᱷᱩ ᱠᱟᱛᱷᱟ ᱜᱮ ᱱᱚᱰᱮ ᱨᱟᱠᱟᱵ ᱦᱮᱡ ᱮᱱᱟ᱾ ᱥᱚᱠᱛᱤᱯᱚᱫᱚ ᱜᱚᱢᱠᱮ ᱴᱷᱮᱱᱤᱧ ᱢᱤᱫᱴᱟᱝ ᱠᱩᱠᱞᱤᱧ ᱫᱚᱦᱚᱭᱟ, ᱡᱮᱦᱮᱛᱩ ᱩᱱᱤ DTO ᱦᱚᱸ ᱠᱟᱱᱟᱭ᱾ ᱜᱚᱢᱠᱮ, ᱟᱭᱢᱟ ᱦᱚᱲᱟᱜ ᱜᱮ ᱱᱚᱜᱼᱚᱭ ᱡᱮ ᱠᱷᱩᱜ ᱢᱟᱸᱫᱟ ᱦᱩᱭᱩᱜᱚᱜᱼᱟ, ᱠᱷᱩᱜ ᱦᱩᱭᱩᱜᱚᱜᱼᱟ, ᱦᱚᱭᱛᱳ ᱟᱭᱢᱟ ᱫᱤᱱ ᱠᱷᱚᱱᱟᱜ ᱮ ᱠᱷᱩᱜ ᱠᱟᱱᱟ, ᱢᱮᱱᱠᱷᱟᱱ ᱰᱟᱠᱛᱟᱨ ᱚᱲᱟᱜ ᱵᱟᱝ ᱠᱚ ᱪᱟᱞᱟᱜᱼᱟ, ᱢᱚᱱᱮᱨᱮ ᱯᱟᱞᱮᱱ ᱡᱟᱹᱥᱛᱤ ᱯᱟᱹᱛᱭᱟᱹᱣ ᱛᱟᱦᱮᱱ ᱛᱮ᱾ ᱪᱮᱫᱟᱜ ᱥᱮ ᱟᱭᱢᱟ ᱦᱚᱲ ᱱᱤᱝᱠᱟᱹ ᱠᱚ ᱢᱮᱱᱟ, "ᱤᱧ ᱢᱟ ᱪᱩᱴᱤ ᱵᱤᱲᱤ ᱦᱚᱸ ᱵᱟᱹᱧ ᱧᱩᱭᱟ, ᱪᱮᱫ ᱦᱚᱸ ᱵᱟᱝ, ᱪᱤᱠᱟᱹᱛᱮ ᱤᱧᱟᱹᱜ ᱴᱤᱵᱤ ᱦᱩᱭᱩᱜ ᱛᱤᱧᱟᱹ?" ᱦᱚᱸᱜᱼᱚ ᱱᱚᱣᱟ ᱟᱭᱢᱟ ᱦᱚᱲᱟᱜ ᱢᱚᱱᱮᱨᱮ ᱱᱚᱣᱟ ᱠᱩᱠᱞᱤ ᱢᱮᱱᱟᱜ ᱟᱠᱟᱫᱟ᱾ ᱥᱚᱠᱛᱤᱯᱚᱫᱚ ᱜᱚᱢᱠᱮ᱾ ᱦᱮᱸ, ᱵᱤᱲᱤ ᱪᱩᱴᱤ ᱵᱟᱹᱧ ᱧᱩᱭᱮᱫᱟ ᱢᱮᱱᱛᱮ ᱨᱳᱜᱽ ᱵᱟᱝ ᱦᱩᱭᱩᱜ ᱠᱟᱱᱟ, ᱚᱱᱠᱟ ᱞᱮᱠᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱮᱢᱚᱱ ᱨᱳᱜᱽ ᱠᱟᱱᱟ, ᱞᱟᱹᱭ ᱫᱟᱠᱚ ᱤᱱᱯᱷᱮᱠᱥᱟᱥ ᱰᱤᱡᱤᱡᱽ, ᱚᱨᱛᱷᱟᱛ ᱢᱤᱫ ᱦᱚᱲ ᱡᱟᱦᱟᱸᱭ ᱴᱤᱵᱤ ᱨᱳᱜᱤ ᱡᱟᱦᱟᱸᱭ ᱢᱮᱱᱟᱭᱟ, ᱩᱱᱤᱭᱟᱜ ᱠᱷᱩᱜ ᱛᱟᱞᱟᱛᱮ, ᱢᱟᱱᱮ ᱠᱷᱩᱜ ᱞᱮᱠᱷᱟᱱ ᱟᱹᱰᱤ ᱟᱭᱢᱟ ᱵᱮᱠᱴᱮᱨᱤᱭᱟ, ᱴᱤᱵᱤ ᱵᱮᱠᱴᱮᱨᱤᱭᱟ ᱠᱚ ᱩᱰᱩᱝᱚᱜᱼᱟ᱾ ᱮᱨᱯᱚᱨᱮ ᱚᱱᱟ ᱫᱚ ᱡᱮᱦᱮᱛᱩ ᱚᱱᱟ ᱦᱚᱭ ᱛᱮ ᱢᱤᱫ ᱴᱷᱮᱱ ᱠᱷᱚᱱ ᱟᱨ ᱢᱤᱫ ᱴᱷᱮᱱ ᱪᱟᱞᱟᱜ ᱠᱟᱱᱟ᱾ ᱛᱚ ᱚᱱᱟ ᱥᱩᱨ ᱨᱮ ᱡᱟᱦᱟᱸᱭ ᱢᱮᱱᱟᱭᱟ, ᱦᱚᱭᱛᱳ ᱤᱧᱨᱮᱱ ᱠᱚᱞᱤᱜ ᱠᱤᱝᱵᱟ ᱤᱧᱨᱮᱱ ᱜᱟᱛᱮ ᱠᱤᱝᱵᱟ ᱚᱲᱟᱜ ᱦᱚᱲ ᱠᱤᱝᱵᱟ ᱴᱨᱮᱱ ᱵᱟᱥ ᱨᱮ ᱪᱟᱞᱟᱜ ᱥᱚᱢᱚᱭ ᱦᱚᱭᱛᱳ ᱥᱚᱦᱚᱡᱟᱛᱨᱤ ᱡᱟᱦᱟᱸᱭ ᱠᱚ ᱢᱮᱱᱟᱜ ᱠᱚ, ᱩᱱᱠᱩᱣᱟᱜ ᱚᱱᱟ ᱢᱚᱪᱟ ᱥᱮ ᱢᱩ ᱨᱮᱦᱚᱸ ᱚᱱᱟ ᱦᱚᱭ ᱛᱮ ᱰᱨᱚᱯᱞᱮᱴ ᱫᱚ ᱥᱮᱱᱚᱜ ᱠᱟᱱᱟ᱾ ᱛᱚ ᱱᱚᱣᱟ ᱫᱚ ᱡᱟᱦᱟᱸᱭ ᱠᱚ ᱱᱮᱥᱟᱭᱮᱫᱟ ᱠᱚ, ᱡᱟᱦᱟᱸᱭ ᱠᱚ ᱵᱤᱲᱤ ᱪᱩᱴᱤ ᱠᱚ ᱧᱩᱭᱮᱫᱟ ᱥᱮ ᱦᱟᱺᱰᱤ ᱯᱟᱹᱣᱨᱟᱹ ᱠᱚ ᱵᱮᱵᱚᱦᱟᱨ ᱮᱫᱟ, ᱩᱱᱠᱩᱣᱟᱜ ᱜᱮ ᱦᱩᱭᱩᱜᱼᱟ, ᱟᱨ ᱮᱴᱟᱜ ᱦᱚᱲᱟᱜ ᱫᱚ ᱵᱟᱝ ᱦᱩᱭᱩᱜᱼᱟ, ᱚᱱᱠᱟ ᱫᱚ ᱵᱟᱝ᱾ ᱛᱚᱵᱮ ᱱᱚᱣᱟ ᱫᱚ ᱢᱮᱱ ᱜᱟᱱᱚᱜᱼᱟ, ᱡᱟᱦᱟᱸᱭ ᱱᱮᱥᱟ ᱠᱚ ᱵᱮᱣᱦᱟᱨ ᱮᱫᱟ, ᱦᱟᱺᱰᱤ ᱯᱟᱹᱣᱨᱟᱹ ᱥᱮ ᱪᱩᱴᱤ, ᱥᱤᱜᱟᱨᱮᱴ ᱧᱩ ᱦᱩᱭᱩᱜ ᱠᱟᱱᱟ, ᱩᱱᱠᱩᱣᱟᱜ ᱫᱚ ᱢᱟᱲᱟᱝ ᱛᱮ ᱦᱩᱭᱩᱜᱼᱟ᱾ ᱡᱮᱦᱮᱛᱩ ᱚᱱᱟ ᱫᱚ ᱧᱩ ᱞᱮᱠᱷᱟᱱ, ᱥᱤᱜᱟᱨᱮᱴ ᱥᱮ ᱪᱩᱴᱤ ᱠᱚ ᱧᱩ ᱞᱮᱠᱷᱟᱱ ᱚᱱᱟ ᱫᱚ ᱥᱚᱨᱟᱥᱚᱨᱤ ᱞᱟᱝᱥ ᱨᱮ ᱪᱟᱞᱟᱣ ᱠᱟᱛᱮ ᱞᱟᱝᱥ ᱡᱟᱦᱟᱸ ᱯᱮᱨᱮᱱᱠᱟᱭᱢᱟ ᱦᱮᱱᱟᱜᱼᱟ, ᱡᱟᱦᱟᱸ ᱥᱮᱞ ᱠᱚ ᱢᱮᱱᱟᱜᱼᱟ, ᱚᱱᱟ ᱥᱮᱞ ᱠᱚ ᱰᱮᱢᱮᱡᱽ ᱞᱮᱱᱠᱷᱟᱱ ᱟᱫᱚ ᱚᱸᱰᱮ ᱢᱤᱫᱴᱟᱝ ᱤᱱᱯᱷᱞᱟᱢᱮᱥᱚᱱ ᱦᱩᱭᱩᱜᱼᱟ᱾ ᱡᱟᱨ ᱯᱷᱚᱞᱮ ᱢᱟᱲᱟᱝ ᱠᱷᱚᱱ ᱜᱮ ᱡᱮᱦᱮᱛᱩ ᱞᱟᱝ ᱮᱞᱵᱷᱤᱭᱳᱞᱟᱭ ᱥᱮ ᱞᱟᱝ ᱴᱤᱥᱩ ᱨᱮ ᱡᱮᱦᱮᱛᱩ ᱚᱸᱰᱮ ᱤᱱᱯᱷᱞᱟᱢᱮᱥᱚᱱ ᱦᱮᱱᱟᱜᱼᱟ, ᱚᱱᱟ ᱠᱷᱟᱹᱛᱤᱨ ᱛᱮ ᱴᱤᱵᱤ ᱵᱮᱥᱤᱞᱟᱭ ᱠᱷᱩᱵ ᱥᱚᱦᱚᱡ ᱛᱮ ᱚᱸᱰᱮ ᱦᱚᱭᱛᱳ ᱵᱟᱥᱟ ᱠᱟᱛᱮ ᱯᱚᱨᱚᱵᱚᱨᱛᱤ ᱠᱟᱞᱮ ᱚᱱᱟ ᱫᱚ ᱯᱨᱚᱫᱟᱦᱚ ᱥᱨᱤᱥᱴᱤ ᱠᱟᱛᱮ ᱢᱟᱨᱟᱝ ᱦᱩᱭ ᱫᱟᱲᱮᱭᱟᱜᱼᱟ᱾ ᱛᱚ ᱡᱟᱦᱟᱸᱭ ᱵᱤᱲᱤ ᱪᱩᱴᱤ ᱥᱮ ᱦᱟᱺᱰᱤ ᱯᱟᱹᱣᱨᱟᱹ ᱵᱟᱭ ᱧᱩᱭᱫᱟ, ᱩᱱᱤᱭᱟᱜ ᱦᱚᱸ ᱦᱩᱭᱩᱜᱼᱟ᱾ ᱮᱵᱚᱝ ᱱᱚᱣᱟ ᱨᱳᱜᱽ ᱟᱡᱟᱨ ᱫᱚ ᱮᱢᱚᱱ ᱠᱟᱱᱟ ᱡᱮ ᱚᱱᱟ ᱟᱹᱰᱤ ᱢᱟᱱᱮ ᱥᱮᱬᱟ ᱦᱚᱲ ᱥᱮ ᱴᱟᱠᱟ ᱯᱚᱭᱥᱟ ᱢᱮᱱᱟᱜ ᱛᱟᱭᱟ ᱚᱱᱠᱟᱱ ᱦᱚᱲ, ᱟᱹᱰᱤ ᱫᱷᱚᱱᱤ ᱵᱮᱠᱛᱤ ᱥᱮ ᱟᱵᱟᱨ ᱨᱮᱸᱜᱮᱡ ᱦᱚᱲ, ᱚᱱᱠᱟ ᱫᱚ ᱵᱟᱝ, ᱡᱮ ᱠᱳᱱᱳ ᱦᱚᱲ᱾ ᱟᱨ ᱵᱟᱹᱲᱛᱤ ᱡᱟᱦᱟᱸᱭ ᱢᱟᱱᱮ ᱟᱵᱚ ᱡᱟᱦᱟᱸᱭ ᱮᱵᱚᱝ ᱡᱟᱦᱟᱸᱭ ᱰᱟᱠᱛᱟᱨ ᱡᱟᱦᱟᱸᱭ ᱦᱮᱱᱟᱜ ᱠᱚᱣᱟ, ᱦᱮᱞᱛᱷ ᱥᱟᱥᱛᱷᱚ ᱠᱚᱨᱢᱤ ᱡᱟᱦᱟᱸᱭ ᱢᱮᱱᱟᱜ ᱠᱚᱣᱟ, ᱩᱱᱠᱩᱣᱟᱜ ᱦᱚᱸ ᱟᱨᱚ ᱵᱟᱹᱲᱛᱤ ᱦᱟᱭ ᱪᱟᱱᱥ, ᱩᱱᱠᱩ ᱫᱚ ᱦᱟᱭᱞᱤ ᱥᱟᱥᱮᱯᱴᱮᱵᱚᱞ ᱵᱚᱱ ᱢᱮᱛᱟ ᱠᱚ ᱠᱟᱱᱟ᱾ ᱡᱮᱦᱮᱛᱩ ᱰᱟᱠᱛᱟᱨ ᱠᱚ ᱠᱤᱝᱵᱟ ᱥᱟᱥᱛᱷᱚ ᱠᱚᱨᱢᱤ ᱡᱟᱦᱟᱸᱭ ᱦᱮᱱᱟᱜ ᱠᱚ ᱛᱟᱵᱚᱱᱟ, ᱥᱚᱨᱟᱥᱚᱨᱤ ᱨᱩᱜᱤ ᱥᱟᱶᱛᱮ ᱵᱚᱱ ᱠᱟᱹᱢᱤᱭᱮᱫᱟ, ᱚᱱᱟ ᱤᱭᱟᱹᱛᱮ ᱩᱱᱤ ᱨᱩᱜᱤ ᱡᱩᱫᱤ ᱴᱤᱵᱤ ᱟᱡᱟᱨ ᱛᱟᱦᱮᱱ ᱛᱟᱭᱟ, ᱛᱟᱦᱚᱞᱮ ᱩᱱᱤ ᱰᱟᱠᱛᱟᱨ ᱡᱟᱦᱟᱸᱭ ᱧᱮᱞᱮ ᱠᱟᱱᱟᱭ, ᱩᱱᱤᱭᱟᱜ ᱦᱚᱸ ᱪᱟᱱᱥ, ᱟᱹᱰᱤ ᱪᱟᱱᱥ ᱛᱟᱦᱮᱱ ᱛᱟᱭᱟ᱾ ᱚᱱᱟ ᱦᱚᱛᱮᱡ ᱛᱮᱠᱚ ᱞᱟᱹᱭᱫᱟ, ᱡᱟᱦᱟᱸᱭ ᱥᱟᱥᱛᱷᱚ ᱠᱚᱨᱢᱤ ᱦᱮᱱᱟᱜ ᱠᱚᱣᱟ, ᱩᱱᱠᱩᱣᱟᱜ ᱦᱚᱸ ᱨᱩᱴᱤᱱ ᱢᱟᱯᱷᱤᱠ ᱢᱤᱫᱴᱟᱝ ᱪᱮᱠᱟᱯ ᱞᱟᱹᱠᱛᱤ ᱠᱟᱱᱟ᱾ ᱛᱚ ᱱᱚᱣᱟ ᱜᱮ ᱞᱟᱹᱭ ᱜᱟᱱᱚᱜᱼᱟ ᱡᱮ ᱱᱚᱣᱟ ᱨᱳᱜᱽ ᱫᱚ ᱠᱤᱱᱛᱩ ᱢᱟᱱᱮ ᱦᱚᱲ ᱵᱟᱪᱷᱟᱣ ᱠᱟᱛᱮ ᱫᱚ ᱵᱟᱝ ᱦᱩᱭᱩᱜᱼᱟ, ᱡᱮ ᱠᱳᱱᱳ ᱦᱚᱲᱟᱜ ᱡᱮ ᱠᱳᱱᱳ ᱥᱚᱢᱚᱭ ᱨᱮ ᱦᱩᱭ ᱫᱟᱲᱮᱭᱟᱜᱼᱟ᱾ ᱮᱠᱟᱞ᱾ ᱮᱱᱛᱮᱠᱷᱟᱱ ᱵᱟᱰᱟᱭ ᱧᱟᱢᱚᱜᱚᱜ ᱠᱟᱱᱟ ᱡᱮ ᱟᱡᱟᱨ ᱫᱚ ᱵᱟᱭ ᱵᱟᱪᱷᱟᱣ ᱟᱹᱱᱤᱡᱼᱟ᱾ ᱢᱮᱱᱫᱚ ᱡᱟᱦᱟᱸᱭ ᱪᱩᱴᱤ ᱵᱤᱲᱤ ᱧᱩᱭᱟ, ᱩᱱᱤᱭᱟᱜ ᱢᱟ ᱢᱟᱲᱟᱝ ᱦᱩᱭᱩᱜ ᱜᱮᱛᱟᱭ, ᱡᱟᱦᱟᱸᱭ ᱵᱟᱭ ᱧᱩᱭᱟ, ᱵᱟᱭ ᱵᱮᱣᱦᱟᱨᱟ ᱱᱚᱣᱟ ᱠᱚ, ᱩᱱᱠᱩᱣᱟᱜ ᱦᱚᱸ ᱦᱩᱭ ᱨᱮᱱᱟᱜ ᱥᱚᱢᱵᱷᱚᱵᱚᱱᱟ ᱫᱚ ᱢᱮᱱᱟᱜ ᱟᱠᱟᱫ ᱜᱮᱭᱟ᱾ ᱟᱨ ᱥᱟᱶ ᱥᱟᱶᱛᱮ ᱥᱩᱨ ᱥᱩᱯᱩᱨ ᱡᱟᱦᱟᱸᱭ ᱜᱮᱠᱚ ᱛᱟᱦᱮᱱᱟ, ᱩᱱᱠᱩ ᱴᱷᱮᱱ ᱜᱮ ᱩᱱᱤ ᱵᱮᱠᱴᱮᱨᱤᱭᱟ ᱩᱪᱟᱹᱲ ᱠᱟᱛᱮᱫ ᱦᱩᱭ ᱫᱟᱲᱮᱭᱟᱜᱼᱟ᱾ ᱟᱨ ᱨᱮᱸᱜᱮᱡ ᱠᱤᱥᱟᱹᱲ ᱧᱮᱞ ᱠᱟᱛᱮᱫ ᱢᱟ ᱮᱠᱟᱞ ᱜᱮ ᱵᱟᱝ, ᱟᱡᱟᱨ ᱫᱚ ᱡᱚᱛᱚ ᱦᱚᱲ ᱴᱷᱮᱱ ᱜᱮ ᱛᱟᱦᱮᱸ ᱫᱟᱲᱮᱭᱟᱜᱼᱟ, ᱡᱚᱛᱚ ᱦᱚᱲ ᱴᱷᱮᱱ ᱜᱮ ᱦᱩᱭ ᱫᱟᱲᱮᱭᱟᱜᱼᱟ, ᱟᱡᱟᱨ ᱫᱚ ᱵᱟᱭ ᱵᱟᱪᱷᱟᱣ ᱠᱚᱣᱟ ᱚᱠᱚᱭ ᱦᱚᱸ᱾ ᱮᱱᱛᱮᱠᱷᱟᱱ ᱚᱱᱟ ᱞᱮᱠᱟᱛᱮ ᱥᱚᱱᱛᱚᱨᱚᱜ ᱦᱚᱸ ᱞᱟᱹᱠᱛᱤ ᱢᱮᱱᱟᱜ ᱟᱠᱟᱫᱟ᱾ ᱚᱠᱟ ᱞᱮᱠᱟ ᱵᱚᱱ ᱥᱚᱱᱛᱚᱨᱚᱜᱼᱟ, ᱚᱱᱟ ᱠᱚ ᱵᱟᱵᱚᱫ ᱛᱮᱦᱚᱸ ᱠᱩᱠᱞᱤ ᱦᱟᱸᱜ ᱤᱧ ᱫᱚᱦᱚᱭᱟ᱾ ᱢᱮᱱᱠᱷᱟᱱ ᱥᱚᱠᱛᱤᱯᱚᱫᱚ ᱜᱚᱢᱠᱮ ᱴᱷᱮᱱ ᱟᱨ ᱢᱤᱫᱴᱟᱝ ᱠᱩᱠᱞᱤ, ᱱᱚᱜᱼᱚᱭ ᱡᱮ ᱴᱤᱵᱤ ᱟᱡᱟᱨ ᱩᱱᱟᱹᱜ ᱫᱤᱱ ᱠᱷᱚᱱ ᱪᱟᱵᱟᱭ ᱨᱮᱱᱟᱜ ᱢᱤᱫᱴᱟᱝ ᱠᱩᱨᱩᱢᱩᱴᱩ, ᱢᱤᱫᱴᱟᱝ ᱯᱨᱚᱥᱮᱥ ᱪᱟᱞᱟᱜ ᱠᱟᱱ ᱜᱮᱭᱟ ᱠᱚᱱᱴᱤᱱᱤᱭᱩᱣᱟᱥᱞᱤ᱾ ᱟᱫᱚ ᱞᱟᱦᱟᱛᱮ ᱱᱚᱣᱟ ᱴᱤᱵᱤ ᱟᱡᱟᱨ ᱦᱩᱭᱩᱜ ᱨᱮᱱᱟᱜ ᱡᱟᱦᱟᱸ ᱯᱟᱨᱥᱮᱱᱴᱮᱡᱽ ᱛᱟᱦᱮᱸ ᱠᱟᱱᱟ ᱟᱨ ᱱᱤᱛᱚᱜ ᱨᱮᱱᱟᱜ ᱚᱱᱟ ᱯᱟᱨᱥᱮᱱᱴᱮᱡᱽ ᱠᱚᱢ ᱟᱠᱟᱱᱟ ᱥᱮ ᱵᱟᱹᱲᱛᱤ ᱟᱠᱟᱱᱟ, ᱚᱱᱟ ᱵᱟᱵᱚᱫ ᱛᱮᱦᱚᱸ ᱢᱤᱫᱴᱟᱝ ᱠᱩᱠᱞᱤ ᱫᱚ ᱛᱟᱦᱮᱱ ᱜᱮᱭᱟ᱾ ᱥᱴᱮᱴᱤᱥᱴᱤᱠᱮᱞ ᱤᱱᱯᱷᱚᱨᱢᱮᱥᱚᱱ ᱡᱟᱦᱟᱸ ᱵᱚᱱ ᱞᱟᱹᱭ ᱮᱫᱟ, ᱱᱤᱛᱚᱜ ᱫᱚ ᱟᱵᱚ ᱡᱟᱦᱟᱸ WHO ᱵᱟᱠᱷᱮᱲ ᱛᱮ ᱥᱮ ᱢᱮᱱ ᱦᱚᱪᱚᱭ ᱫᱟᱭ ᱡᱮ 2030 ᱥᱟᱞ ᱢᱚᱫᱽᱫᱷᱮ ᱨᱮᱜᱮ ᱟᱵᱚ ᱴᱤᱵᱤ ᱯᱷᱨᱤ ᱜᱞᱳᱵ ᱥᱮ ᱟᱵᱚ ᱱᱚᱣᱟ ᱫᱚ ᱵᱮᱱᱟᱣ ᱦᱩᱭᱩᱜᱼᱟ᱾ ᱛᱚ ᱱᱚᱣᱟ ᱦᱩᱭᱩᱜ ᱠᱟᱱᱟ ᱜᱞᱳᱵᱟᱞ ᱴᱟᱨᱜᱮᱴ᱾ ᱛᱚ ᱜᱚᱵᱷᱚᱨᱱᱢᱮᱱᱴ ᱚᱯᱷ ᱤᱱᱰᱤᱭᱟ ᱥᱮ ᱱᱩᱭ ᱫᱚᱭ ᱞᱟᱹᱭ ᱦᱚᱪᱚᱭᱮᱫᱟ 5 ᱥᱮᱨᱢᱟ ᱢᱟᱲᱟᱝ ᱨᱮᱜᱮ ᱱᱚᱣᱟ ᱴᱤᱵᱤ ᱫᱚ ᱟᱵᱚ ᱱᱚᱣᱟ ᱫᱤᱥᱚᱢ ᱠᱷᱚᱱ ᱫᱚ ᱵᱚᱱ ᱢᱟᱱᱮ ᱪᱟᱵᱟᱭᱟ᱾ ᱚᱱᱟ ᱞᱟᱹᱭᱛᱮ ᱟᱹᱰᱤ ᱚᱠᱚᱡ ᱠᱟᱹᱢᱤ ᱦᱚᱨᱟ ᱥᱟᱵ ᱟᱠᱟᱫᱟ ᱮᱵᱚᱝ ᱚᱱᱠᱟ ᱞᱮᱠᱟ ᱛᱮᱜᱮ ᱱᱚᱣᱟ ᱪᱟᱞᱟᱜ ᱠᱟᱱᱟ᱾ ᱛᱚ ᱱᱤᱛᱚᱜ ᱡᱟᱦᱟᱸ ᱦᱩᱭᱩᱜ ᱠᱟᱱᱟ ᱡᱮ ᱮᱭ ᱢᱩᱦᱩᱨᱛᱮ ᱨᱮ ᱡᱟᱦᱟᱸ ᱢᱮᱱᱟᱜᱼᱟ, ᱴᱤᱵᱤ ᱨᱮᱱᱟᱜ ᱡᱟᱦᱟᱸ ᱛᱤᱱᱟᱹᱜ ᱯᱚᱨᱤᱥᱚᱝᱠᱷᱟᱱ ᱫᱚ 2019 ᱨᱮ ᱡᱟᱦᱟᱸ ᱛᱤᱱᱟᱹᱜ ᱛᱟᱦᱮᱸ ᱠᱟᱱᱟ ᱴᱤᱵᱤ ᱟᱡᱟᱨ, ᱟᱨ 2021 ᱨᱮ ᱫᱚ ᱚᱱᱮᱠᱴᱟ ᱠᱚᱢ ᱠᱟᱱᱟ᱾ ᱚᱱᱛᱚᱛᱚ ᱯᱚᱠᱠᱷᱮ ᱡᱟᱦᱟᱸ ᱛᱤᱱᱟᱹᱜ ᱡᱮᱞᱟ ᱨᱮ ᱤᱧ ᱠᱟᱹᱢᱤᱭᱮᱫᱟ, ᱯᱚᱥᱪᱤᱢ ᱢᱮᱫᱽᱱᱤᱯᱩᱨ ᱰᱤᱥᱴᱨᱤᱠᱴ ᱨᱮ, 2020 ᱨᱮ ᱡᱩᱫᱤ 4000 ᱠᱚ ᱛᱤᱱᱟᱹᱜ ᱨᱳᱜᱤ ᱠᱚ ᱛᱟᱦᱮᱸ ᱠᱟᱱᱟ ᱢᱤᱫᱴᱟᱝ ᱥᱮᱨᱢᱟ ᱨᱮ, ᱱᱤᱛᱚᱜ ᱫᱚ ᱚᱱᱟ ᱫᱚ ᱟᱬᱜᱚ ᱟᱠᱟᱱᱟ 3000, 3500᱾ ᱟᱨ 2021 ᱨᱮᱫᱚ ᱯᱨᱟᱭ 3500 ᱞᱮᱠᱟᱜᱮ, ᱢᱚᱴᱟᱢᱩᱴᱤ 2019 ᱠᱷᱚᱱ ᱫᱚ ᱱᱟᱥᱮᱱᱟᱜ ᱫᱚ ᱠᱚᱢ ᱠᱟᱱᱟ᱾ ᱮᱨᱯᱚᱨᱮ ᱱᱚᱣᱟ ᱠᱚᱢ ᱫᱚ ᱦᱚᱭᱛᱳ ᱵᱷᱩᱞ ᱯᱚᱨᱤᱥᱚᱝᱠᱷᱟᱱ ᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱥᱚᱴᱷᱤᱠ ᱯᱚᱨᱤᱥᱚᱝᱠᱷᱟᱱ ᱦᱚᱸ ᱦᱩᱭ ᱫᱟᱲᱮᱭᱟᱜᱼᱟ᱾ ᱵᱷᱩᱞ ᱯᱚᱨᱤᱥᱚᱝᱠᱷᱟᱱ ᱤᱧ ᱞᱟᱹᱭᱫᱟ ᱮᱭ ᱠᱟᱨᱚᱱ ᱛᱮ, ᱡᱮᱦᱮᱛᱩ 2020 ᱟᱨ 21 ᱫᱚ ᱚᱱᱟ ᱠᱳᱵᱷᱤᱰ ᱥᱤᱪᱩᱭᱮᱥᱚᱱ ᱠᱷᱩᱵ ᱡᱟᱹᱥᱛᱤ ᱛᱟᱦᱮᱸ ᱠᱟᱱᱟ᱾ ᱟᱨ ᱡᱟᱦᱟᱸ ᱠᱳᱨᱳᱱᱟ ᱨᱳᱜᱽ ᱞᱟᱹᱭ ᱛᱮᱵᱚᱱ ᱡᱟᱦᱟᱸ ᱵᱚᱱ, ᱟᱞᱮ ᱨᱮᱱ ᱥᱟᱥᱛᱷᱚ ᱠᱚᱨᱢᱤ ᱠᱚ ᱩᱱᱠᱩ ᱵᱮᱥᱤᱨ ᱵᱷᱟᱜᱽ ᱥᱚᱢᱚᱭ ᱜᱮ ᱠᱳᱨᱳᱱᱟ ᱯᱨᱤᱵᱷᱮᱱᱥᱚᱱ ᱞᱟᱹᱜᱤᱫ ᱛᱮ ᱵᱮᱥᱛᱚ ᱠᱚ ᱛᱟᱦᱮᱸ ᱠᱟᱱᱟ᱾ ᱡᱟᱨ ᱯᱷᱚᱞᱮ ᱚᱱᱟ ᱥᱟᱶ ᱥᱟᱶᱛᱮ ᱴᱤᱵᱤ ᱠᱮᱥ ᱰᱤᱴᱮᱠᱥᱚᱱ, ᱚᱱᱟ ᱠᱚᱫᱚ ᱮᱠᱴᱩ ᱦᱮᱢᱯᱟᱨ ᱦᱩᱭ ᱠᱟᱱᱟ, ᱡᱟᱨ ᱯᱷᱚᱞᱮ ᱦᱚᱭᱛᱳ ᱱᱚᱣᱟ ᱯᱚᱨᱤᱥᱚᱝᱠᱷᱟᱱ ᱫᱚ ᱦᱚᱭᱛᱳ ᱥᱟᱹᱨᱤ ᱦᱚᱲ ᱫᱚ ᱵᱟᱝ ᱦᱩᱭ ᱫᱟᱲᱮᱭᱟᱜᱼᱟ, ᱠᱤᱱᱛᱩ ᱯᱚᱨᱤᱥᱚᱝᱠᱷᱟᱱ ᱢᱮᱱᱛᱮ ᱡᱟᱦᱟᱸ ᱧᱮᱞ ᱜᱟᱱᱚᱜ ᱠᱟᱱᱟ ᱡᱮ ᱴᱤᱵᱤ ᱨᱳᱜᱽ ᱫᱚ ᱟᱥᱛᱮ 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 ᱥᱚᱝᱠᱷᱟ ᱫᱚ ᱠᱚᱢ ᱤᱫᱤᱜ ᱠᱟᱱᱟ᱾ ᱚᱱᱟ ᱦᱚᱛᱮᱡ ᱛᱮᱜᱮ ᱢᱮᱱ ᱦᱩᱭ ᱠᱟᱱᱟ 2030 ᱢᱚᱫᱽᱫᱷᱮ ᱴᱤᱵᱤ ᱮᱞᱤᱢᱤᱱᱮᱥᱚᱱ ᱦᱩᱭᱩᱜᱼᱟ ᱱᱚᱣᱟ ᱫᱷᱟᱹᱨᱛᱤ ᱠᱷᱚᱱ, ᱟᱨ ᱟᱵᱚ ᱫᱤᱥᱚᱢ ᱠᱷᱚᱱ ᱫᱚ 5 ᱥᱮᱨᱢᱟ ᱢᱟᱲᱟᱝ, ᱚᱨᱛᱷᱟᱛ 2025 ᱥᱟᱞ ᱢᱚᱫᱽᱫᱷᱮ ᱨᱮᱜᱮ ᱟᱵᱚ ᱱᱚᱣᱟ ᱫᱤᱥᱚᱢ ᱠᱷᱚᱱ ᱴᱤᱵᱤ ᱫᱚ ᱮᱠᱟᱞ ᱛᱮᱵᱚᱱ ᱪᱟᱵᱟ ᱩᱛᱟᱹᱨᱟ᱾ ᱨᱳᱜᱽ ᱫᱚ ᱛᱟᱦᱮᱱ ᱜᱮᱭᱟ, ᱠᱤᱱᱛᱩ ᱚᱱᱟ ᱨᱮᱱᱟᱜ ᱤᱱᱥᱤᱰᱮᱱᱥ ᱫᱚ ᱠᱷᱩᱵ ᱠᱚᱢ ᱜᱮ ᱛᱟᱦᱮᱱᱟ᱾ ᱡᱤᱨᱳ ᱤᱱᱥᱤᱰᱮᱱᱥ ᱠᱚ ᱞᱟᱹᱭᱫᱟ, ᱢᱟᱱᱮ ᱨᱳᱜᱽ ᱫᱚ ᱛᱟᱦᱮᱱᱟ, ᱠᱤᱱᱛᱩ ᱚᱠᱚᱭ ᱦᱚᱲ ᱦᱚᱸ ᱴᱤᱵᱤ ᱟᱡᱟᱨ ᱛᱮᱫᱚ ᱵᱟᱝ ᱦᱩᱭᱩᱜ ᱛᱟᱠᱚᱣᱟ᱾ ᱚᱱᱟ ᱜᱮᱠᱚ ᱱᱮᱥᱱᱟᱞ ᱴᱤᱵᱤ ᱮᱞᱤᱢᱤᱱᱮᱥᱚᱱ ᱯᱨᱳᱜᱨᱟᱢ ᱨᱮᱫᱚ ᱚᱱᱟ ᱜᱮᱠᱚ ᱵᱟᱠᱷᱮᱲ ᱠᱟᱫᱟ᱾ ᱮᱠᱟᱞ, ᱟᱨ ᱞᱟᱹᱠᱛᱤ ᱦᱚᱸ ᱠᱟᱱᱟ ᱛᱮᱦᱮᱧ ᱞᱮᱠᱟᱱ ᱫᱤᱱ ᱨᱮ ᱚᱱᱟ ᱠᱚ ᱵᱟᱵᱚᱫ ᱛᱮ ᱵᱟᱰᱟᱭ ᱨᱮᱱᱟᱜ, ᱥᱚᱱᱛᱚᱨᱚᱜ ᱨᱮᱱᱟᱜ᱾ ᱦᱮᱸ, ᱦᱚᱭᱛᱳ ᱚᱱᱟ ᱯᱚᱨᱤᱥᱚᱝᱠᱷᱟᱱ ᱱᱟᱥᱮᱱᱟᱜ ᱵᱷᱩᱞ ᱦᱚᱸ ᱦᱩᱭ ᱫᱟᱲᱮᱭᱟᱜᱼᱟ, ᱦᱤᱲᱤᱡ ᱛᱟᱦᱮᱸ ᱫᱟᱲᱮᱭᱟᱜᱼᱟ, ᱪᱮᱫᱟᱜ ᱥᱮ ᱡᱟᱦᱟᱸ ᱠᱳᱵᱷᱤᱰ ᱥᱤᱪᱩᱭᱮᱥᱚᱱ ᱛᱟᱦᱮᱸ ᱠᱟᱱᱟ, ᱠᱳᱵᱷᱤᱰ ᱦᱟᱞᱚᱛ ᱛᱟᱦᱮᱸ ᱠᱟᱱᱟ, ᱚᱱᱟ ᱠᱳᱵᱷᱤᱰ ᱦᱟᱞᱚᱛ ᱨᱮ ᱚᱱᱟ ᱞᱮᱠᱷᱟ ᱦᱟᱱᱛᱮ ᱱᱟᱛᱮ ᱫᱟᱲᱮᱭᱟᱜᱼᱟ᱾ ᱚᱸᱰᱮ ᱧᱮᱞ ᱟᱠᱟᱱᱟ, ᱟᱹᱰᱤ ᱩᱰᱟᱹᱭ ᱥᱚᱢᱚᱭ ᱱᱚᱝᱠᱟ ᱦᱚᱸ ᱦᱩᱭ ᱟᱠᱟᱱᱟ, ᱯᱟᱞᱮᱱ ᱴᱤᱵᱤ ᱟᱡᱟᱨ ᱨᱮᱱ ᱨᱩᱜᱤ ᱠᱚᱦᱚᱸ ᱠᱳᱵᱷᱤᱰ ᱨᱮᱠᱚ ᱞᱮᱠᱷᱟ ᱟᱠᱟᱱᱟ᱾ ᱱᱚᱝᱠᱟ ᱦᱚᱸ ᱢᱤᱫᱴᱟᱝ ᱥᱤᱪᱩᱭᱮᱥᱚᱱ ᱦᱩᱭ ᱟᱠᱟᱱ ᱛᱟᱦᱮᱸᱫ, ᱢᱤᱫ ᱵᱟᱨ ᱚᱱᱠᱟᱱ ᱜᱷᱚᱴᱚᱱ ᱥᱟᱢᱟᱝ ᱠᱚᱨᱮ ᱦᱮᱡ ᱵᱟᱲᱟ ᱟᱠᱟᱱᱟ᱾ ᱟᱫᱚ ᱚᱱᱟ ᱞᱮᱠᱟᱨᱮ ᱱᱚᱣᱟ ᱯᱚᱨᱤᱥᱚᱝᱠᱷᱟᱱ ᱵᱷᱩᱞ ᱦᱚᱸ ᱦᱩᱭ ᱫᱟᱲᱮᱭᱟᱜᱼᱟ᱾ ᱢᱮᱱᱠᱷᱟᱱ ᱮᱱ ᱨᱮᱦᱚᱸ ᱱᱚᱣᱟ ᱠᱷᱚᱱ ᱥᱚᱱᱛᱚᱨᱚᱜ ᱛᱚ ᱞᱟᱜᱟᱜ ᱜᱮᱭᱟ, ᱵᱟᱧᱪᱟᱜ ᱞᱟᱜᱟᱜᱼᱟ᱾ ᱥᱚᱯᱚᱱ ᱜᱚᱢᱠᱮ ᱴᱷᱮᱱ ᱠᱩᱠᱞᱤᱧ ᱫᱚᱦᱚᱭᱟ, ᱴᱤᱵᱤ ᱟᱡᱟᱨ ᱠᱷᱚᱱ ᱵᱟᱧᱪᱟᱜ ᱞᱟᱹᱜᱤᱫ ᱛᱮ ᱚᱠᱟ ᱞᱮᱠᱟᱱ ᱯᱟᱱᱛᱷᱟ ᱟᱯᱱᱟᱨ ᱦᱩᱭᱩᱜᱼᱟ, ᱚᱠᱟ ᱞᱮᱠᱟ ᱥᱚᱱᱛᱚᱨᱚᱜ ᱦᱩᱭᱩᱜᱼᱟ? ᱴᱤᱵᱤ ᱟᱡᱟᱨ ᱠᱷᱚᱱᱟᱜ ᱵᱟᱧᱪᱟᱣ ᱞᱟᱹᱜᱤᱫ ᱛᱮ ᱥᱚᱱᱛᱚᱨ ᱫᱚ ᱡᱟᱦᱟᱸ ᱞᱟᱦᱟ ᱛᱮᱵᱚᱱ ᱞᱟᱹᱭᱮᱫ ᱛᱟᱦᱮᱱᱟ ᱡᱮ ᱱᱚᱣᱟ ᱫᱚ ᱵᱟᱭᱩ ᱜᱚᱴᱷᱤᱛᱚ ᱨᱳᱜᱽ, ᱥᱩᱛᱚᱨᱟᱝ ᱟᱵᱚ ᱫᱚ ᱠᱟᱯ ᱮᱴᱤᱠᱮᱴ ᱡᱟᱦᱟᱸ ᱠᱚ ᱞᱟᱹᱭᱟ, ᱠᱷᱳᱜ ᱡᱚᱠᱷᱚᱱ ᱟᱵᱚ ᱚᱱᱟ ᱟᱵᱚᱣᱟᱜ ᱠᱷᱳᱜ, ᱡᱟᱦᱟᱸᱭ ᱨᱩᱜᱤᱭᱟᱜ ᱠᱷᱳᱜ ᱮᱴᱟᱜ ᱦᱚᱲ ᱴᱷᱮᱱ ᱟᱞᱚ ᱯᱟᱥᱱᱟᱜ ᱢᱟ, ᱚᱱᱟ ᱞᱟᱹᱜᱤᱫ ᱛᱮ ᱵᱮᱵᱚᱥᱛᱷᱟ ᱦᱟᱛᱟᱣ ᱦᱩᱭᱩᱜᱼᱟ᱾ ᱡᱮᱢᱚᱱ ᱠᱚ ᱞᱟᱹᱭᱟ, ᱠᱷᱳᱜ ᱚᱠᱛᱚ ᱫᱚ ᱟᱢ ᱫᱚ ᱩᱨᱢᱟᱹᱞ ᱛᱮ ᱟᱢᱟᱜ ᱢᱚᱪᱟ ᱫᱟᱵ ᱛᱟᱢ, ᱵᱟᱝᱠᱷᱟᱱ ᱱᱚᱜᱼᱚᱭ ᱡᱟᱦᱟᱸ ᱠᱚ ᱞᱟᱹᱭᱟ WHO ᱠᱚᱱᱩᱭ, ᱵᱟᱝᱠᱷᱟᱱ ᱱᱚᱜᱼᱚᱭ ᱤᱭᱟᱹᱛᱮ ᱱᱚᱝᱠᱟ ᱠᱟᱛᱮ ᱠᱚ ᱫᱟᱜ ᱠᱚ ᱞᱟᱹᱭᱮᱫ ᱛᱟᱵᱚᱱᱟ᱾ ᱛᱚ ᱱᱚᱣᱟ ᱫᱟᱵ ᱞᱮᱱᱠᱷᱟᱱ ᱟᱹᱰᱤ ᱩᱛᱟᱹᱨ ᱜᱮ ᱚᱱᱛᱚᱛᱚ ᱵᱟᱝ ᱯᱟᱥᱱᱟᱜ, ᱱᱤᱡᱮ ᱨᱮᱜᱮ ᱛᱟᱦᱮᱱᱟ᱾ ᱛᱟᱨᱯᱚᱨᱮ ᱦᱮᱱᱰ ᱦᱟᱭᱡᱤᱱ ᱠᱚ, ᱟᱢᱟᱜ ᱡᱟᱦᱟᱸ ᱠᱚᱨᱮ ᱠᱷᱳᱜ ᱵᱟᱲᱟ ᱠᱟᱛᱮ ᱤᱭᱟᱹ ᱠᱟᱱᱟ, ᱚᱱᱟ ᱫᱚ ᱵᱟᱵᱚᱱ ᱡᱚᱴᱮᱫ ᱵᱟᱲᱟᱭᱟ᱾ ᱱᱚᱣᱟ ᱫᱚ ᱠᱳᱵᱷᱤᱰ ᱦᱚᱛᱮᱡ ᱛᱮ ᱟᱹᱰᱤ ᱩᱛᱟᱹᱨ ᱜᱮᱵᱚᱱ ᱥᱮᱬᱟ ᱜᱚᱫ ᱠᱟᱜᱼᱟ ᱡᱮ ᱟᱵᱚ ᱢᱟᱥᱠ ᱵᱚᱱ ᱵᱮᱵᱚᱦᱟᱨᱟ᱾ ᱛᱮᱦᱮᱧ ᱡᱟᱦᱟᱸ ᱨᱮᱵᱚᱱ ᱪᱟᱞᱟᱜ ᱠᱟᱱᱟ, ᱡᱮ ᱦᱚᱥᱯᱤᱴᱟᱞ ᱨᱮᱵᱚᱱ ᱪᱟᱞᱟᱜ ᱠᱟᱱᱟ, ᱢᱟᱥᱠ ᱵᱚᱱ ᱵᱮᱵᱚᱦᱟᱨ, ᱠᱟᱨᱚᱱ ᱦᱚᱥᱯᱤᱴᱟᱞ ᱨᱮ ᱚᱱᱠᱟ ᱜᱮ ᱨᱩᱜᱤ ᱠᱚ ᱦᱤᱡᱩᱜᱼᱟ᱾ ᱚᱱᱟ ᱡᱩᱫᱤ ᱢᱟᱥᱠ ᱮᱢ ᱵᱮᱵᱚᱦᱟᱨ ᱠᱷᱟᱱ, ᱚᱱᱟ ᱠᱷᱚᱱᱟᱜ ᱵᱟᱧᱪᱟᱜᱼᱟ᱾ ᱦᱟᱸᱰᱮ ᱱᱟᱰᱮ ᱵᱟᱵᱚᱱ ᱡᱚᱴᱮᱫᱟ, ᱡᱚᱴᱮᱫ ᱞᱮᱠᱷᱟᱱ ᱚᱱᱟ ᱡᱚᱴᱮᱫ, ᱚᱱᱟ ᱛᱤ ᱞᱟᱦᱟᱛᱮ ᱟᱵᱚ ᱫᱚᱵᱚᱱ ᱟᱹᱨᱩᱵ ᱥᱟᱯᱷᱟᱜᱼᱟ᱾ ᱟᱨ ᱠᱟᱯ ᱮᱴᱤᱠᱮᱴ ᱫᱚ ᱡᱷᱚᱛᱚ ᱠᱷᱚᱱᱟᱜ ᱢᱟᱨᱟᱝ ᱠᱟᱱᱟ, ᱡᱮ ᱮᱠᱫᱚᱢ ᱠᱷᱳᱜ ᱡᱚᱠᱷᱟᱱ ᱫᱚ ᱟᱵᱚ ᱫᱚ ᱨᱩᱢᱟᱹᱞ ᱵᱚᱱ ᱵᱮᱵᱚᱦᱟᱨᱟ ᱥᱮ ᱛᱤ ᱛᱮᱵᱚᱱ ᱫᱟᱵᱚᱜᱼᱟ, ᱵᱮᱫᱚᱜᱼᱟ᱾ ᱟᱨ ᱡᱟᱦᱟᱸ ᱠᱚ ᱞᱟᱹᱭᱮᱜᱼᱟ, ᱡᱟᱦᱟᱸ ᱦᱟᱸᱰᱮ ᱱᱟᱰᱮ ᱛᱷᱩ, ᱱᱚᱣᱟ ᱮᱠᱟᱞ ᱜᱮ ᱵᱟᱝ ᱜᱟᱱᱚᱜᱼᱟ᱾ ᱠᱟᱨᱚᱱ ᱛᱷᱩ ᱵᱷᱤᱛᱨᱤ ᱨᱮ ᱜᱤᱰᱤ ᱚᱠᱛᱚ ᱨᱮ ᱩᱱ ᱡᱚᱠᱷᱚᱱ ᱠᱚ ᱯᱟᱥᱱᱟᱜ ᱟᱠᱚ ᱟᱨ ᱠᱤᱪᱷᱩ ᱠᱷᱚᱱ ᱵᱟᱧᱪᱟᱣ ᱦᱚᱸᱠᱚ ᱛᱟᱦᱮᱱᱟ᱾ ᱚᱱᱟ ᱠᱷᱟᱹᱛᱤᱨ ᱟᱵᱚᱣᱟᱜ ᱫᱚ ᱟᱹᱰᱤ ᱜᱮ ᱡᱟᱹᱨᱩᱲ ᱠᱟᱱᱟ᱾ ᱠᱳᱵᱷᱤᱰ ᱡᱚᱠᱷᱚᱱ ᱚᱠᱛᱚ ᱨᱮ ᱡᱟᱦᱟᱸ ᱥᱮᱬᱟ ᱵᱚᱱ ᱥᱮᱬᱟ ᱟᱠᱟᱫᱼᱟ, ᱚᱱᱟ ᱥᱮᱬᱟ ᱜᱮᱵᱚᱱ ᱤᱫᱤ ᱞᱮᱠᱷᱟᱱ ᱟᱹᱰᱤ ᱩᱛᱟᱹᱨ ᱜᱮᱵᱚᱱ ᱵᱟᱧᱪᱟᱜᱼᱟ᱾ ᱛᱟᱪᱷᱟᱲᱟ ᱡᱟᱦᱟᱸ ᱠᱚ ᱢᱮᱱᱟᱜᱼᱟ, ᱡᱟᱦᱟᱸ ᱠᱚ ᱟᱵᱚ ᱟᱹᱫᱤᱵᱟᱹᱥᱤ ᱠᱚᱨᱮ ᱱᱚᱣᱟ ᱴᱤᱵᱤ ᱵᱮᱥᱤ ᱦᱩᱭᱩᱜᱼᱟ᱾ ᱪᱮᱫᱟᱜ ᱵᱮᱥᱤ ᱦᱩᱭᱩᱜᱼᱟ? ᱪᱮᱫᱟᱜ ᱵᱟᱝᱢᱟ ᱱᱚᱰᱮ ᱫᱚ ᱟᱵᱚ ᱫᱚ ᱵᱷᱮᱱᱴᱤᱞᱮᱥᱚᱱ, ᱢᱟᱱᱮ ᱟᱵᱚ ᱫᱚ ᱠᱩᱢᱵᱟᱹ ᱚᱲᱟᱜ ᱞᱮᱠᱟ ᱚᱲᱟᱜ ᱢᱮᱱᱟᱜ ᱛᱟᱵᱚᱱᱟ, ᱡᱟᱱᱞᱟ ᱠᱚᱫᱚ ᱵᱟᱝ ᱛᱟᱦᱮᱱ ᱛᱟᱵᱚᱱᱟ, ᱠᱨᱚᱥ ᱵᱷᱮᱱᱴᱤᱞᱮᱥᱚᱱ ᱫᱚ ᱵᱟᱝ ᱦᱩᱭᱩᱜᱼᱟ᱾ ᱛᱟᱦᱚᱞᱮ ᱚᱱᱟ ᱚᱲᱟᱜ ᱨᱮ ᱡᱩᱫᱤ ᱢᱤᱫ ᱥᱟᱝᱛᱮ ᱟᱹᱰᱤ ᱦᱚᱲ ᱵᱚᱱ ᱛᱟᱦᱮᱱᱟ, ᱛᱟᱦᱚᱞᱮ ᱯᱟᱨᱪᱟᱣ ᱜᱚᱫᱚᱜᱼᱟ ᱚᱱᱟ᱾ ᱟᱨ ᱯᱩᱥᱴᱤ ᱜᱟᱱᱚᱜᱼᱟ᱾ ᱟᱨ ᱡᱟᱦᱟᱸᱛᱮ ᱦᱟᱺᱰᱤ ᱯᱟᱹᱣᱨᱟᱹ ᱧᱩ, ᱵᱤᱲᱤ ᱪᱩᱴᱤ ᱧᱩ, ᱚᱱᱟᱛᱮ ᱡᱮᱢᱚᱱ ᱞᱟᱝᱥ ᱮ ᱠᱷᱚᱛᱤᱭᱟ, ᱦᱟᱺᱰᱤ ᱯᱟᱹᱣᱨᱟᱹ ᱧᱩ ᱞᱮᱠᱷᱟᱱ ᱟᱵᱚ ᱥᱚᱢᱚᱭ ᱢᱚᱛᱚ ᱯᱩᱥᱴᱤ ᱵᱟᱵᱚᱱ ᱦᱟᱛᱟᱣᱟ, ᱚᱯᱩᱥᱴᱤ ᱛᱮᱭᱟᱨᱚᱜᱼᱟ᱾ ᱮᱵᱚᱝ ᱚᱯᱩᱥᱴᱤ ᱦᱩᱭ ᱞᱮᱱᱠᱷᱟᱱ ᱟᱵᱚ ᱤᱱᱯᱷᱮᱠᱥᱚᱱ ᱦᱚᱸ ᱧᱟᱢ ᱵᱚᱱᱟ, ᱟᱨ ᱚᱱᱟ ᱤᱱᱯᱷᱮᱠᱥᱚᱱ ᱠᱷᱚᱱᱟᱜ ᱚᱱᱟ ᱟᱡᱟᱨ ᱦᱚᱸ ᱛᱮᱭᱟᱨᱚᱜᱼᱟ᱾ ᱚᱱᱟ ᱠᱷᱟᱹᱛᱤᱨ ᱟᱵᱚᱣᱟᱜ ᱦᱚᱸ ᱚᱱᱟ ᱠᱚ ᱵᱮᱵᱚᱦᱟᱨ ᱫᱚ ᱵᱟᱹᱜᱤ ᱜᱮ ᱦᱩᱭᱩᱜᱼᱟ, ᱡᱮ ᱟᱹᱛᱷᱟᱹᱣᱲᱤ ᱦᱟᱺᱰᱤ ᱯᱟᱹᱣᱨᱟᱹ ᱵᱟᱵᱚᱱ ᱧᱩᱭᱟ᱾ ᱦᱟᱺᱰᱤ ᱯᱟᱹᱣᱨᱟᱹ ᱧᱩ ᱞᱮᱠᱷᱟᱱ ᱡᱮ ᱞᱤᱵᱷᱟᱨ ᱴᱤᱵᱷᱟᱨ ᱡᱮᱢᱚᱱ ᱠᱷᱚᱨᱚᱪᱚᱜ, ᱢᱟᱱᱮ ᱤᱭᱟᱹ ᱵᱟᱹᱲᱤᱡᱚᱜᱼᱟ, ᱡᱟᱦᱟᱸ ᱟᱵᱚᱣᱟᱜ ᱨᱟᱱ ᱠᱟᱹᱢᱤ ᱨᱮᱱᱟᱜ ᱡᱟᱦᱟᱸ ᱡᱟᱭᱜᱟ, ᱚᱱᱟ ᱞᱤᱵᱷᱟᱨ ᱨᱮ ᱵᱟᱭ ᱠᱟᱹᱢᱤ ᱫᱟᱲᱮᱭᱟᱜᱼᱟ, ᱯᱞᱟᱥ ᱟᱵᱚ ᱚᱯᱩᱥᱴᱤ ᱦᱩᱭᱩᱜ ᱛᱟᱵᱚᱱᱟ᱾ ᱚᱱᱟ ᱦᱚᱛᱮᱡ ᱛᱮ ᱱᱚᱣᱟ ᱠᱚᱫᱚ ᱫᱚᱨᱠᱟᱨ ᱠᱟᱱᱟ ᱡᱮ ᱱᱚᱝᱠᱟ ᱵᱟᱵᱚᱱ ᱵᱮᱵᱚᱦᱟᱨ᱾ ᱮᱠᱟᱞ᱾ ᱮᱱᱛᱮ ᱠᱷᱟᱱ ᱞᱟᱹᱠᱛᱤ ᱦᱚᱸ ᱢᱮᱱᱟᱜ ᱟᱠᱟᱫᱟ, ᱢᱮᱱᱠᱷᱟᱱ ᱥᱚᱯᱚᱱ ᱜᱚᱢᱠᱮ ᱴᱷᱮᱱ ᱟᱨ ᱢᱤᱫᱴᱟᱝ ᱠᱩᱠᱞᱤ ᱦᱚᱸᱧ ᱫᱚᱦᱚᱭᱟ ᱡᱮ ᱦᱚᱲ ᱦᱚᱯᱚᱱ ᱴᱷᱮᱱ ᱥᱮ ᱥᱟᱱᱛᱟᱲ ᱦᱚᱯᱚᱱ ᱛᱤᱱᱟᱹᱜ ᱜᱟᱱ ᱥᱚᱱᱛᱚᱨ ᱨᱮ ᱢᱮᱱᱟᱜ ᱟᱠᱟᱫ ᱠᱚᱣᱟ ᱱᱚᱣᱟ ᱴᱤᱵᱷᱤ ᱟᱡᱟᱨ ᱵᱟᱵᱚᱫ, ᱟᱢᱟᱜ ᱧᱮᱞᱛᱮ ᱟᱹᱛᱩ ᱚᱲᱟᱜ ᱨᱮ ᱚᱱᱟ ᱠᱚ ᱵᱟᱵᱚᱫ ᱛᱮ ᱵᱟᱰᱟᱭ ᱨᱮᱱᱟᱜ ᱦᱚᱸᱧ ᱠᱩᱨᱩᱢᱩᱴᱩᱭᱟ, ᱢᱮᱱᱠᱷᱟᱱ ᱚᱠᱛᱚ ᱢᱤᱫᱴᱟᱝ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱣᱟᱨᱞᱰ ᱴᱤᱵᱷᱤ ᱰᱮ ᱵᱟᱵᱚᱫ ᱛᱮ, ᱟᱨ ᱱᱚᱣᱟ ᱵᱟᱵᱚᱫ ᱛᱮ ᱜᱟᱞᱢᱟᱨᱟᱣ ᱞᱟᱹᱜᱤᱫ ᱟᱵᱚ ᱥᱟᱞᱟᱜ ᱡᱚᱯᱲᱟᱣ ᱠᱟᱛᱮ ᱢᱮᱱᱟᱜ ᱟᱠᱟᱫ ᱠᱤᱱᱟ, ᱢᱮᱱᱟᱭ ᱠᱟᱫᱮᱭᱟ ᱰᱚᱠᱴᱚᱨ ᱥᱚᱯᱚᱱ ᱥᱚᱨᱮᱱ ᱟᱨ ᱢᱮᱱᱟᱭ ᱠᱟᱫᱮᱭᱟ ᱰᱚᱠᱴᱚᱨ ᱥᱚᱠᱛᱤᱯᱚᱫᱚ ᱢᱟᱱᱰᱤ᱾ ᱜᱟᱞᱢᱟᱨᱟᱣᱮᱫ ᱛᱟᱦᱮᱸᱫ ᱵᱚᱱ, ᱟᱨ ᱡᱤᱨᱟᱹᱣ ᱥᱮᱱᱚᱜ ᱢᱟᱲᱟᱝ ᱨᱮ ᱥᱚᱯᱚᱱ ᱜᱚᱢᱠᱮ ᱴᱷᱮᱱ ᱢᱤᱫᱴᱟᱝ ᱠᱩᱠᱞᱤ ᱦᱚᱸᱧ ᱫᱚᱦᱚ ᱞᱮᱫᱟ ᱡᱮ ᱛᱤᱦᱤᱧ ᱞᱮᱠᱟᱱ ᱫᱤᱱ ᱨᱮ ᱱᱚᱣᱟ ᱴᱤᱵᱷᱤ ᱟᱡᱟᱨ ᱵᱟᱵᱚᱫ ᱛᱮ ᱦᱚᱲ ᱦᱚᱯᱚᱱ ᱛᱤᱱᱟᱹᱜ ᱥᱚᱱᱛᱚᱨ, ᱛᱤᱱᱟᱹᱜ ᱥᱚᱪᱮᱛᱚᱱ ᱟᱠᱟᱱᱟ ᱠᱚ? ᱡᱟᱦᱟᱸ ᱛᱤᱱᱟᱹᱜ ᱥᱚᱪᱮᱛᱚᱱ ᱨᱮᱱᱟᱜ ᱠᱟᱛᱷᱟ ᱛᱟᱦᱮᱸ ᱠᱟᱱᱟ, ᱩᱱᱟᱹᱜ ᱫᱚ ᱡᱟᱹᱱᱤᱡ ᱵᱟᱵᱚᱱ ᱥᱚᱪᱮᱛᱚᱱ ᱫᱟᱲᱮ ᱟᱠᱟᱫᱼᱟ᱾ ᱢᱮᱱᱠᱷᱟᱱ ᱚᱱᱟ ᱦᱚᱛᱮᱡ ᱛᱮ ᱥᱚᱨᱠᱟᱨᱤ ᱯᱟᱦᱴᱟ ᱠᱷᱚᱱ ᱟᱹᱰᱤ ᱩᱛᱟᱹᱨ ᱠᱟᱹᱢᱤ ᱦᱚᱨᱟ ᱠᱚ ᱮᱦᱚᱵ ᱟᱠᱟᱫᱼᱟ᱾ ᱞᱟᱦᱟᱛᱮ ᱡᱮᱢᱚᱱ ᱯᱮᱥᱤᱵᱷ ᱰᱤᱴᱮᱠᱥᱚᱱ, ᱢᱟᱱᱮ ᱨᱩᱜᱤ ᱦᱮᱡ ᱠᱟᱛᱮ ᱮ ᱦᱤᱡᱩᱜ ᱟᱭ ᱟᱭᱟᱜ ᱛᱮ, ᱛᱟᱨᱯᱚᱨᱮ ᱩᱱᱤᱭᱟᱜ ᱫᱚ ᱯᱚᱨᱤᱠᱠᱷᱟ ᱴᱚᱨᱤᱠᱠᱷᱟ ᱦᱩᱭᱩᱜᱼᱟ᱾ ᱢᱮᱱᱠᱷᱟᱱ ᱱᱮᱛᱟᱨ ᱫᱚ ᱮᱠᱴᱤᱵᱷ ᱠᱮᱥ ᱰᱤᱴᱮᱠᱥᱚᱱ, ᱢᱟᱱᱮ ᱡᱟᱦᱟᱸ ᱨᱮ ᱯᱨᱟᱭᱳᱨᱤᱴᱤ ᱮᱨᱟ ᱠᱚ ᱴᱷᱤᱠ ᱦᱩᱭ ᱠᱟᱱᱟ, ᱚᱸᱰᱮ ᱥᱮᱱ ᱠᱟᱛᱮ ᱩᱱᱠᱩ ᱠᱚ ᱠᱩᱞᱤ ᱵᱟᱲᱟ ᱠᱚᱣᱟ᱾ ᱚᱱᱠᱟ ᱜᱮ ᱱᱤᱭᱟᱹ ᱥᱮᱨᱢᱟ ᱦᱚᱸ ᱟᱵᱚ ᱳᱭᱮᱥᱴ ᱵᱮᱝᱜᱚᱞ ᱨᱮ 21 ᱫᱤᱱ ᱫᱷᱩᱨᱤᱭᱟᱹ ᱮᱠᱴᱤᱵᱷ ᱠᱮᱥ ᱥᱟᱨᱪ ᱦᱩᱭᱩᱜᱼᱟ᱾ ᱢᱟᱱᱮ ᱚᱱᱟ ᱡᱟᱦᱟᱸ ᱮᱞᱟᱠᱟ ᱠᱚᱨᱮ ᱪᱟᱞᱟᱣ ᱠᱟᱛᱮ ᱩᱱᱠᱩ ᱠᱚ ᱠᱩᱞᱤ ᱠᱚᱣᱟ ᱠᱚ, ᱪᱮᱫ ᱠᱚ ᱢᱮᱱᱟᱜ ᱠᱚᱣᱟ, ᱚᱲᱟᱜ ᱚᱲᱟᱜ, ᱮᱠᱫᱚᱢ ᱚᱲᱟᱜ ᱚᱲᱟᱜ ᱠᱚ ᱠᱩᱞᱤ ᱠᱚᱣᱟ᱾ ᱚᱱᱠᱟᱱ ᱜᱮ ᱢᱳᱴ 46ᱴᱤ ᱞᱤᱥᱴ, ᱯᱨᱟᱭᱳᱨᱤᱴᱤ ᱞᱤᱥᱴ ᱠᱚ ᱛᱮᱭᱟᱨ ᱟᱠᱟᱫᱟ᱾ ᱮᱵᱚᱝ ᱡᱟᱦᱟᱸ ᱠᱚ ᱞᱮᱠᱟ ᱱᱚᱣᱟ ᱦᱟᱸᱜ ᱡᱮᱦᱮᱛᱩ ᱮᱣᱟᱨᱱᱮᱥ ᱠᱚᱢ ᱢᱮᱱᱟᱜ ᱛᱟᱵᱚᱱᱟ, ᱮᱣᱟᱨᱱᱮᱥ ᱡᱟᱛᱮ ᱵᱟᱹᱲᱛᱤᱜ ᱢᱟ, ᱚᱱᱟ ᱞᱟᱹᱜᱤᱫ ᱴᱤᱵᱤ ᱪᱟᱢᱯᱤᱭᱟᱱ ᱠᱚ ᱢᱤᱫᱴᱮᱱ ᱤᱱᱤᱥᱤᱭᱮᱴᱤᱵᱷ ᱠᱚ ᱦᱟᱛᱟᱣ ᱟᱠᱟᱫᱟ᱾ ᱩᱱᱠᱩ ᱫᱚ ᱚᱠᱚᱭ ᱠᱟᱱᱟ ᱠᱚ? ᱡᱟᱦᱟᱸ ᱴᱤᱵᱤ ᱥᱟᱨᱵᱷᱟᱭᱵᱷᱟᱨ, ᱢᱟᱱᱮ ᱴᱤᱵᱤ ᱠᱷᱚᱱᱟᱜ ᱠᱚ ᱵᱟᱧᱪᱟᱣ ᱟᱠᱟᱱᱟ ᱠᱚ, ᱴᱤᱵᱤ ᱨᱮᱱᱟᱜ ᱨᱟᱱ ᱯᱩᱨᱟᱹᱯᱩᱨᱤ ᱠᱚ ᱡᱚᱢ ᱟᱠᱟᱫᱼᱟ᱾ ᱱᱩᱠᱩ ᱫᱚ ᱟᱠᱚᱣᱟᱜ ᱤᱪᱪᱷᱟᱹ ᱢᱮᱱᱟᱜ ᱛᱟᱠᱚᱣᱟ, ᱟᱞᱮ, ᱤᱧ ᱡᱮᱢᱚᱱ ᱜᱚᱡ ᱠᱷᱚᱱᱤᱧ ᱵᱟᱧᱪᱟᱣ ᱦᱮᱡ ᱟᱠᱟᱱᱟ, ᱥᱚᱢᱟᱡᱽ ᱨᱮᱱ ᱟᱨᱚ ᱟᱹᱰᱤ ᱦᱚᱲ ᱱᱚᱣᱟ ᱨᱩᱣᱟᱹ ᱨᱮ ᱡᱮᱢᱚᱱ ᱥᱚᱱᱛᱚᱨ ᱛᱟᱦᱮᱸ ᱠᱟᱛᱮ, ᱵᱟᱝ ᱵᱚᱛᱚᱨ ᱠᱟᱛᱮ, ᱡᱷᱚᱛᱚ ᱨᱟᱱ ᱠᱚ ᱡᱚᱢ ᱢᱟ ᱮᱵᱚᱝ ᱩᱱᱠᱩ ᱩᱱᱤ ᱛᱩᱱᱠᱷᱤ ᱵᱟᱲᱟ ᱠᱚᱣᱟ᱾ ᱛᱚ ᱩᱱᱤ ᱫᱚ ᱴᱤᱵᱤ ᱪᱟᱢᱯᱤᱭᱟᱱ ᱠᱚ ᱢᱮᱛᱟᱭ ᱠᱟᱱᱟ ᱱᱚᱝᱠᱟ᱾ ᱟᱨᱦᱚᱸ ᱚᱱᱠᱟ ᱢᱮᱱᱟᱜᱼᱟ ᱡᱮ ᱮᱠᱫᱚᱢ ᱟᱛᱳ ᱫᱤᱦᱟᱹᱛ ᱨᱮ ᱮᱠᱫᱚᱢ ᱵᱩᱨᱩ ᱠᱷᱚᱸᱡᱽᱞᱟᱜ ᱠᱚᱨᱮ ᱦᱤᱡᱩᱜ ᱦᱚᱸ ᱵᱟᱠᱚ ᱦᱮᱡ ᱫᱟᱲᱮᱭᱟᱜ ᱠᱟᱱᱟ᱾ ᱚᱸᱰᱮ ᱢᱮᱱᱠᱷᱟᱱ ᱠᱷᱩᱜ ᱟᱡᱟᱨ ᱦᱩᱭᱩᱜ ᱠᱟᱱᱟ᱾ ᱩᱱᱤ ᱫᱚ ᱪᱮᱫ ᱞᱮᱠᱟ ᱠᱟᱛᱮ ᱜᱟᱱᱚᱜᱼᱟ? ᱩᱱᱤ ᱫᱚ ᱚᱸᱰᱮ ᱠᱷᱟᱱ ᱦᱚᱲ ᱠᱚ ᱪᱟᱞᱟᱜᱼᱟ, ᱪᱟᱞᱟᱣ ᱠᱟᱛᱮ ᱩᱱᱤᱭᱟᱜ ᱠᱷᱩᱜ ᱠᱚ ᱟᱹᱜᱩᱭᱟᱠᱚ᱾ ᱡᱟᱦᱟᱸᱭ ᱟᱥᱟ ᱠᱚᱨᱢᱤ ᱢᱮᱱᱟᱜ ᱠᱚᱣᱟ, ᱟᱨ ᱱᱩᱠᱩ ᱠᱚᱢᱤᱭᱩᱱᱤᱴᱤ ᱵᱷᱚᱞᱮᱱᱴᱤᱭᱟᱨ ᱢᱮᱱᱟᱜ ᱠᱚᱣᱟ, ᱱᱩᱠᱩ ᱜᱟᱱᱚᱜ ᱠᱟᱱᱟ᱾ ᱟᱨ ᱥᱚᱪᱮᱛᱚᱱ ᱞᱟᱹᱜᱤᱫ ᱛᱮ ᱠᱚᱢᱤᱭᱩᱱᱤᱴᱤ ᱵᱷᱚᱞᱮᱱᱴᱤᱭᱟᱨ ᱜᱮ ᱟᱹᱰᱤ ᱡᱟᱹᱨᱩᱲ ᱠᱟᱱᱟ ᱮᱵᱚᱝ ᱵᱟᱹᱭ ᱵᱟᱹᱭ ᱛᱮᱠᱚ ᱦᱩᱭᱩᱜ ᱠᱟᱱᱟ᱾ ᱠᱟᱨᱚᱱ ᱟᱵᱚ ᱵᱷᱤᱛᱨᱤ ᱨᱮᱦᱚᱸ ᱡᱟᱦᱟᱸᱭ ᱚᱞᱚᱜ ᱜᱤᱫᱽᱨᱟᱹ, ᱡᱟᱦᱟᱸᱭ ᱠᱚ ᱢᱤᱫ ᱫᱷᱟᱣ ᱴᱤᱵᱤ ᱛᱮᱠᱚ ᱦᱩᱭ ᱠᱟᱱᱟ, ᱩᱱᱠᱩᱣᱟᱜ ᱢᱚᱱᱮᱨᱮ ᱥᱚᱪᱮᱛᱚᱱ ᱦᱮᱡ ᱠᱟᱱ ᱛᱟᱠᱚᱣᱟ᱾ ᱩᱱᱠᱩ ᱡᱩᱫᱤ ᱟᱛᱳ ᱫᱤᱦᱟᱹᱛ ᱨᱮ ᱠᱞᱟᱵᱽ ᱠᱚ, ᱟᱛᱳ ᱢᱟᱹᱡᱷᱤ ᱵᱟᱵᱟ ᱠᱚ, ᱱᱟᱭᱠᱮ ᱜᱚᱰᱮᱛ ᱠᱚ, ᱟᱵᱚ ᱥᱤᱥᱴᱮᱢ ᱨᱮ ᱡᱟᱦᱟᱸᱭ ᱢᱮᱱᱟᱜ ᱠᱚᱣᱟ, ᱩᱱᱠᱩ ᱠᱚ ᱵᱩᱡᱷᱟᱹᱣ ᱫᱟᱲᱮᱭᱟᱠᱚᱣᱟ, ᱛᱟᱦᱞᱮ ᱱᱚᱣᱟ ᱠᱤᱱᱛᱩ ᱥᱚᱪᱮᱛᱚᱱ ᱜᱟᱱᱚᱜᱼᱟ᱾ ᱟᱨ ᱠᱤᱪᱷᱩ ᱫᱚ ᱜᱟᱱ ᱦᱤᱡᱩᱜ ᱠᱟᱱ ᱜᱮᱭᱟ᱾ ᱮᱠᱟᱞ᱾ ᱟᱨ ᱞᱟᱹᱠᱛᱤ ᱦᱚᱸ ᱠᱟᱱᱟ ᱥᱚᱪᱮᱛᱚᱱ ᱨᱮᱱᱟᱜ, ᱥᱚᱱᱛᱚᱨᱚᱜ ᱨᱮᱱᱟᱜ᱾ ᱛᱚᱵᱮ ᱟᱹᱱᱤᱡ ᱴᱤᱵᱤ ᱟᱡᱟᱨ ᱠᱷᱚᱱ ᱡᱤᱛᱠᱟᱹᱨ ᱜᱟᱱᱚᱜᱼᱟ᱾ ᱴᱤᱵᱤ ᱟᱡᱟᱨ ᱨᱮ ᱦᱟᱨᱟᱜᱼᱟ, ᱛᱚᱵᱮ ᱟᱹᱱᱤᱡ ᱟᱵᱚ ᱵᱚᱱ ᱡᱤᱛᱠᱟᱹᱨ ᱫᱟᱲᱮᱭᱟᱜᱼᱟ, ᱛᱚᱵᱮ ᱟᱹᱱᱤᱡ ᱟᱵᱚᱣᱟᱜ ᱥᱟᱶᱛᱟ, ᱟᱵᱚᱣᱟᱜ ᱫᱤᱥᱚᱢ ᱵᱷᱟᱹᱞᱟᱹᱭ ᱛᱟᱦᱮᱱᱟ᱾ ᱵᱮᱜᱚᱨ ᱢᱤᱫ ᱦᱚᱲ ᱴᱷᱮᱱ ᱡᱩᱫᱤ ᱴᱤᱵᱤ ᱟᱡᱟᱨ ᱛᱟᱦᱮᱱᱟ, ᱢᱤᱫ ᱜᱷᱟᱹᱲᱤᱡ ᱛᱮ ᱪᱟᱹᱲᱭᱟᱹ ᱠᱩᱱᱮ ᱯᱟᱥᱱᱟᱣ ᱜᱚᱫᱚᱜᱼᱟ᱾ ᱢᱮᱱᱠᱷᱟᱱ ᱤᱧᱤᱧ ᱦᱤᱡᱩᱜᱼᱟ ᱥᱚᱠᱛᱤᱯᱚᱫᱚ ᱜᱚᱢᱠᱮ ᱴᱷᱮᱱ᱾ ᱥᱚᱠᱛᱤᱯᱚᱫᱚ ᱜᱚᱢᱠᱮ, ᱦᱚᱸᱜᱼᱚᱭ ᱱᱚᱣᱟ ᱟᱡᱟᱨ ᱨᱮᱱᱟᱜ ᱴᱨᱤᱴᱢᱮᱱᱴ ᱪᱮᱫ ᱢᱮᱱᱟᱜ ᱟᱠᱟᱫᱟ, ᱥᱮ ᱥᱚᱨᱠᱟᱨ ᱯᱟᱦᱴᱟ ᱠᱷᱚᱱ ᱚᱠᱟ ᱞᱮᱠᱟᱱ ᱵᱚᱱᱫᱮᱡᱽ ᱢᱮᱱᱟᱜ ᱟᱠᱟᱫᱟ ᱱᱚᱣᱟ ᱵᱟᱵᱚᱛ ᱛᱮ? ᱦᱮᱸ, ᱱᱚᱣᱟ ᱟᱡᱟᱨ ᱨᱮᱱᱟᱜ ᱴᱨᱤᱴᱢᱮᱱᱴ ᱫᱚ ᱟᱹᱰᱤ ᱱᱟᱯᱟᱭ ᱴᱨᱤᱴᱢᱮᱱᱴ ᱦᱮᱱᱟᱜᱼᱟ ᱮᱵᱚᱝ ᱠᱷᱩᱵ ᱤᱯᱷᱮᱠᱴᱤᱵᱷ ᱴᱨᱤᱴᱢᱮᱱᱴ᱾ ᱱᱚᱣᱟ ᱢᱤᱫ ᱫᱷᱟᱣ ᱱᱚᱣᱟ ᱨᱳᱜᱽ ᱡᱩᱫᱤ ᱡᱟᱦᱟᱸᱭ ᱦᱚᱭᱛᱳ ᱦᱩᱭᱮᱱ ᱛᱮ, ᱚᱱᱟ ᱴᱨᱤᱴᱢᱮᱱᱴ ᱟᱵᱚ ᱥᱚᱨᱠᱟᱨᱤ ᱯᱟᱦᱴᱟ ᱠᱷᱚᱱ ᱟᱹᱰᱤ ᱥᱚᱦᱞᱮ ᱛᱮᱜᱮ ᱧᱟᱢᱚᱜᱼᱟ᱾ ᱮᱵᱚᱝ ᱱᱚᱣᱟ ᱫᱚ ᱡᱟᱦᱟᱸ ᱨᱮ ᱨᱩᱜᱤ ᱢᱮᱱᱟᱭᱟ, ᱚᱱᱟ ᱨᱮᱱᱟᱜ ᱯᱟᱥᱟᱯᱟᱥᱤ ᱡᱟᱦᱟᱸ ᱥᱟᱥᱛᱷᱚ ᱠᱮᱱᱫᱨᱚ ᱵᱚᱱ ᱞᱟᱹᱭ ᱮᱫᱟ, ᱚᱸᱰᱮ ᱥᱟᱥᱛᱷᱚ ᱠᱮᱱᱫᱨᱚ ᱨᱮ ᱥᱮᱱ ᱞᱮᱱᱠᱷᱟᱱ ᱜᱮ ᱱᱚᱣᱟ ᱨᱳᱜᱽ ᱟᱡᱟᱨ ᱨᱮᱱᱟᱜ ᱨᱟᱱ ᱢᱩᱨᱜᱟᱹᱱ ᱠᱚᱫᱚ ᱧᱟᱢᱚᱜ ᱠᱟᱱᱟ᱾ ᱮᱵᱚᱝ ᱚᱱᱟ ᱫᱚ ᱡᱚᱢ ᱦᱩᱭᱩᱜᱼᱟ, ᱯᱨᱚᱛᱛᱮᱠ ᱫᱤᱱ ᱜᱮ ᱡᱚᱢ ᱦᱩᱭᱩᱜᱼᱟ, ᱫᱤᱱᱟᱹᱢ ᱜᱮ ᱡᱚᱢ ᱦᱩᱭᱩᱜᱼᱟ᱾ ᱛᱚ ᱞᱟᱜᱟᱛᱟᱨ 6 ᱢᱟᱥ ᱡᱚᱢ ᱦᱩᱭᱩᱜᱼᱟ᱾ ᱡᱟᱦᱟᱸ ᱫᱚ ᱚᱱᱟ ᱰᱨᱟᱜᱽ ᱥᱮᱱᱥᱤᱴᱤᱵᱷ ᱴᱤᱵᱤ ᱴᱨᱤᱴᱢᱮᱱᱴ ᱞᱟᱹᱭ ᱛᱮᱵᱚᱱ ᱞᱟᱹᱭ ᱮᱫᱟ, ᱚᱱᱟ ᱫᱚ ᱡᱟᱦᱟᱸ ᱯᱟᱞᱢᱳᱱᱟᱨᱤ ᱴᱤᱵᱤ ᱥᱮ ᱮᱠᱥᱴᱨᱟ ᱯᱟᱞᱢᱳᱱᱟᱨᱤ ᱴᱤᱵᱤ, ᱟᱫᱚ ᱱᱚᱣᱟ ᱫᱚ 6 ᱢᱟᱥ ᱮᱠᱟᱞ ᱛᱮᱜᱮ ᱯᱨᱚᱛᱛᱮᱠ ᱫᱤᱱ ᱜᱮ ᱡᱚᱢ ᱦᱩᱭᱩᱜᱼᱟ᱾ ᱛᱟᱞᱟᱢᱟᱞᱟ ᱨᱮ ᱡᱩᱫᱤ ᱵᱚᱱᱫᱚ ᱦᱩᱭᱩᱜᱼᱟ, ᱛᱟᱦᱞᱮ ᱚᱱᱟ ᱫᱚ ᱟᱹᱰᱤ ᱜᱮ ᱵᱷᱩᱞ ᱦᱩᱭᱩᱜᱼᱟ᱾ ᱚᱱᱟ ᱠᱷᱟᱹᱛᱤᱨ ᱛᱮ ᱢᱤᱫ ᱫᱷᱟᱣ ᱡᱩᱫᱤ ᱴᱤᱵᱤ ᱨᱳᱜᱤ ᱰᱟᱭᱜᱱᱳᱥᱤᱥ ᱠᱟᱱᱟᱭ ᱮᱵᱚᱝ ᱪᱤᱠᱤᱛᱥᱟ ᱡᱩᱫᱤ ᱮᱦᱚᱵ ᱟᱠᱟᱱᱟ, ᱛᱟᱦᱞᱮ ᱛᱟᱞᱟᱢᱟᱞᱟ ᱨᱮᱫᱚ ᱠᱳᱱᱳ ᱨᱚᱠᱚᱢ ᱛᱮᱜᱮ, ᱛᱟᱞᱟᱢᱟᱞᱟ ᱨᱮᱫᱚ ᱪᱤᱠᱤᱛᱥᱟ ᱪᱚᱞᱟᱠᱟᱞᱤᱱ ᱠᱳᱱᱳ ᱨᱚᱠᱚᱢ ᱛᱮᱜᱮ ᱚᱱᱟ ᱨᱟᱱ ᱫᱚ ᱵᱚᱱᱫᱚ ᱮᱠᱟᱞ ᱛᱮ ᱵᱟᱝ ᱜᱟᱱᱚᱜᱼᱟ᱾ ᱨᱟᱱ ᱡᱩᱫᱤ ᱵᱚᱱᱫᱚᱜᱼᱟ, ᱛᱟᱦᱞᱮ ᱠᱷᱟᱱ ᱫᱚ ᱩᱱᱤ ᱫᱚ ᱟᱹᱰᱤ ᱢᱟᱨᱟᱝ ᱨᱳᱜᱽ ᱟᱡᱟᱨ ᱨᱮ, ᱚᱱᱟ ᱠᱷᱚᱱ ᱡᱟᱦᱟᱸ ᱠᱚ ᱢᱮᱛᱟᱜ ᱠᱟᱱᱟ ᱰᱨᱟᱜᱽ ᱨᱮᱡᱤᱥᱴᱮᱱᱴ ᱴᱤᱵᱤ ᱥᱮ ᱢᱟᱞᱴᱤ ᱰᱨᱟᱜᱽ ᱨᱮᱡᱤᱥᱴᱮᱱᱴ ᱴᱤᱵᱤ ᱵᱚᱱ ᱞᱟᱹᱭ ᱮᱫᱟ, ᱚᱱᱟ ᱨᱳᱜᱽ ᱟᱡᱟᱨ ᱨᱮᱵᱚᱱ ᱮᱠᱟᱞ ᱛᱮᱵᱚᱱ ᱵᱚᱞᱚ ᱜᱚᱫᱚᱜᱼᱟ᱾ ᱚᱱᱟ ᱦᱚᱛᱮᱡ ᱛᱮ ᱡᱟᱛᱮ ᱚᱱᱟ ᱢᱟᱞᱴᱤ ᱰᱨᱟᱜᱽ ᱨᱮᱡᱤᱥᱴᱮᱱᱴ ᱴᱤᱵᱤ ᱟᱞᱚ ᱦᱩᱭᱩᱜ ᱢᱟ, ᱚᱱᱟ ᱞᱟᱹᱭ ᱛᱮ, ᱚᱱᱟ ᱦᱚᱛᱮᱡ ᱛᱮ 6 ᱢᱟᱥ ᱫᱚ ᱮᱠᱟᱞ ᱛᱮ ᱯᱨᱚᱛᱛᱮᱠ ᱫᱤᱱ ᱜᱮ ᱨᱟᱱ ᱫᱚ ᱡᱚᱢ ᱦᱩᱭᱩᱜᱼᱟ᱾ ᱮᱵᱚᱝ ᱱᱚᱣᱟ ᱨᱟᱱ ᱫᱚ ᱧᱟᱢᱚᱜ ᱠᱟᱱᱟ ᱥᱟᱥᱛᱷᱚ ᱠᱮᱱᱫᱨᱚ ᱨᱮ᱾ ᱟᱨ ᱡᱮ ᱠᱳᱱᱳ ᱨᱩᱜᱤ ᱨᱮᱱ ᱜᱮ ᱢᱤᱫᱴᱟᱝ ᱴᱨᱤᱴᱢᱮᱱᱴ ᱥᱟᱯᱳর্ᱴᱟᱨ ᱞᱟᱹᱭᱛᱮ ᱢᱤᱫᱴᱟᱝ ᱦᱚᱲᱮ ᱛᱟᱦᱮᱱᱟ᱾ ᱢᱟᱱᱮ ᱴᱨᱤᱴᱢᱮᱱᱴ ᱥᱟᱯᱳর্ᱴᱟᱨ ᱫᱚ ᱩᱱᱤ ᱫᱚ ᱥᱚᱨᱠᱟᱨᱤ ᱥᱴᱟᱯ ᱦᱚᱸᱭ ᱦᱩᱭ ᱫᱟᱲᱮᱭᱟᱜᱼᱟ, ᱠᱤᱝᱵᱟ ᱚᱱᱟ ᱟᱛᱳ ᱨᱮᱱ ᱥᱮᱨᱚᱠᱚᱢ ᱱᱟᱥᱮᱱᱟᱜ ᱦᱚᱭᱛᱳ ᱚᱞᱚᱜ ᱯᱟᱲᱦᱟᱜ ᱡᱟᱦᱟᱸᱭ ᱵᱟᱰᱟᱭᱟᱭ, ᱠᱤᱝᱵᱟ ᱡᱟᱦᱟᱸᱭ ᱦᱚᱭᱛᱳ ᱠᱚᱢᱤᱭᱩᱱᱤᱴᱤ ᱵᱷᱚᱞᱮᱱᱴᱤᱭᱟᱨᱥ ᱵᱚᱱ ᱞᱟᱹᱭᱫᱟ, ᱩᱱᱤ ᱦᱚᱸᱭ ᱦᱩᱭ ᱫᱟᱲᱮᱭᱟᱜᱼᱟ, ᱟᱥᱟ ᱠᱚᱨᱢᱤ ᱦᱚᱸ ᱦᱩᱭ ᱫᱟᱲᱮᱭᱟᱜᱼᱟ, ᱥᱠᱩᱞ ᱨᱮᱱ ᱢᱟᱥᱴᱟᱨ ᱢᱚᱥᱟᱭ ᱦᱩᱭ ᱫᱟᱲᱮᱭᱟᱜᱼᱟᱭ, ᱟᱛᱳ ᱨᱮᱱ ᱡᱮ ᱠᱳᱱᱳ ᱵᱷᱚᱞᱮᱱᱴᱤᱭᱟᱨ ᱮ ᱦᱩᱭ ᱫᱟᱲᱮᱭᱟᱜᱼᱟ᱾ ᱢᱤᱫᱴᱟᱝ ᱴᱤᱵᱤ ᱨᱳᱜᱤ ᱨᱮᱱ ᱫᱚ ᱴᱨᱤᱴᱢᱮᱱᱴ ᱥᱟᱯᱳর্ᱴᱟᱨ ᱥᱮ ᱩᱱᱤ ᱥᱟᱦᱟᱡᱽᱡᱚᱭ ᱞᱟᱹᱜᱤᱫ ᱢᱤᱫᱴᱟᱝ ᱦᱚᱲᱮ ᱢᱮᱱᱰᱮᱴᱚᱨᱤᱞᱤ, ᱚᱨᱛᱷᱟᱛ ᱵᱟᱫᱽᱫᱷᱚᱛᱟᱢᱩᱞᱚᱠ ᱵᱷᱟᱵᱮ ᱡᱟᱦᱟᱸ ᱯᱨᱳᱜᱨᱟᱢ ᱜᱮ ᱞᱟᱹᱭ ᱫᱟᱭ, ᱛᱟᱦᱮᱱᱟᱭ᱾ ᱮᱵᱚᱝ ᱚᱱᱟᱭ ᱡᱟᱦᱟᱸᱭ ᱛᱟᱦᱮᱱᱟᱭ, ᱩᱱᱤ ᱫᱚ ᱥᱚᱨᱠᱟᱨᱤ ᱯᱟᱦᱴᱟ ᱠᱷᱚᱱ ᱠᱤᱪᱷᱩ ᱜᱚᱲᱚ ᱥᱚᱯᱚᱦᱚᱫ ᱮ ᱧᱟᱢᱟ᱾ ᱡᱮᱢᱚᱱ ᱡᱟᱦᱟᱸᱭ 6 ᱢᱟᱥᱮ ᱪᱤᱠᱤᱛᱥᱟ ᱠᱮᱫᱮᱭᱟ ᱡᱟᱦᱟᱸᱭ ᱨᱩᱜᱤ ᱠᱚ ᱢᱤᱫᱴᱟᱝ ᱠᱚᱢᱤᱭᱩᱱᱤᱴᱤ ᱵᱷᱚᱞᱮᱱᱴᱤᱭᱟᱨ, ᱛᱟᱦᱚᱞᱮ ᱪᱤᱠᱤᱛᱥᱟ ᱪᱟᱵᱟ ᱞᱮᱱᱠᱷᱟᱱ ᱩᱱᱤ ᱫᱚ 1000 ᱴᱟᱠᱟ ᱥᱚᱨᱠᱟᱨ ᱠᱷᱚᱱ ᱜᱚᱲᱚ ᱥᱚᱯᱚᱦᱚᱫ ᱮ ᱧᱟᱢᱟ, ᱥᱟᱢᱢᱟᱱᱤᱠ ᱵᱷᱟᱛᱟ ᱢᱤᱫᱴᱟᱝ ᱮ ᱧᱟᱢᱟ᱾ ᱛᱚ ᱮᱵᱚᱝ ᱱᱚᱣᱟ ᱨᱟᱱ ᱫᱚ ᱡᱚᱢ ᱦᱩᱭᱩᱜᱼᱟ ᱮᱠᱮᱵᱟᱨᱮ ᱥᱟᱥᱛᱷᱚ ᱠᱚᱨᱢᱤ ᱥᱮ ᱩᱱᱤ ᱠᱚᱢᱤᱭᱩᱱᱤᱴᱤ ᱵᱷᱚᱞᱮᱱᱴᱤᱭᱟᱨᱟᱜ ᱥᱟᱢᱱᱟ ᱥᱟᱢᱱᱤ, ᱮᱵᱚᱝ ᱩᱱᱤ ᱜᱮᱭ ᱠᱷᱟᱣᱟ ᱦᱚᱪᱚᱭᱟ᱾ ᱡᱮᱦᱮᱛᱩ ᱱᱚᱣᱟ ᱨᱟᱱ ᱫᱚ ᱟᱹᱰᱤ ᱫᱤᱱ ᱡᱚᱢ ᱦᱩᱭᱩᱜ ᱠᱟᱱᱟ, ᱟᱵᱚ ᱡᱩᱫᱤ ᱡᱟᱦᱟᱸᱭ ᱰᱟᱠᱛᱟᱨ ᱵᱟᱹᱵᱩ ᱥᱮ ᱡᱟᱦᱟᱸᱭ ᱰᱟᱠᱛᱟᱨ ᱠᱚ ᱨᱟᱱ ᱠᱚ ᱚᱞ ᱟᱵᱚᱱᱟ, 5 ᱫᱤᱱ ᱨᱟᱱ ᱠᱚ ᱡᱚᱢ ᱦᱚᱪᱚ ᱵᱚᱱᱟ, ᱢᱟᱡᱷᱮ ᱢᱚᱫᱽᱫᱷᱮ ᱡᱮᱠᱳᱱᱳ ᱟᱵᱚ ᱦᱚᱸ ᱡᱮᱠᱳᱱᱳ ᱥᱚᱢᱚᱭ, ᱮᱢᱚᱱᱠᱤ ᱡᱟᱦᱟᱸᱭ ᱰᱟᱠᱛᱟᱨ ᱦᱮᱱᱟᱜ ᱞᱮᱭᱟ, ᱟᱞᱮ ᱠᱚᱦᱚᱸ ᱞᱮ ᱦᱤᱲᱤᱧᱟ᱾ ᱟᱨ ᱨᱩᱜᱤ ᱡᱟᱦᱟᱸᱭ ᱦᱮᱱᱟᱜ ᱠᱚᱣᱟ, ᱩᱱᱠᱩ ᱢᱟᱛᱚ ᱠᱚ ᱦᱤᱲᱤᱧ ᱜᱮᱭᱟ᱾ ᱚᱱᱟ ᱰᱳᱡᱽ ᱟᱞᱚ ᱦᱤᱲᱤᱧᱚᱜ ᱢᱟ, ᱚᱱᱟ ᱦᱚᱛᱮᱡ ᱛᱮ ᱢᱤᱫᱴᱮᱱ ᱴᱨᱤᱴᱢᱮᱱᱴ ᱥᱟᱯᱳর্ᱴᱟᱨ ᱥᱮ ᱨᱩᱜᱤ ᱨᱮᱱ ᱥᱚᱦᱟᱭᱚᱠ ᱢᱤᱫᱴᱟᱝ ᱵᱟᱫᱽᱫᱷᱚᱛᱟᱢᱩᱞᱚᱠ ᱵᱷᱟᱵᱮ ᱯᱨᱳᱜᱨᱟᱢ ᱠᱷᱟᱹᱛᱤᱨ ᱛᱟᱞᱟ ᱛᱮᱜᱮ ᱢᱮᱱᱟᱭᱟ, ᱡᱟᱨ ᱯᱷᱚᱞᱮ ᱠᱷᱩᱵ ᱤᱯᱷᱮᱠᱴᱤᱵᱷ ᱴᱨᱤᱴᱢᱮᱱᱴ ᱮᱵᱚᱝ 6 ᱢᱟᱥ ᱫᱷᱚᱨᱮ ᱡᱮ ᱨᱟᱱ ᱡᱩᱫᱤ ᱡᱚᱢ ᱦᱩᱭᱩᱜᱼᱟ, ᱮᱠᱟᱞᱛᱮ ᱮᱠᱮᱵᱟᱨᱮ ᱨᱳᱜᱽ ᱫᱚ ᱮᱠᱮᱵᱟᱨᱮ ᱵᱷᱟᱜᱮ ᱩᱛᱟᱹᱨᱚᱜᱼᱟ᱾ ᱱᱚᱣᱟ ᱫᱚ ᱱᱤᱛᱚᱜ ᱫᱚ ᱱᱚᱣᱟ ᱨᱮᱱᱟᱜ ᱯᱩᱨᱟᱹᱯᱩᱨᱤ ᱴᱨᱤᱴᱢᱮᱱᱴ ᱡᱮᱵᱚᱱ ᱞᱟᱹᱭ ᱫᱟᱲᱮᱭᱟᱜᱼᱟ ᱡᱮ ᱱᱚᱣᱟ ᱫᱚ ᱟᱵᱟᱨ ᱡᱮ ᱥᱚᱢᱚᱥᱥᱟ ᱦᱩᱭᱩᱜᱼᱟ ᱚᱱᱠᱟ ᱫᱚ ᱵᱟᱝ᱾ ᱡᱩᱫᱤ 6 ᱢᱟᱥ ᱫᱷᱚᱨᱮ ᱨᱟᱱ ᱵᱚᱱ ᱡᱚᱢᱟ, ᱡᱮ ᱠᱳᱱᱳ ᱴᱤᱵᱤ ᱨᱳᱜᱤ, ᱛᱮ ᱮᱠᱟᱞ ᱛᱮᱜᱮ ᱵᱷᱟᱜᱮ ᱩᱛᱟᱹᱨᱚᱜᱼᱟᱭ᱾ ᱮᱠᱟᱞ, ᱢᱮᱱᱠᱷᱟᱱ ᱥᱚᱠᱛᱤ ᱜᱚᱢᱠᱮ, ᱱᱚᱰᱮ ᱟᱨ ᱢᱤᱫᱴᱟᱝ ᱠᱩᱠᱞᱤ ᱤᱧᱤᱧ ᱛᱚᱸᱜᱮ ᱛᱚᱨᱟᱣᱟ᱾ ᱩᱱᱠᱩ ᱡᱟᱦᱟᱸᱭ ᱵᱷᱚᱞᱮᱱᱴᱤᱭᱟᱨ ᱥᱟᱶ ᱠᱟᱛᱷᱟ ᱦᱩᱭᱩᱜᱚᱜ ᱠᱟᱱᱟ, ᱛᱤᱦᱤᱧ ᱞᱮᱠᱟᱱ ᱫᱤᱱ ᱨᱮ ᱟᱭᱢᱟ ᱜᱟᱱ ᱥᱤᱠᱷᱱᱟᱹᱛᱟᱱ ᱡᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱡᱩᱫᱤ ᱠᱚ ᱠᱷᱚᱡᱚᱜᱼᱟ ᱱᱚᱰᱮ ᱵᱷᱚᱞᱮᱱᱴᱤᱭᱟᱨᱥ ᱦᱩᱭᱩᱜ ᱞᱟᱹᱜᱤᱫ ᱛᱮ ᱥᱮ ᱱᱚᱣᱟ ᱨᱮ ᱜᱚᱲᱚᱜ ᱞᱟᱹᱜᱤᱫ ᱛᱮ, ᱩᱱᱠᱩ ᱚᱠᱟ ᱞᱮᱠᱟ ᱠᱟᱛᱮᱫ ᱠᱚ ᱢᱮᱥᱟᱜᱼᱟ? ᱦᱮᱸ, ᱩᱱᱠᱩ ᱫᱚ ᱡᱟᱦᱟᱸ ᱢᱟᱱᱮ ᱥᱚᱨᱠᱟᱨᱤ ᱯᱟᱦᱴᱟ ᱠᱷᱚᱱ ᱠᱤᱪᱷᱩ ᱥᱟᱥᱛᱷᱚ ᱠᱚᱨᱢᱤ ᱫᱚ ᱡᱟᱦᱟᱸ ᱢᱮᱱᱟᱜ ᱠᱚᱣᱟ, ᱡᱮᱢᱚᱱ ᱮᱮᱱᱮᱢ ᱥᱮ ᱚᱠᱡᱤᱞᱟᱨᱤ ᱱᱟᱨᱥ ᱢᱤᱰᱣᱟᱭᱤᱯ ᱠᱤᱝᱵᱟ ᱠᱚᱢᱤᱭᱩᱱᱤᱴᱤ ᱦᱮᱞᱛᱷ ᱚᱯᱷᱤᱥᱟᱨ ᱵᱟ ᱥᱚᱝᱠᱷᱮᱯ ᱛᱮ ᱥᱤᱮᱭᱤᱪᱳ, ᱟᱨ ᱵᱟᱝᱠᱷᱟᱱ ᱟᱥᱟ ᱫᱤᱫᱤᱢᱩᱱᱤ ᱡᱟᱦᱟᱸᱭ ᱠᱚᱵᱚᱱ ᱩᱨᱩᱢ ᱠᱚᱣᱟ, ᱠᱤᱝᱵᱟ ᱩᱱᱠᱩ ᱜᱮ ᱚᱱᱟ ᱞᱟᱹᱭᱛᱮ ᱩᱱᱠᱩ ᱢᱟᱱᱮ ᱡᱟᱦᱟᱸ ᱴᱷᱮᱱ ᱨᱩᱜᱤ ᱢᱮᱱᱟᱭᱟ, ᱡᱟᱦᱟᱸ ᱟᱛᱳ ᱥᱮ ᱡᱟᱦᱟᱸ, ᱡᱮᱢᱚᱱ ᱰᱚᱠᱴᱚᱨ ᱥᱚᱨᱮᱱ ᱜᱚᱢᱠᱮ ᱠᱤᱪᱷᱩ ᱠᱷᱚᱱ ᱢᱟᱲᱟᱝ ᱮ ᱞᱟᱹᱭ ᱠᱮᱫᱟ ᱡᱮ ᱟᱵᱚ ᱦᱚᱲ ᱦᱚᱯᱚᱱ ᱠᱚᱫᱚ ᱟᱵᱚ ᱫᱚ ᱥᱚᱦᱚᱨ ᱵᱟᱡᱟᱨ ᱨᱮ ᱛᱚ ᱵᱟᱵᱚᱱ ᱛᱟᱦᱮᱱᱟ, ᱮᱠᱴᱩ ᱥᱟᱺᱜᱤᱧ ᱢᱟᱪᱷᱟ ᱨᱮᱜᱮ ᱵᱚᱱ ᱛᱟᱦᱮᱱᱟ, ᱡᱟᱦᱟᱸ ᱠᱚ ᱞᱟᱹᱭᱫᱟ ᱦᱟᱨᱰ ᱴᱩ ᱨᱤᱪ ᱡᱟᱭᱜᱟ ᱨᱮᱵᱚᱱ ᱛᱟᱦᱮᱱᱟ᱾ ᱚᱱᱟ ᱡᱟᱭᱜᱟ ᱨᱮ ᱛᱟᱦᱮᱸ ᱠᱟᱛᱮ ᱩᱱᱤ ᱡᱟᱦᱟᱸᱭ ᱨᱩᱜᱤ ᱥᱟᱵ ᱥᱮᱱᱴᱟᱨ ᱥᱮ ᱦᱮᱞᱛᱷ ᱥᱮᱱᱴᱟᱨ ᱨᱮ ᱦᱮᱡ ᱠᱟᱛᱮ ᱨᱟᱱ ᱡᱚᱢ ᱫᱚ ᱮᱠᱟᱞ ᱜᱮ ᱢᱟᱱᱮ ᱚᱵᱟᱥᱛᱚᱵ᱾ ᱡᱟᱨ ᱯᱷᱚᱞᱮ ᱚᱱᱟ ᱨᱮ ᱫᱚ ᱠᱚᱢᱤᱭᱩᱱᱤᱴᱤ ᱵᱷᱚᱞᱮᱱᱴᱤᱭᱟᱨ ᱢᱤᱫᱴᱮᱱ ᱥᱮ ᱴᱨᱤᱴᱢᱮᱱᱴ ᱥᱟᱯᱳᱨᱴ ᱛᱟᱦᱮᱱ ᱜᱮ ᱞᱟᱜᱟᱣ ᱟᱭᱟ᱾ ᱛᱚ ᱡᱟᱦᱟᱸ ᱟᱛᱳ ᱨᱮᱱ ᱨᱩᱜᱤ ᱢᱮᱱᱟᱭᱟ, ᱴᱤᱵᱤ ᱨᱩᱜᱤ, ᱟᱫᱚ ᱚᱱᱟ ᱟᱛᱳ ᱨᱮᱱ ᱢᱤᱫᱴᱮᱱ ᱫᱟᱭᱤᱛᱛᱚᱥᱤᱞ ᱡᱮ ᱠᱳᱱᱳ ᱟᱥᱟ ᱠᱚᱨᱢᱤ ᱫᱚ ᱢᱮᱱᱟᱭ ᱜᱮᱭᱟ᱾ ᱟᱫᱚ ᱩᱱᱤ ᱵᱟᱝ ᱛᱟᱦᱮᱸ ᱨᱮᱦᱚᱸ ᱴᱨᱤᱴᱢᱮᱱᱴ ᱥᱩᱯᱟᱨᱵᱷᱟᱭᱡᱟᱨ, ᱢᱟᱱᱮ ᱯᱨᱳᱜᱨᱟᱢ ᱛᱟᱞᱟ ᱛᱮᱜᱮ ᱥᱤᱱᱤᱭᱟᱨ ᱴᱤᱵᱤ ᱴᱨᱤᱴᱢᱮᱱᱴ ᱥᱩᱯᱟᱨᱵᱷᱟᱭᱡᱟᱨ ᱢᱤᱫᱴᱮᱱ ᱛᱟᱦᱮᱱᱟᱭ᱾ ᱛᱟᱨ ᱢᱟᱱᱮ ᱡᱮ ᱠᱳᱱᱳ ᱨᱳᱜᱤ ᱟᱨᱠᱤ ᱥᱤᱱᱤᱭᱟᱨ ᱴᱨᱤᱴᱢᱮᱱᱴ ᱴᱤᱵᱤ ᱥᱩᱯᱟᱨᱵᱷᱟᱭᱡᱟᱨ ᱛᱟᱞᱟ ᱨᱮᱜᱮ ᱢᱮᱱᱟᱭᱟ᱾ ᱮᱨᱯᱚᱨᱮ ᱥᱤᱱᱤᱭᱟᱨ ᱴᱨᱤᱴᱢᱮᱱᱴ ᱴᱤᱵᱤ ᱥᱩᱯᱟᱨᱵᱷᱟᱭᱡᱟᱨ ᱩᱱᱤᱜᱮ ᱠᱚᱢᱤᱭᱩᱱᱤᱴᱤ ᱵᱷᱚᱞᱮᱱᱴᱤᱭᱟᱨ ᱫᱚᱭ ᱯᱟᱸᱡᱟ ᱠᱚᱣᱟ᱾ ᱟᱫᱚ ᱚᱱᱟ ᱟᱛᱳ ᱨᱮᱱ ᱡᱟᱦᱟᱸᱭ ᱦᱚᱭᱛᱳ ᱯᱟᱸᱡᱟ ᱠᱟᱛᱮ ᱡᱟᱦᱟᱸᱭ ᱦᱚᱭᱛᱳ ᱢᱮᱛᱟᱜ ᱠᱚᱣᱟ ᱡᱮ, "ᱵᱟᱹᱵᱩ, ᱟᱯᱮ ᱫᱚ ᱱᱩᱭ, ᱟᱯᱮ ᱟᱛᱳ ᱨᱮ ᱱᱩᱭ ᱨᱩᱜᱤ ᱢᱮᱱᱟᱭᱟ, ᱱᱩᱭ ᱨᱩᱜᱤ ᱛᱚ ᱨᱟᱱ ᱠᱷᱟᱣᱟᱣ ᱦᱩᱭᱩᱜᱼᱟ, ᱟᱫᱚ ᱟᱯᱮ ᱢᱚᱫᱽᱫᱷᱮ ᱚᱠᱚᱭ ᱯᱮ ᱞᱟᱦᱟᱜ ᱠᱟᱱᱟ, ᱢᱟ ᱮᱱᱠᱷᱟᱱ ᱞᱟᱹᱭ ᱛᱟᱵᱚᱱ ᱯᱮ, ᱥᱚᱨᱠᱟᱨᱤ ᱯᱟᱦᱴᱟ ᱠᱷᱚᱱ ᱜᱚᱲᱚ ᱥᱚᱯᱚᱦᱚᱫ ᱦᱮᱱᱟᱜᱼᱟ᱾ ᱟᱫᱚ ᱩᱱᱠᱩ ᱠᱚ ᱞᱟᱹᱭᱟ ᱡᱮ ᱦᱮᱸ, ᱟᱫᱚ ᱱᱩᱭ ᱮᱢ ᱜᱟᱱᱚᱜᱼᱟ, ᱥᱮ ᱱᱩᱭ ᱜᱮ ᱦᱚᱭᱛᱳ ᱥᱚᱢᱚᱭᱮ ᱧᱟᱢᱟ, ᱥᱮ ᱱᱩᱭ ᱜᱮ ᱡᱳᱜᱽᱜᱚᱛᱟ ᱢᱮᱱᱟᱜ ᱛᱟᱭᱟ, ᱱᱩᱭ ᱜᱮ ᱨᱟᱱᱮ ᱡᱚᱢ ᱦᱚᱪᱚ ᱞᱮᱠᱷᱟᱱ ᱜᱮ ᱵᱷᱟᱜᱮᱜᱼᱟ᱾ ᱛᱚ ᱱᱤᱭᱟᱹ ᱜᱮ, ᱱᱚᱣᱟ ᱜᱮ ᱦᱩᱭᱩᱜ ᱠᱟᱱᱟ, ᱢᱟᱱᱮ ᱥᱤᱱᱤᱭᱟᱨ ᱴᱨᱤᱴᱢᱮᱱᱴ ᱥᱩᱯᱟᱨᱵᱷᱟᱭᱡᱟᱨᱟᱜ ᱠᱟᱹᱢᱤ᱾ ᱟᱨ ᱢᱟᱡᱷᱮ ᱢᱚᱫᱽᱫᱷᱮ ᱩᱱᱤ ᱡᱟᱦᱟᱸᱭ ᱠᱚᱢᱤᱩᱱᱤᱴᱤ ᱵᱷᱚᱞᱮᱱᱴᱤᱭᱟᱨ ᱥᱮ ᱴᱨᱤᱴᱢᱮᱱᱴ ᱥᱟᱯᱳর্ᱴᱟᱨ ᱱᱤᱭᱳᱜ ᱦᱩᱭᱱᱟ, ᱩᱱᱤ ᱫᱚ ᱨᱟᱱᱮ ᱡᱚᱢ ᱦᱚᱪᱚᱭ ᱥᱮ ᱵᱟᱭ ᱦᱚᱪᱚᱭ ᱠᱟᱱᱟ, ᱢᱟᱡᱷᱮ ᱢᱚᱫᱽᱫᱷᱮ ᱜᱮ ᱩᱱᱤ ᱥᱤᱱᱤᱭᱟᱨ ᱴᱤᱵᱤ ᱴᱨᱤᱴᱢᱮᱱᱴ ᱥᱩᱯᱟᱨᱵᱷᱟᱭᱡᱟᱨ ᱠᱷᱚᱱ ᱢᱮᱱᱟᱭᱟ, ᱩᱱᱤ ᱩᱱᱠᱩᱣᱟᱜ ᱦᱚᱸ ᱢᱤᱫᱴᱟᱝ ᱢᱚᱴᱚᱨ ᱥᱟᱭᱠᱮᱞ ᱢᱩᱵᱷᱢᱮᱱᱴ ᱞᱟᱹᱜᱤᱫ ᱢᱤᱫᱴᱟᱝ ᱡᱟᱭᱜᱟ ᱠᱷᱚᱱᱟᱜ ᱟᱨ ᱢᱤᱫᱴᱟᱝ ᱡᱟᱭᱜᱟ ᱪᱟᱞᱟᱜ ᱞᱟᱹᱜᱤᱫ ᱯᱨᱳᱜᱨᱟᱢ ᱠᱷᱚᱱ ᱜᱮ ᱢᱚᱴᱚᱨ ᱥᱟᱭᱠᱮᱞ ᱮᱢ ᱢᱮᱱᱟᱜᱼᱟ, ᱡᱟᱛᱮ ᱩᱱᱤ ᱨᱳᱜᱤ ᱮᱵᱚᱝ ᱡᱟᱦᱟᱸᱭ ᱴᱨᱤᱴᱢᱮᱱᱴ ᱥᱟᱯᱳর্ᱴᱟᱨ ᱢᱚᱫᱽᱫᱷᱮ ᱨᱮ ᱠᱳᱱᱳ ᱨᱚᱠᱚᱢ ᱢᱤᱥᱠᱚᱢᱤᱭᱩᱱᱤᱠᱮᱥᱚᱱ ᱥᱮ ᱜᱮᱯ ᱦᱩᱭᱩᱜ ᱠᱟᱱᱟ ᱥᱮ ᱵᱟᱝ, ᱚᱱᱟ ᱦᱚᱸ ᱧᱮᱞ ᱞᱟᱹᱜᱤᱫ ᱦᱚᱸ ᱢᱤᱫᱴᱟᱝ ᱢᱮᱠᱟᱱᱤᱡᱚᱢ ᱚᱞᱨᱮᱰᱤ ᱯᱨᱳᱜᱨᱟᱢ ᱛᱟᱞᱟ ᱛᱮᱜᱮ ᱰᱮᱵᱷᱞᱚᱯ ᱢᱮᱱᱟᱜᱼᱟ᱾ ᱮᱠᱟᱞ᱾ ᱛᱚ ᱠᱳᱱᱳ ᱨᱳᱜᱤ ᱢᱟᱱᱮ ᱢᱤᱥ ᱨᱮᱱᱟᱜ ᱠᱳᱱᱳ ᱥᱚᱢᱵᱷᱟᱵᱚᱱᱟ ᱫᱚ ᱠᱷᱩᱵ ᱠᱚᱢ ᱜᱮ ᱢᱮᱱᱟᱜᱼᱟ᱾ ᱮᱠᱟᱞ᱾ ᱟᱨ ᱱᱚᱣᱟ ᱵᱟᱝ ᱢᱤᱥᱚᱜᱼᱟ, ᱱᱚᱣᱟ ᱜᱮ ᱡᱚᱛᱚ ᱦᱚᱲ ᱠᱚ ᱟᱥᱚᱜᱼᱟ᱾ ᱟᱨ ᱵᱟᱝ ᱢᱤᱥ ᱟᱹᱱᱤᱡ, ᱛᱚᱵᱮ ᱟᱹᱱᱤᱡ ᱜᱮ ᱴᱤᱵᱤ ᱨᱳᱜᱤ ᱦᱚᱸ ᱢᱤᱫᱴᱟᱝ ᱮ ᱵᱮᱥ ᱨᱩᱣᱟᱹᱲᱚᱜᱼᱟᱭ᱾ ᱟᱨ ᱵᱮᱥ ᱨᱩᱣᱟᱹᱲ ᱞᱮᱱᱠᱷᱟᱱ ᱜᱮ ᱡᱚᱛᱚ ᱦᱚᱲ ᱵᱮᱥ ᱠᱚ ᱛᱟᱦᱮᱱᱟ, ᱥᱩᱨ ᱥᱩᱯᱩᱨ ᱦᱚᱲ ᱦᱚᱸ ᱵᱮᱥ ᱠᱚ ᱛᱟᱦᱮᱱᱟ, ᱱᱤᱡᱮ ᱵᱷᱟᱜᱮ ᱛᱟᱦᱮᱱᱟ, ᱫᱤᱥᱚᱢ ᱦᱚᱲ ᱵᱷᱟᱜᱮ ᱠᱚ ᱛᱟᱦᱮᱱᱟ᱾ ᱢᱮᱱᱠᱷᱟᱱ ᱱᱚᱰᱮ ᱟᱨ ᱢᱤᱫᱴᱟᱝ ᱠᱩᱠᱞᱤ ᱥᱚᱠᱛᱤᱯᱚᱫᱚ ᱜᱚᱢᱠᱮ ᱟᱢ ᱴᱷᱮᱱᱤᱧ ᱥᱮᱞᱮᱫᱟᱜ ᱜᱮᱭᱟ, ᱪᱮᱫᱟᱜ ᱥᱮ ᱛᱮᱦᱮᱧ ᱞᱮᱠᱟᱱ ᱫᱤᱱ ᱨᱮ ᱛᱮᱦᱮᱧ ᱦᱚᱸ ᱧᱮᱞᱚᱜᱚᱜᱼᱟ ᱦᱚᱲ ᱦᱚᱯᱚᱱ ᱠᱚᱣᱟᱜ, ᱥᱟᱹᱨᱤᱜᱮ ᱱᱚᱣᱟ ᱫᱚ ᱟᱹᱰᱤ ᱵᱟᱹᱲᱤᱡ ᱜᱮ ᱞᱟᱹᱭ ᱜᱟᱱᱚᱜᱼᱟ᱾ ᱡᱟᱦᱟᱸ ᱛᱤᱱᱟᱹᱜ ᱠᱷᱩᱜ ᱢᱟᱸᱫᱟ ᱨᱩᱣᱟᱹ ᱦᱟᱹᱥᱩ ᱦᱩᱭᱩᱜ ᱨᱮᱦᱚᱸ ᱰᱟᱠᱛᱟᱨ ᱚᱲᱟᱜ ᱵᱟᱝ ᱠᱚ ᱪᱟᱞᱟᱜᱼᱟ, ᱥᱩᱱᱩᱢ ᱠᱷᱟᱹᱲᱤ ᱚᱡᱷᱟ ᱴᱷᱮᱱ ᱠᱚ ᱪᱟᱞᱟᱜᱼᱟ, ᱚᱝ ᱡᱷᱟᱲ ᱨᱮᱠᱚ ᱪᱟᱞᱟᱜᱼᱟ᱾ ᱱᱚᱣᱟ ᱵᱟᱵᱚᱫ ᱛᱮ ᱟᱢ ᱫᱤᱥᱚᱢ ᱦᱚᱲ ᱡᱟᱦᱟᱱᱟᱜ ᱵᱮᱣᱨᱟ ᱡᱩᱫᱤᱢ ᱪᱟᱞ ᱟᱠᱚᱣᱟ᱾ ᱦᱮᱸ, ᱟᱹᱰᱤ ᱱᱟᱯᱟᱭ ᱠᱩᱠᱞᱤ ᱱᱚᱣᱟ᱾ ᱮᱠᱪᱩᱭᱮᱞᱤ ᱟᱵᱚ ᱦᱚᱲ ᱦᱚᱯᱚᱱ ᱫᱚ ᱢᱟᱱᱮ ᱡᱮ ᱠᱳᱱᱳ ᱨᱳᱜᱽ ᱨᱮᱱᱟᱜ ᱫᱚ ᱟᱹᱰᱤ ᱜᱮ ᱦᱚᱭᱛᱳ ᱟᱵᱚ ᱦᱚᱭᱛᱳ ᱥᱟᱦᱟᱣ ᱠᱷᱚᱢᱚᱛᱟ ᱢᱮᱱᱟᱜ ᱛᱟᱵᱚᱱ ᱵᱟ ᱮᱴᱟᱜ ᱠᱟᱨᱚᱱ ᱛᱮ ᱦᱳᱭ ᱚᱵᱷᱟᱥ ᱠᱚ ᱦᱚᱭᱛᱳ ᱡᱟᱦᱟᱸ ᱠᱟᱨᱚᱱ ᱛᱮᱜᱮ ᱟᱵᱚ ᱦᱚᱭᱛᱳ ᱱᱚᱣᱟ ᱨᱳᱜᱽ ᱦᱩᱭ ᱞᱮᱱᱠᱷᱟᱱ ᱩᱱᱟᱹᱜ ᱪᱟᱯ ᱫᱚ ᱟᱵᱚ ᱫᱚ ᱰᱟᱠᱛᱟᱨ ᱵᱟᱹᱵᱩ ᱥᱮ ᱥᱟᱥᱛᱷᱚ ᱠᱮᱱᱫᱨᱚ ᱵᱟᱵᱚᱱ ᱪᱟᱞᱟᱜᱼᱟ᱾ ᱢᱤᱫᱴᱟᱝ ᱦᱩᱭᱩᱜ ᱠᱟᱱᱟ ᱟᱵᱚᱣᱟᱜ ᱡᱮᱴᱟ ᱡᱮ ᱦᱩᱭᱩᱜ ᱠᱟᱱᱟ ᱟᱵᱚᱣᱟᱜ ᱡᱟᱦᱟᱸ ᱢᱟᱱᱮ ᱚᱵᱷᱟᱥ ᱫᱚ ᱦᱚᱭᱛᱳ ᱠᱤᱪᱷᱩᱴᱟ ᱦᱚᱭᱛᱳ ᱠᱟᱱ ᱜᱮᱭᱟ᱾ ᱟᱨ ᱠᱤᱪᱷᱩᱴᱟ ᱫᱚ ᱡᱟᱦᱟᱸ ᱢᱮᱱ ᱜᱟᱱᱚᱜᱼᱟ ᱥᱳᱥᱤᱭᱳ ᱤᱠᱳᱱᱚᱢᱤᱠ ᱥᱴᱮᱴᱟᱥ ᱫᱚ ᱟᱵᱚᱣᱟᱜ ᱫᱚ ᱠᱷᱩᱵ ᱮᱠᱴᱟ ᱵᱷᱟᱜᱤ ᱫᱚ ᱯᱟᱹᱦᱤᱞ ᱦᱚᱸ ᱵᱟᱹᱱᱩᱜ ᱛᱟᱵᱚᱱᱟ, ᱱᱤᱛ ᱦᱚᱸ ᱥᱮᱨᱚᱠᱚᱢ ᱡᱟᱭᱜᱟ ᱨᱮᱫᱚ ᱵᱟᱵᱚᱱ ᱪᱟᱞᱟᱣ ᱠᱟᱱᱟ᱾ ᱟᱨ ᱚᱱᱟ ᱢᱤᱫᱴᱮᱱ ᱠᱟᱨᱚᱱ᱾ 2 ᱱᱚᱢᱵᱚᱨ ᱠᱟᱨᱚᱱ ᱫᱚ ᱦᱩᱭᱩᱜ ᱠᱟᱱᱟ ᱟᱵᱚᱣᱟᱜ ᱡᱟᱦᱟᱸ ᱥᱤᱠᱷᱱᱟᱹᱛ, ᱚᱱᱟ ᱠᱚᱦᱚᱸ ᱠᱷᱩᱵ ᱮᱠᱴᱟ ᱢᱟᱱᱮ ᱟᱵᱚ ᱫᱚ ᱦᱚᱭᱛᱳ ᱚᱱᱟ ᱡᱚᱛᱚ ᱦᱚᱲ ᱫᱚ ᱩᱱᱟᱹᱜ ᱫᱚ ᱵᱟᱵᱚᱱ ᱥᱤᱠᱠᱷᱤᱛᱚ ᱠᱟᱱᱟ᱾ 3 ᱱᱚᱢᱵᱚᱨ ᱠᱟᱨᱚᱱ ᱫᱚ ᱦᱩᱭᱩᱜ ᱠᱟᱱᱟ ᱟᱵᱚ ᱥᱚᱪᱮᱛᱚᱱ, ᱚᱱᱟ ᱡᱮ ᱴᱤᱵᱤ ᱨᱳᱜᱽ ᱛᱮᱫᱚ ᱦᱚᱭᱛᱳ ᱩᱱᱟᱹᱜ ᱥᱚᱪᱮᱛᱚᱱ ᱵᱟᱹᱱᱩᱜ ᱵᱚᱱᱟ᱾ ᱢᱟᱱᱮ ᱥᱤᱠᱷᱱᱟᱹᱛ ᱡᱚᱠᱷᱚᱱ ᱜᱮ ᱚᱸᱰᱮ ᱜᱷᱟᱴᱛᱤ ᱢᱮᱱᱟᱜᱼᱟ, ᱚᱱᱟ ᱥᱟᱶᱛᱮ ᱥᱚᱪᱮᱛᱚᱱ ᱦᱚᱸ ᱵᱟᱹᱱᱩᱜ ᱛᱟᱵᱚᱱᱟ᱾ ᱟᱨ ᱢᱤᱫᱴᱟᱝ ᱦᱩᱭᱩᱜ ᱠᱟᱱᱟ ᱡᱟᱦᱟᱸ ᱨᱳᱜᱽ ᱦᱩᱭ ᱞᱮᱱᱠᱷᱟᱱ ᱥᱮ ᱟᱵᱚᱣᱟᱜ ᱡᱮ ᱠᱷᱩᱜ ᱦᱩᱭᱩᱜ ᱠᱟᱱᱟ ᱢᱮᱱᱛᱮ ᱡᱮ ᱰᱟᱠᱛᱟᱨ ᱴᱷᱮᱱ ᱪᱟᱞᱟᱜ ᱦᱩᱭᱩᱜᱼᱟ, ᱚᱱᱟ ᱨᱮᱱᱟᱜ ᱦᱚᱸ ᱠᱷᱩᱵ ᱮᱠᱴᱟ ᱚᱵᱵᱷᱟᱥ ᱫᱚ ᱵᱟᱹᱱᱩᱜ ᱛᱟᱵᱚᱱᱟ᱾ ᱟᱨ ᱢᱤᱫᱴᱟᱝ ᱦᱩᱭᱩᱜ ᱠᱟᱱᱟ ᱡᱮ ᱥᱩᱨ ᱥᱩᱯᱩᱨ ᱟᱵᱚ ᱫᱚ ᱟᱹᱰᱤ ᱦᱟᱴ ᱴᱩ ᱨᱤᱪ ᱡᱟᱭᱜᱟ ᱥᱮ ᱡᱟᱦᱟᱸ ᱡᱟᱭᱜᱟ ᱠᱷᱚᱱ ᱢᱟᱱᱮ ᱵᱷᱟᱜᱮ ᱨᱟᱥᱛᱟ ᱪᱮᱛᱟᱱ ᱨᱮᱫᱚ ᱦᱚᱭᱛᱳ ᱵᱟᱹᱱᱩᱜ ᱵᱚᱱᱟ, ᱠᱚᱢᱤᱭᱩᱱᱤᱠᱮᱥᱚᱱ ᱦᱚᱸ ᱥᱮᱨᱚᱠᱚᱢ ᱵᱟᱹᱱᱩᱜᱼᱟ, ᱡᱟᱨ ᱯᱷᱚᱞᱮ ᱟᱵᱚ ᱚᱱᱟ ᱡᱩᱫᱤᱭᱳ ᱚᱱᱟ ᱥᱟᱥᱛᱷᱚ ᱠᱮᱱᱫᱨᱚ ᱦᱮᱱᱟᱜ ᱛᱟᱦᱚᱞᱮ ᱟᱹᱰᱤ ᱥᱟᱺᱜᱤᱧ ᱨᱮ ᱢᱮᱱᱟᱜᱼᱟ᱾ ᱛᱚ ᱩᱱ ᱥᱟᱺᱜᱤᱧ ᱨᱮ ᱪᱟᱞᱟᱣ ᱠᱟᱛᱮ ᱚᱱᱟ ᱠᱟᱹᱢᱤ ᱵᱟᱹᱜᱤ ᱠᱟᱛᱮ ᱢᱤᱫᱴᱟᱝ ᱫᱤᱱ ᱱᱚᱥᱴᱚ ᱠᱟᱛᱮ ᱩᱱ ᱥᱟᱺᱜᱤᱧ ᱨᱮ ᱪᱟᱞᱟᱣ ᱠᱟᱛᱮ ᱦᱚᱸ ᱢᱤᱫᱴᱮᱱ ᱟᱵᱚ ᱫᱚ ᱮᱠᱴᱩ ᱟᱵᱚ ᱫᱚ ᱡᱟᱦᱟᱸ ᱦᱚᱲ ᱢᱮᱱᱟᱜ ᱵᱚᱱᱟ, ᱟᱨ ᱥᱟᱱᱛᱟᱲ ᱦᱚᱲ ᱥᱮ ᱮᱴᱟᱜ ᱟᱹᱫᱤᱵᱟᱹᱥᱤ ᱦᱚᱲ ᱢᱮᱱᱟᱜ ᱵᱚᱱᱟ, ᱚᱱᱟ ᱡᱟᱭᱜᱟ ᱨᱮ ᱵᱟᱵᱚᱱ ᱪᱟᱞᱟᱣ ᱫᱟᱲᱮᱭᱟᱜ ᱠᱟᱱᱟ᱾ ᱱᱚᱣᱟ ᱠᱚ ᱢᱤᱫᱴᱮᱱ ᱠᱟᱨᱚᱱ᱾ ᱛᱚ ᱱᱚᱣᱟ ᱞᱟᱹᱭᱛᱮ ᱡᱮ ᱟᱫᱚ ᱚᱱᱟ ᱡᱟᱭᱜᱟ ᱠᱷᱚᱱ ᱟᱵᱚ ᱫᱚ ᱱᱤᱛᱚᱜ ᱫᱚ ᱩᱰᱩᱠ ᱜᱚᱫ ᱞᱟᱜᱟᱣ ᱵᱚᱱᱟ᱾ ᱡᱮ ᱯᱨᱚᱛᱷᱚᱢ ᱯᱳᱭᱞᱳ ᱦᱩᱭᱩᱜ ᱠᱟᱱᱟ ᱡᱚᱠᱷᱚᱱ ᱜᱮ ᱚᱱᱟ ᱠᱷᱩᱜ ᱦᱩᱭᱩᱜ ᱠᱟᱱᱟ, ᱨᱩᱣᱟᱹ ᱦᱩᱭᱩᱜ ᱠᱟᱱᱟ, ᱳᱡᱚᱱ ᱠᱚᱢᱚᱜ ᱠᱟᱱᱟ, ᱡᱩᱫᱤ ᱡᱚᱠᱷᱚᱱ ᱵᱩᱡᱽ ᱠᱮᱫᱟ ᱵᱚᱱ, ᱚᱱᱟ ᱥᱟᱶ ᱥᱟᱶ ᱛᱮᱜᱮ ᱟᱵᱚ ᱡᱮ ᱠᱳᱱᱳ ᱥᱩᱨ ᱥᱩᱯᱩᱨ ᱨᱮᱫᱚ ᱟᱥᱟ ᱫᱤᱫᱤᱢᱩᱱᱤ ᱫᱚ ᱦᱚᱭᱛᱳ ᱢᱮᱱᱟᱭ ᱜᱮᱭᱟ᱾ ᱟᱥᱟ ᱫᱤᱫᱤᱢᱩᱱᱤ ᱴᱷᱮᱱ ᱜᱮ ᱡᱩᱫᱤ ᱟᱵᱚ ᱵᱚᱱ ᱪᱟᱞᱟᱜᱼᱟ, ᱩᱱᱤᱜᱮ ᱟᱫᱚ ᱦᱚᱨ ᱰᱟᱦᱟᱨ ᱫᱚᱭ ᱞᱟᱹᱭ ᱟᱵᱚᱱᱟ ᱡᱮ ᱮᱨ ᱯᱚᱨᱚᱵᱚᱨᱛᱤ ᱠᱟᱞᱮ ᱚᱠᱟ ᱦᱟᱥᱯᱟᱛᱟᱞ ᱥᱮ ᱚᱠᱚᱭ ᱰᱟᱠᱛᱟᱨ ᱵᱟᱹᱵᱩ ᱴᱷᱮᱱ ᱪᱟᱞᱟᱜ ᱦᱩᱭᱩᱜᱼᱟ᱾ ᱮᱠᱟᱞ᱾ ᱛᱮᱦᱮᱧ ᱞᱮᱠᱟᱱ ᱫᱤᱱ ᱨᱮ ᱚᱠᱛᱚ ᱦᱚᱸ ᱥᱮᱴᱮᱨ ᱟᱠᱟᱱᱟ ᱥᱟᱱᱟᱢ ᱢᱟᱹᱱᱢᱤ ᱥᱚᱱᱛᱚᱨᱚᱜ ᱨᱮᱱᱟᱜ, ᱟᱡᱟᱨ ᱠᱷᱚᱱ ᱵᱟᱧᱪᱟᱜ ᱨᱮᱱᱟᱜ᱾ ᱛᱚᱵᱮ ᱟᱹᱱᱤᱡ ᱜᱮ ᱱᱟᱭ ᱱᱟᱯᱟᱭ ᱛᱮ ᱡᱤᱭᱚᱱ ᱦᱚᱸ ᱠᱷᱟᱸᱰᱟᱜᱼᱟ᱾ ᱡᱚᱛᱚ ᱦᱚᱲ ᱱᱟᱯᱟᱭ ᱠᱚ ᱛᱟᱦᱮᱱᱟ᱾ ᱛᱮᱦᱮᱧ ᱞᱮᱠᱟᱱ ᱫᱤᱱ ᱨᱮ ᱟᱭᱢᱟ ᱟᱡᱟᱨ ᱜᱮ ᱥᱤᱨᱡᱟᱹᱣ ᱟᱠᱟᱱᱟ ᱱᱚᱣᱟ ᱫᱷᱟᱹᱨᱛᱤ ᱯᱩᱨᱤ ᱨᱮ᱾ ᱥᱟᱱᱟᱢ ᱟᱡᱟᱨ ᱠᱷᱚᱱ ᱵᱟᱧᱪᱟᱣ ᱠᱟᱛᱮᱫ ᱞᱟᱦᱟᱜ ᱦᱩᱭᱩᱜᱼᱟ ᱢᱟᱲᱟᱝ ᱥᱮᱫ᱾ ᱚᱱᱟ ᱞᱮᱠᱟᱨᱮ ᱞᱟᱹᱠᱛᱤ ᱠᱟᱱᱟ ᱥᱚᱱᱛᱚᱨᱚᱜ, ᱞᱟᱹᱠᱛᱤ ᱠᱟᱱᱟ ᱥᱤᱠᱷᱱᱟᱹᱛ, ᱚᱱᱟ ᱟᱨᱡᱟᱣ ᱞᱟᱜᱟᱜᱼᱟ᱾ ᱛᱚᱵᱮ ᱟᱹᱱᱤᱡ ᱜᱮ ᱱᱟᱯᱟᱭ ᱵᱚᱱ ᱛᱟᱦᱮᱱᱟ᱾ ᱟᱨ ᱛᱮᱦᱮᱧᱟᱜ ᱡᱟᱦᱟᱸ ᱣᱟᱨᱞᱰ ᱴᱤᱵᱤ ᱰᱮ ᱨᱮ ᱛᱮᱦᱮᱧᱟᱜ ᱜᱟᱞᱢᱟᱨᱟᱣ ᱥᱟᱯᱲᱟᱣ ᱦᱩᱭ ᱞᱮᱱ, ᱱᱚᱣᱟ ᱜᱟᱞᱢᱟᱨᱟᱣ ᱫᱚ ᱢᱩᱪᱟᱹᱫ ᱦᱩᱭᱩᱜᱼᱟ, ᱚᱠᱛᱚ ᱦᱚᱸ ᱦᱩᱭ ᱠᱟᱱᱟ ᱢᱩᱪᱟᱹᱫ ᱨᱮᱱᱟᱜ᱾ ᱟᱨ ᱟᱵᱚ ᱥᱟᱞᱟᱜ ᱠᱤᱱ ᱡᱚᱯᱲᱟᱣ ᱠᱟᱱ ᱛᱟᱦᱮᱸᱫ ᱰᱚᱠᱴᱚᱨ ᱥᱚᱯᱚᱱ ᱜᱚᱢᱠᱮ ᱛᱟᱦᱮᱸ ᱠᱟᱱᱟ, ᱰᱚᱠᱴᱚᱨ ᱥᱚᱠᱛᱤᱯᱚᱫᱚ ᱜᱚᱢᱠᱮ, ᱵᱟᱱᱟᱨ ᱜᱚᱢᱠᱮ ᱜᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱦᱩᱭᱩᱜ ᱠᱟᱱᱟ ᱟᱵᱮᱱᱟᱜ ᱫᱟᱢᱟᱱ ᱠᱟᱛᱷᱟ ᱟᱨ ᱫᱟᱢᱟᱱ ᱫᱤᱥ ᱦᱩᱫᱤᱥ ᱮᱢ ᱞᱟᱹᱜᱤᱫ ᱛᱮ᱾ ᱮᱱᱛᱮᱠᱷᱟᱱ ᱟᱵᱚᱣᱟᱜ ᱱᱚᱣᱟ ᱜᱟᱯᱟᱞᱢᱟᱨᱟᱣ ᱨᱮ ᱡᱟᱦᱟᱸ ᱵᱚᱱ ᱵᱟᱰᱟᱭ ᱧᱟᱢ ᱠᱮᱫᱟ, ᱟᱡᱟᱨ ᱫᱚ ᱚᱠᱚᱭ ᱦᱚᱸ ᱵᱟᱭ ᱵᱟᱪᱷᱟᱣ ᱠᱚᱣᱟ, ᱵᱟᱝ ᱨᱮᱸᱜᱮᱡ, ᱵᱟᱝ ᱠᱤᱥᱟᱹᱲ᱾ ᱟᱡᱟᱨ ᱫᱚ ᱚᱠᱚᱭ ᱦᱚᱸ ᱵᱟᱭ ᱵᱟᱪᱷᱟᱣ ᱠᱚᱣᱟ, ᱵᱟᱝ ᱱᱚᱣᱟ ᱥᱟᱶᱛᱟ ᱨᱮᱱ, ᱵᱟᱝ ᱦᱟᱱᱟ ᱥᱟᱶᱛᱟ ᱨᱮᱱ᱾ ᱢᱤᱫ ᱦᱚᱲ ᱴᱷᱮᱱ ᱱᱚᱣᱟ ᱟᱡᱟᱨ ᱦᱮᱡ ᱞᱮᱱᱠᱷᱟᱱ ᱢᱤᱫ ᱜᱷᱟᱹᱲᱤᱡ ᱛᱮ ᱪᱟᱹᱲᱭᱟᱹ ᱠᱷᱚᱱ ᱯᱟᱥᱱᱟᱣ ᱨᱮᱱᱟᱜ ᱫᱟᱲᱮ ᱢᱮᱱᱟᱜ ᱟᱠᱟᱫ ᱛᱟᱭᱟ ᱱᱩᱭ ᱵᱮᱠᱴᱮᱨᱤᱭᱟᱣᱟᱜ᱾ ᱚᱱᱟ ᱠᱷᱟᱹᱛᱤᱨ ᱛᱮ ᱥᱚᱱᱛᱚᱨᱚᱜ ᱦᱩᱭᱩᱜᱼᱟ, ᱥᱚᱱᱛᱚᱨ ᱠᱟᱛᱮ ᱛᱤᱠᱪᱷᱟᱹᱜ ᱦᱩᱭᱩᱜᱼᱟ, ᱛᱚᱵᱮ ᱟᱹᱱᱤᱡ ᱜᱮ ᱱᱟᱯᱟᱭ ᱵᱚᱱ ᱛᱟᱦᱮᱱᱟ᱾ ᱟᱨ ᱡᱟᱦᱟᱸ ᱡᱚᱥ ᱢᱮᱱᱟᱜ ᱟᱠᱟᱫᱟ 2030 ᱥᱟᱞ ᱦᱟᱹᱵᱤᱡ ᱛᱮ ᱴᱤᱵᱤ ᱟᱡᱟᱨ ᱱᱚᱣᱟ ᱫᱩᱱᱤᱭᱟᱹ ᱠᱷᱚᱱ ᱜᱮ ᱵᱤᱫᱟᱹᱭ ᱠᱟᱭ ᱨᱮᱱᱟᱜ, ᱚᱱᱟ ᱡᱚᱥ ᱦᱚᱸ ᱯᱩᱨᱟᱹᱜᱼᱟ᱾ ᱮᱱᱛᱮ ᱠᱷᱟᱱ ᱛᱮᱦᱮᱧᱟᱜ ᱜᱟᱯᱟᱞᱢᱟᱨᱟᱣ ᱟᱠᱷᱲᱟ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾